ᱦᱩᱭᱩᱜᱼᱟ᱾ ᱟᱨ ᱤᱱᱠᱟᱹᱛᱮ ᱚᱸᱰᱮ ᱨᱩᱣᱟᱹᱲ ᱵᱟᱲᱟ ᱠᱟᱛᱮ ᱚᱸᱰᱮ ᱯᱨᱮᱥ ᱠᱚᱱᱯᱷᱟᱨᱮᱱᱥ 1 ᱵᱟᱡᱮ ᱚᱸᱰᱮ ᱫᱚᱦᱚ ᱟᱠᱟᱱᱟ᱾ ᱯᱚᱛᱨᱟᱠᱟᱨ ᱠᱚ ᱟᱨ ᱜᱚᱢᱠᱮ ᱛᱤᱠᱤᱱ ᱱᱟᱜ ᱠᱤᱱ ᱥᱮᱴᱮᱨᱚᱜᱼᱟ ᱤᱱᱟᱹ 1 ᱵᱟᱡᱮ ᱛᱮ᱾ ᱚᱸᱰᱮ ᱚᱱᱟᱛᱮ ᱴᱟᱭᱤᱢ ᱚᱱᱟ ᱞᱮᱠᱟᱛᱮ ᱴᱷᱟᱹᱣᱠᱟᱹᱭᱮᱱᱟ 1 ᱵᱟᱡᱮ᱾ ᱟᱨ ᱯᱨᱟᱭ ᱢᱚᱴᱟᱢᱩᱴᱤ ᱥᱟᱯᱲᱟᱣ ᱠᱚᱫᱚ ᱡᱚᱛᱚ ᱴᱷᱤᱠ ᱜᱮᱭᱟ᱾ ᱟᱨ ᱱᱤᱛᱚᱜ ᱱᱚᱣᱟ ᱢᱟᱭᱤᱠ ᱯᱟᱨᱢᱤᱥᱚᱱ ᱫᱚ ᱦᱩᱭᱱᱟ, ᱟᱨ ᱜᱟᱯᱟ ᱱᱟᱦᱟᱜ ᱱᱚᱣᱟ ᱤᱱᱯᱷᱚᱨᱢᱮᱥᱚᱱ ᱟᱨ ᱱᱚᱣᱟ ᱵᱟᱭᱤᱠ ᱨᱟᱞᱤ ᱵᱟᱠᱷᱨᱟ ᱱᱟᱦᱟᱜ ᱜᱟᱯᱟ ᱪᱚᱱᱫᱚᱱ ᱠᱩᱢᱟᱨ ᱥᱚᱨᱮᱱ ᱟᱨ ᱥᱤᱫᱮᱥᱚᱨ ᱢᱩᱨᱢᱩ ᱩᱱᱠᱤᱱ ᱫᱟᱭᱤᱛᱛᱚ ᱠᱤᱱ ᱮᱢ ᱟᱠᱟᱱᱟ, ᱟᱨ ᱩᱱᱠᱤᱱ ᱱᱟᱦᱟᱜ ᱪᱟᱞᱟᱣ ᱠᱟᱛᱮᱫ ᱚᱱᱟ ᱛᱷᱟᱱᱟ ᱨᱮ ᱱᱚᱣᱟ ᱪᱮᱛᱟᱱ ᱨᱮᱠᱤᱱ ᱡᱟᱦᱟᱸ ᱠᱟᱹᱢᱤ ᱢᱮᱱᱟᱜᱼᱟ, ᱚᱱᱟ ᱱᱟᱦᱟᱜ ᱠᱤᱱ ᱠᱟᱹᱢᱤᱭᱟ᱾ ᱟᱨ ᱚᱱᱟ ᱦᱚᱸ ᱥᱟᱯᱲᱟᱣ ᱴᱷᱤᱠ ᱠᱟᱱᱟ ᱡᱚᱛᱚᱣᱟᱜ᱾ ᱜᱟᱯᱟ ᱚᱸᱰᱮ ᱠᱷᱚᱱ ᱯᱟᱨᱢᱤᱥᱚᱱ ᱠᱚ ᱱᱟᱦᱟᱜ, ᱤᱱᱯᱷᱚᱨᱢᱮᱥᱚᱱ ᱠᱚ ᱮᱢ ᱵᱟᱲᱟ ᱠᱟᱛᱮ ᱱᱟᱦᱟᱜ ᱡᱚᱛᱚ ᱟᱵᱚᱣᱟᱜ ᱠᱟᱹᱢᱤ ᱦᱚᱨᱟ ᱫᱚ ᱴᱷᱤᱠ ᱜᱮ ᱦᱩᱭᱩᱜᱼᱟ᱾ ᱟᱨ ᱢᱟᱭᱤᱠ ᱠᱚᱦᱚᱸ ᱱᱟᱦᱟᱜ ᱟᱵᱚᱣᱟᱜ ᱢᱟᱭᱤᱠ ᱜᱮ ᱢᱮᱱᱟᱜᱼᱟ, ᱟᱨ ᱚᱱᱟ ᱠᱚ ᱡᱚᱛᱚᱣᱟᱜ ᱨᱮᱰᱤ ᱟᱠᱟᱱᱟ᱾ ᱟᱨ ᱵᱤᱥᱮᱥ ᱠᱟᱛᱮ ᱫᱚ ᱛᱮᱦᱮᱧ ᱱᱟᱦᱟᱜ ᱡᱟᱦᱟᱸ ᱜᱚᱢᱠᱮ ᱛᱤᱠᱤᱱ ᱮᱱᱟᱝ ᱟᱵᱚᱣᱟᱜ ᱱᱚᱣᱟ ᱥᱳᱥᱟᱞ ᱢᱤᱰᱤᱭᱟ ᱦᱳᱣᱟᱴᱥᱮᱯ ᱠᱚᱨᱮ ᱱᱚᱨᱮᱱᱫᱨᱚ ᱦᱮᱢᱵᱨᱚᱢ ᱟᱨ ᱟᱵᱚ ᱵᱤᱢᱚᱞ ᱢᱩᱨᱢᱩ ᱛᱤᱠᱤᱱᱟᱜ ᱤᱭᱟᱹ ᱨᱮ ᱱᱟᱦᱟᱜ ᱰᱟᱞᱟᱣ ᱟᱠᱟᱱᱟ᱾ ᱟᱫᱚ ᱚᱱᱟᱜᱮ ᱤᱧ ᱱᱟᱨᱟᱱ ᱢᱩᱨᱢᱩ ᱟᱨ ᱪᱚᱱᱫᱚᱱ ᱠᱩᱢᱟᱨ ᱥᱚᱨᱮᱱ ᱮᱢᱟᱫ ᱠᱤᱱᱟᱹᱧ ᱡᱮ ᱱᱚᱣᱟ ᱯᱮᱯᱟᱨ ᱛᱮᱦᱮᱧ ᱟᱯᱮ ᱱᱚᱣᱟ ᱟᱲᱟᱜᱽ ᱯᱮ, ᱡᱮᱢᱚᱱ ᱜᱟᱯᱟ ᱱᱚᱣᱟ ᱜᱚᱴᱟ ᱯᱨᱚᱪᱟᱨᱚᱜᱼᱟ, ᱢᱟᱱᱮ ᱯᱮᱯᱟᱨ ᱨᱮ ᱦᱤᱡᱩᱜ ᱫᱚᱨᱠᱟᱨ᱾ ᱟᱫᱚ ᱚᱱᱟ ᱦᱚᱸ ᱱᱟᱜ ᱠᱤᱱ ᱠᱟᱹᱢᱤ ᱛᱚᱨᱟ ᱟᱠᱟᱫᱼᱟ ᱨᱟᱭᱨᱚᱝᱯᱩᱨ ᱠᱷᱚᱱ ᱜᱮ᱾ ᱟᱨ ᱢᱚᱴᱟᱢᱩᱴᱤ ᱱᱚᱜᱼᱚᱭ ᱥᱟᱯᱲᱟᱣ ᱪᱮᱛᱟᱱ ᱨᱮᱫᱚ ᱱᱤᱝᱠᱟᱹ ᱜᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱵᱩᱫᱷᱚᱱ ᱢᱟᱨᱰᱤ ᱜᱚᱢᱠᱮ, ᱠᱮᱱᱫᱨᱚ ᱥᱚᱝᱡᱳᱡᱚᱠ, ᱟᱹᱰᱤ ᱥᱟᱨᱦᱟᱣ ᱟᱨ ᱡᱚᱦᱟᱨ᱾ ᱟᱪᱪᱷᱟ, ᱵᱩᱫᱷᱚᱱ ᱢᱟᱨᱰᱤ, ᱟᱵᱚ ᱠᱮᱱᱫᱨᱤᱭᱚ ᱥᱚᱝᱡᱳᱡᱚᱠ ᱡᱟᱦᱟᱸ ᱨᱤᱯᱳᱨᱴ ᱮ ᱮᱢ ᱠᱮᱜᱼᱟ, ᱚᱱᱟᱨᱮ ᱤᱧᱟᱹᱜ ᱢᱤᱫᱴᱟᱝ ᱥᱩᱡᱷᱟᱣ, ᱟᱵᱚ 12 ᱵᱟᱡᱮ ᱦᱩᱱᱟᱹᱝ ᱵᱚ ᱯᱨᱮᱥ ᱠᱚᱱᱯᱷᱟᱨᱮᱱᱥᱟ, ᱟᱨ 1 ᱵᱟᱡᱟ ᱫᱚ ᱢᱚᱴᱚᱨ ᱥᱟᱭᱠᱮᱞ ᱠᱚ ᱚᱰᱚᱠᱟ᱾ 12 ᱵᱟᱡᱮ ᱛᱮᱫᱚ ᱡᱮᱛᱮ ᱦᱚᱲ, ᱚᱱᱟ ᱢᱟᱱᱮ 11 ᱵᱟᱡᱮ ᱜᱮᱵᱚ ᱫᱚᱦᱚ ᱟᱠᱟᱫ ᱥᱚᱢᱚᱭ, ᱡᱮᱛᱮ ᱦᱚᱲ ᱦᱟᱱᱛᱮ ᱱᱟᱛᱮ ᱠᱷᱚᱡ ᱨᱟᱭᱨᱚᱝᱯᱩᱨ ᱨᱮ ᱡᱟᱣᱨᱟᱜ ᱫᱚᱨᱠᱟᱨ᱾ ᱟᱨ ᱯᱨᱮᱥ ᱠᱚᱱᱯᱷᱟᱨᱮᱱᱥ 1 ᱵᱟᱡᱮ ᱵᱚᱫᱚᱞ 12 ᱵᱟᱡᱮ ᱵᱚ ᱫᱚᱦᱚᱭᱟ᱾ ᱟᱨ ᱢᱟᱱᱮ 1 ᱵᱟᱡᱮ ᱢᱤᱫ ᱫᱷᱟᱣ ᱫᱚ ᱜᱷᱟᱹᱲᱤᱡ ᱧᱚᱜᱚᱜᱼᱟ, ᱫᱟᱠᱟ ᱡᱚᱢ ᱠᱚ ᱯᱚᱛᱨᱚᱠᱟᱨ ᱠᱚᱠᱚ ᱥᱮᱱᱚᱜᱼᱟ᱾ ᱟᱫᱚ 12 ᱵᱟᱡᱮ ᱛᱮᱫᱚ ᱴᱷᱤᱠᱚᱜᱼᱟ᱾ ᱟᱨ 1 ᱵᱟᱡᱮ ᱠᱚᱛᱮ ᱡᱮᱛᱮ ᱦᱚᱲ ᱵᱚ ᱡᱟᱣᱨᱟᱜᱼᱟ᱾ ᱤᱱᱟᱹ ᱛᱟᱭᱚᱢ ᱢᱚᱴᱚᱨ ᱥᱟᱭᱠᱮᱞ ᱨᱮᱞᱤ ᱦᱚᱸᱵᱚ ᱚᱰᱚᱠ ᱫᱟᱲᱮᱭᱟᱜᱼᱟ᱾ ᱦᱟᱴ ᱠᱚᱨᱮ ᱦᱚᱸ ᱦᱚᱲ ᱠᱚ ᱨᱟᱭᱨᱚᱝᱯᱩᱨ ᱨᱮ ᱦᱮᱱᱟᱜ ᱠᱚ ᱡᱮᱛᱮ ᱠᱚ ᱡᱟᱣᱨᱟᱜᱼᱟ᱾ ᱟᱫᱚ ᱱᱚᱝᱠᱟ ᱞᱮᱠᱷᱟᱱ ᱴᱷᱤᱠᱚᱜᱼᱟ ᱪᱮ ᱵᱟᱝ ᱜᱮ? ᱢᱟᱱᱮ ᱢᱟᱲᱟᱝ ᱵᱚ ᱯᱨᱮᱥ ᱠᱚᱱᱯᱷᱟᱨᱮᱱᱥᱟ ᱴᱷᱤᱠ 12 ᱵᱟᱡᱮ, ᱟᱨ 1 ᱵᱟᱡᱮ ᱞᱮᱠᱟ ᱟᱨᱦᱚᱸ 1 ᱜᱷᱚᱱᱴᱟ ᱞᱟᱹᱜᱤᱫ ᱢᱚᱴᱚᱨ ᱥᱟᱭᱠᱮᱞ ᱨᱮᱞᱤᱭᱟᱵᱚ᱾ ᱟᱨ ᱤᱱᱟᱹ ᱯᱚᱨᱮ 2 ᱵᱟᱡᱮ ᱞᱮᱠᱟ ᱫᱚᱵᱚ ᱪᱟᱵᱟ ᱫᱟᱲᱮᱭᱟᱜᱼᱟ᱾ ᱢᱟᱱᱮ 11, 12, 1, 2᱾ ᱞᱮᱠᱤᱱ 11 ᱛᱮ ᱡᱮᱛᱮ ᱦᱚᱲ ᱥᱮᱴᱮᱨᱚᱜ ᱫᱚᱨᱠᱟᱨ, ᱛᱟᱠᱤ 12 ᱵᱟᱡᱮ ᱛᱮ ᱟᱵᱚ ᱢᱚᱴᱚᱨ ᱥᱟᱭᱠᱮᱞ ᱣᱟᱞᱟ ᱠᱚ ᱦᱮᱸᱫᱮ ᱡᱷᱟᱱᱰᱟ ᱛᱮ ᱡᱟᱦᱟᱸ ᱨᱮᱵᱚ ᱫᱷᱟᱨᱱᱟᱭᱟ, ᱚᱸᱰᱮ ᱜᱟᱹᱰᱤ ᱠᱚ ᱠᱟᱹᱴᱤᱡ ᱢᱤᱫ ᱞᱟᱭᱤᱱ ᱛᱮᱵᱚ ᱛᱤᱸᱜᱩ ᱧᱚᱜ ᱠᱟᱜᱼᱟ, ᱡᱷᱟᱱᱰᱟ ᱠᱚ ᱧᱮᱞᱟ, ᱩᱱᱠᱩ ᱢᱤᱰᱤᱭᱟ ᱣᱟᱞᱟ ᱚᱱᱟ ᱯᱷᱳᱴᱳ ᱠᱚᱠᱚ ᱦᱟᱛᱟᱣᱟ, ᱪᱮᱦᱨᱟᱜᱼᱟ᱾ ᱟᱫᱚ ᱵᱩᱰᱷᱟᱹᱱ, ᱱᱚᱝᱠᱟ ᱞᱮᱠᱷᱟᱱ ᱦᱚᱸ ᱜᱟᱱᱚᱜ ᱞᱮᱠᱟᱧ ᱵᱩᱡᱷᱟᱹᱣᱟ᱾ ᱢᱟᱥᱮ ᱮᱱ ᱨᱮᱦᱚᱸ ᱟᱯᱮ ᱠᱚᱣᱟᱜ ᱩᱭᱦᱟᱹᱨ᱾ ᱴᱷᱤᱠ ᱜᱮᱭᱟ ᱥᱟᱨ, ᱱᱚᱣᱟ ᱟᱹᱰᱤ ᱵᱮᱥᱚᱜᱼᱟ᱾ ᱪᱮᱠᱟᱛᱮ ᱟᱵᱚ ᱱᱩᱠᱩ ᱯᱚᱛᱨᱟᱠᱟᱨ ᱠᱚ ᱚᱱᱟ ᱢᱟᱲᱟᱝ ᱨᱮᱜᱮ ᱵᱚᱱ ᱤᱭᱟᱹ ᱠᱚ ᱠᱷᱟᱱ ᱫᱚ ᱟᱹᱰᱤ ᱵᱮᱥ ᱦᱩᱭᱩᱜᱼᱟ᱾ ᱨᱤᱯᱳᱨᱴᱤᱝ ᱡᱟᱦᱟᱸ ᱟᱹᱵᱤᱱ, ᱦᱳᱭ, ᱯᱚᱛᱨᱟᱠᱟᱨ ᱠᱚ ᱥᱟᱞᱟᱜ ᱱᱚᱣᱟ ᱡᱟᱦᱟᱸ ᱠᱚᱱᱯᱷᱟᱨᱮᱱᱥ, ᱚᱱᱟ ᱫᱚ ᱟᱹᱰᱤ ᱵᱮᱥᱚᱜᱼᱟ 12 ᱵᱟᱡᱮ᱾ ᱟᱨ ᱤᱱᱟᱹᱜ ᱛᱮ ᱟᱵᱚᱨᱮᱱ ᱡᱚᱛᱚ ᱦᱚᱲ ᱠᱚ ᱦᱤᱡᱩᱜᱼᱟ ᱟᱨ 1 ᱵᱟᱡᱮ ᱫᱚᱵᱚᱱ ᱮᱦᱚᱵᱟ᱾ ᱟᱨ ᱚᱱᱟ ᱦᱤᱥᱟᱹᱵ ᱜᱮ ᱱᱟᱜ ᱞᱟᱹᱭ ᱛᱟᱨᱟ ᱦᱩᱭᱩᱜᱼᱟ ᱱᱚᱰᱮ ᱟᱵᱚ ᱩᱱᱠᱩ ᱛᱷᱟᱱᱟ ᱵᱟᱞᱟ, ᱤᱭᱟᱹ ᱠᱚ, ᱯᱩᱞᱤᱥ ᱯᱨᱚᱥᱟᱥᱚᱱ ᱠᱚ᱾ ᱴᱷᱤᱠ ᱜᱮᱭᱟ, ᱟᱹᱰᱤ ᱵᱮᱥᱚᱜᱼᱟ ᱥᱟᱨ᱾ ᱴᱷᱤᱠ ᱜᱮᱭᱟ, ᱛᱚᱵᱮ ᱱᱚᱣᱟ ᱟᱠᱟᱨ ᱛᱮᱜᱮ ᱵᱚ ᱥᱟᱯᱲᱟᱣᱟ, ᱦᱮᱸ ᱪᱮ? ᱴᱷᱤᱠ ᱜᱮᱭᱟ ᱥᱟᱨ᱾ 12 ᱵᱟᱡᱮ ᱯᱨᱮᱥ ᱠᱚᱱᱯᱷᱟᱨᱮᱱᱥ ᱟᱨ 1 ᱵᱟᱡᱮ ᱠᱷᱚᱡ 2 ᱵᱟᱡᱮ 1 ᱜᱷᱚᱱᱴᱟ ᱦᱟᱱᱛᱮ ᱱᱟᱛᱮ ᱢᱚᱴᱚᱨ ᱥᱟᱭᱠᱮᱞ ᱨᱮ᱾ ᱴᱷᱤᱠ ᱜᱮᱭᱟ ᱥᱟᱨ, ᱴᱷᱤᱠ᱾ ᱟᱪᱪᱷᱟ, ᱵᱟᱝᱜᱟᱞ ᱠᱚ ᱞᱟᱹᱜᱤᱫ ᱤᱧ ᱥᱮᱫ ᱠᱷᱚᱡ ᱢᱟᱱᱮ ᱥᱟᱡᱮᱥᱚᱱ ᱞᱮᱠᱟᱜᱮ 15 ᱛᱟᱹᱨᱤᱠᱷ ᱱᱟᱜ ᱨᱟᱱᱤ ᱨᱟᱥᱢᱚᱱᱤ ᱨᱳᱰ ᱨᱮᱵᱚ ᱫᱷᱟᱨᱱᱟ ᱯᱨᱚᱫᱚᱨᱥᱚᱱᱟ᱾ ᱚᱸᱰᱮ ᱦᱚᱸ 12 ᱵᱟᱡᱮ ᱯᱨᱮᱥ ᱠᱚᱱᱯᱷᱟᱨᱮᱱᱥ ᱟᱨ 2 ᱵᱟᱡᱮ ᱨᱟᱡᱽᱯᱟᱞ ᱥᱟᱞᱟᱜ ᱧᱟᱯᱟᱢ, ᱡᱩᱫᱤ ᱱᱟᱦᱟᱜ ᱥᱚᱢᱚᱭᱮ ᱮᱢᱟ ᱵᱚᱣᱟ᱾ ᱛᱚ ᱱᱚᱣᱟ 15 ᱛᱟᱹᱨᱤᱠᱷ ᱨᱮᱭᱟᱜ ᱢᱚᱧᱪᱚ ᱠᱚ ᱵᱮᱱᱟᱣ ᱨᱟᱠᱟᱵ ᱩᱢᱩᱞ ᱥᱤᱛᱩᱝ ᱫᱤᱱ ᱠᱟᱱᱟ, ᱛᱚ ᱱᱚᱣᱟ ᱨᱮᱭᱟᱜ ᱮᱥᱴᱤᱢᱮᱴ ᱠᱷᱚᱨᱪᱟ ᱠᱚ ᱛᱤᱱᱟᱹᱜ ᱯᱟᱲᱟᱜ ᱠᱟᱱᱟ, ᱚᱱᱟ ᱠᱚᱨᱮᱱᱟᱜ ᱢᱤᱫᱴᱟᱝ ᱦᱤᱥᱟᱹᱵ ᱠᱤᱛᱟᱹᱵ ᱱᱤᱛ ᱨᱮ ᱞᱟᱹᱭᱩᱜ ᱫᱚᱨᱠᱟᱨ᱾ ᱟᱨ ᱚᱱᱟ ᱞᱟᱹᱜᱤᱫ ᱛᱷᱚᱲᱟ ᱟᱵᱚ ᱟᱨᱦᱚᱸ ᱪᱟᱸᱫᱟ ᱠᱚ ᱩᱴᱷᱟᱹᱣ ᱦᱩᱭ ᱟᱵᱚᱣᱟ ᱡᱮ ᱵᱟᱝᱜᱟᱞ ᱣᱟᱞᱟ ᱚᱱᱟ ᱞᱟᱹᱜᱤᱫ ᱪᱮᱫ ᱞᱮᱠᱟ ᱯᱮ ᱵᱤᱪᱟᱹᱨᱮᱜᱼᱟ, ᱢᱟᱱᱮ ᱚᱱᱟ ᱨᱮ ᱱᱟᱦᱟᱜ ᱯᱩᱭᱥᱟᱹ ᱠᱷᱚᱨᱪᱟᱜᱼᱟ᱾ ᱚᱱᱠᱟᱜᱮ ᱫᱚᱥᱟᱨ 30 ᱡᱩᱱ ᱞᱟᱹᱜᱤᱫ ᱫᱚ ᱟᱹᱰᱤ ᱰᱷᱮᱨ ᱯᱩᱭᱥᱟᱹ ᱠᱷᱚᱨᱪᱟᱜᱼᱟ᱾ ᱟᱵᱚ ᱡᱮᱭᱥᱮ 30 ᱡᱩᱱ ᱞᱟᱹᱜᱤᱫ ᱴᱟᱺᱰᱤ ᱞᱟᱹᱜᱤᱫ 1 ᱞᱟᱠᱷ ᱴᱟᱠᱟ ᱢᱤᱫ ᱦᱟᱴ ᱵᱷᱤᱛᱟᱹᱨ ᱨᱮ ᱟᱵᱚ ᱡᱟᱣᱨᱟ ᱫᱚᱨᱠᱟᱨ ᱛᱟᱦᱮᱸ ᱠᱟᱱᱟ, ᱵᱚ ᱡᱟᱣᱨᱟ ᱠᱮᱜᱼᱟ 1 ᱞᱟᱠᱷ ᱠᱷᱚᱱ 1.5 ᱞᱟᱠᱷ ᱜᱟᱱ᱾ ᱛᱚ ᱩᱭᱦᱟᱹᱨ ᱯᱮ, ᱠᱚᱢ ᱥᱮ ᱠᱚᱢ ᱨᱟᱯᱷ ᱮᱥᱴᱤᱢᱮᱴ 10 ᱞᱟᱠᱷ ᱜᱟᱱ ᱴᱟᱠᱟ᱾ ᱚᱸᱰᱮ ᱟᱹᱰᱤ ᱢᱟᱨᱟᱝ ᱢᱚᱧᱪᱚ, ᱟᱹᱰᱤ ᱢᱟᱨᱟᱝ ᱴᱟᱺᱰᱤ ᱨᱮ ᱥᱟᱣᱩᱱᱰ ᱥᱤᱥᱴᱮᱢ ᱠᱚ ᱞᱟᱜᱟᱣ ᱦᱩᱭᱩᱜᱼᱟ᱾ ᱟᱨ ᱠᱤᱪᱷᱩ ᱡᱟᱭᱜᱟ ᱨᱮᱫᱚ ᱩᱢᱩᱞ ᱨᱮᱭᱟᱜ ᱵᱮᱵᱚᱥᱛᱷᱟ ᱦᱚᱸ, ᱦᱩᱰᱤᱧ ᱜᱤᱫᱽᱨᱟᱹ ᱠᱚ, ᱢᱚᱦᱤᱞᱟ ᱠᱚ, ᱟᱹᱰᱤ ᱢᱟᱨᱟᱝ ᱴᱟᱺᱰᱤ ᱠᱟᱱᱟ, ᱥᱚᱠᱛᱚ ᱥᱤᱛᱩᱝ ᱞᱮᱠᱷᱟᱱ ᱚᱸᱰᱮ ᱠᱷᱚᱡ ᱩᱢᱩᱞ ᱥᱮᱱᱚᱜ ᱞᱟᱹᱜᱤᱫ ᱫᱟᱨᱮ ᱞᱟᱛᱟᱨ ᱨᱮ ᱟᱹᱰᱤ ᱡᱷᱟᱹᱞ ᱥᱮᱱᱚᱜ ᱦᱩᱭᱩᱜᱼᱟ᱾ ᱟᱫᱚ ᱚᱱᱟ ᱢᱮᱱᱛᱮ ᱚᱱᱟ ᱨᱮᱭᱟᱜ ᱦᱚᱸ ᱦᱤᱥᱟᱹᱵ ᱠᱤᱛᱟᱹᱵ ᱱᱤᱛ ᱨᱮ ᱟᱵᱚ ᱵᱟᱰᱟᱭ ᱫᱚᱨᱠᱟᱨ ᱡᱮ ᱵᱨᱤᱜᱮᱰ ᱯᱮᱨᱮᱰ ᱜᱨᱟᱣᱩᱱᱰ ᱨᱮ ᱢᱚᱧᱪᱚ ᱵᱮᱱᱟᱣ, ᱢᱟᱭᱤᱠ ᱠᱚ, ᱥᱟᱣᱩᱱᱰ ᱥᱤᱥᱴᱮᱢ ᱠᱚ ᱟᱨ ᱛᱷᱚᱲᱟ ᱩᱢᱩᱞ ᱨᱮᱭᱟᱜ ᱵᱮᱵᱚᱥᱛᱷᱟ ᱠᱚ, ᱫᱟᱜ ᱨᱮᱭᱟᱜ ᱵᱮᱵᱚᱥᱛᱷᱟ ᱠᱚ, ᱢᱮᱰᱤᱠᱮᱞ ᱵᱮᱵᱚᱥᱛᱷᱟ ᱠᱚ, ᱴᱚᱭᱞᱮᱴ ᱵᱮᱵᱚᱥᱛᱷᱟ ᱠᱚ, ᱱᱚᱣᱟ ᱠᱚ ᱞᱟᱹᱜᱤᱫ ᱯᱩᱭᱥᱟᱹ ᱞᱟᱜᱟᱜᱼᱟ᱾ ᱚᱞ ᱠᱳᱞᱠᱟᱛᱟ ᱠᱚᱨᱯᱳᱨᱮᱥᱚᱱ ᱠᱚ, ᱛᱚ ᱱᱚᱣᱟ ᱠᱚ ᱞᱟᱹᱜᱤᱫ ᱦᱚᱸ ᱛᱟᱵᱚ ᱢᱟ ᱠᱷᱚᱨᱪᱟ ᱦᱚᱸ ᱛᱤᱱᱟᱹᱜ ᱯᱟᱲᱟᱣ ᱫᱟᱲᱮᱭᱟᱜᱼᱟ ᱵᱟᱡᱮᱴ ᱨᱮᱭᱟᱜ ᱮᱥᱴᱤᱢᱮᱥᱚᱱ, ᱟᱨ ᱚᱱᱟ ᱪᱟᱸᱫᱟ ᱦᱚᱸ ᱟᱵᱚ ᱵᱚ ᱞᱟᱹᱠᱛᱤᱜ ᱠᱟᱱᱟ᱾ ᱛᱮᱥᱟᱨ, ᱡᱷᱟᱲᱠᱷᱚᱸᱰ ᱨᱮ 18 ᱛᱟᱹᱨᱤᱠᱷ ᱨᱟᱡᱽ ᱵᱷᱚᱵᱚᱱ ᱥᱟᱢᱟᱝ ᱨᱮ ᱫᱷᱟᱨᱱᱟ ᱯᱨᱚᱫᱚᱨᱥᱚᱱ ᱫᱚᱦᱚᱜ ᱠᱟᱱᱟ᱾ ᱛᱚ ᱡᱷᱟᱲᱠᱷᱚᱸᱰ ᱨᱮᱦᱚᱸ ᱠᱚᱢ ᱥᱮ ᱠᱚᱢ 1000 ᱜᱟᱱ ᱦᱚᱲ ᱪᱮᱫ ᱞᱮᱠᱟ ᱛᱮᱠᱚ ᱥᱮᱴᱮᱨᱚᱜᱼᱟ 18 ᱛᱟᱹᱨᱤᱠᱷ, ᱛᱚ ᱚᱱᱟ ᱦᱤᱥᱟᱹᱵ ᱟᱨ ᱫᱟᱭᱤᱛᱛᱚ ᱦᱟᱹᱴᱤᱧᱚᱜ ᱢᱟ᱾ ᱠᱳᱞᱠᱟᱛᱟ ᱨᱮᱦᱚᱸ, ᱠᱳᱞᱠᱟᱛᱟ ᱨᱮᱫᱚᱧ ᱢᱮᱱᱟ 1000 ᱠᱷᱚᱡ ᱰᱷᱮᱨ, 3000 ᱜᱟᱱ ᱦᱚᱲ ᱫᱚ ᱛᱟᱦᱮᱱ ᱫᱚᱨᱠᱟᱨ᱾ 5000 ᱦᱚᱸᱵᱚ ᱫᱟᱲᱮᱭᱟᱜ ᱠᱷᱟᱱ ᱵᱮᱥᱚᱜᱚᱜᱼᱟ᱾ ᱠᱟᱨᱚᱱ ᱚᱱᱟ ᱛᱮᱜᱮ ᱟᱵᱚᱣᱟᱜ 30 ᱡᱩᱱ ᱠᱳᱞᱠᱟᱛᱟ ᱪᱟᱞᱚ ᱟᱨ 22 ᱢᱟᱭ ᱵᱟᱝᱜᱟᱞ ᱵᱟᱸᱫᱽ ᱨᱮᱭᱟᱜ ᱢᱟᱱᱮ ᱢᱤᱫ ᱞᱮᱠᱟ ᱚᱱᱟ ᱟᱣᱟᱡᱽ ᱜᱚᱴᱟ ᱯᱟᱥᱱᱟᱜᱼᱟ᱾ ᱛᱚ ᱵᱟᱱᱟᱨ ᱴᱷᱮᱱ ᱜᱮ ᱵᱮᱥ ᱦᱩᱭᱩᱜ ᱢᱟ᱾ ᱢᱮᱱ ᱜᱟᱱᱚᱜᱼᱟ 12 ᱛᱟᱹᱨᱤᱠᱷ ᱨᱟᱭᱨᱚᱝᱯᱩᱨ, 15 ᱛᱟᱹᱨᱤᱠᱷ ᱠᱳᱞᱠᱟᱛᱟ, 18 ᱛᱟᱹᱨᱤᱠᱷ ᱨᱟᱸᱪᱤ ᱨᱟᱡᱽ ᱵᱷᱚᱵᱚᱱ᱾ ᱱᱚᱣᱟ ᱯᱮᱭᱟ ᱜᱟᱞᱢᱟᱨᱟᱣ ᱛᱮ, ᱥᱚᱨᱤ, ᱯᱮᱭᱟ ᱯᱨᱳᱜᱨᱟᱢ ᱛᱮ ᱟᱹᱰᱤ ᱵᱮᱥ 30 ᱡᱩᱱ ᱠᱟᱞᱠᱟᱛᱟ ᱨᱮᱭᱟᱜ ᱦᱟᱣᱟ ᱵᱮᱱᱟᱜᱼᱟ ᱟᱨ ᱚᱱᱟ ᱞᱟᱹᱜᱤᱫ ᱵᱮᱱᱟᱨ ᱠᱚᱦᱚᱸ ᱟᱵᱚ ᱵᱮᱱᱟᱣ ᱨᱟᱠᱟᱵ ᱫᱚᱨᱠᱟᱨ᱾ ᱤᱱᱟᱹ ᱛᱟᱭᱚᱢ ᱠᱟᱨᱡᱚᱠᱨᱚᱢ ᱨᱮᱭᱟᱜ ᱢᱤᱫᱴᱟᱝ ᱟᱹᱞᱤᱧ ᱞᱤᱥᱴ ᱞᱮᱠᱟᱛᱮ ᱢᱤᱫᱴᱟᱝ ᱥᱩᱪᱤᱧ ᱞᱟᱹᱭ ᱟᱯᱮ ᱠᱟᱱᱟ᱾ 12, ᱢᱟᱱᱮ 11/5/23 ᱫᱚ ᱥᱟᱨᱟᱭᱠᱮᱞᱟ ᱡᱤᱞᱟᱹ ᱨᱮᱭᱟᱜ ᱱᱤᱢᱰᱤ ᱵᱞᱚᱠ, ᱚᱸᱰᱮ ᱟᱵᱚᱭᱤᱡ ᱥᱮᱸᱜᱮᱞ ᱥᱤᱝᱜᱟᱨ ᱴᱩᱰᱩᱣᱟᱜ ᱟᱛᱳ ᱨᱮ ᱢᱤᱴᱤᱝ, 12 ᱱᱤᱢᱰᱤ ᱵᱞᱚᱠ, 11 ᱛᱟᱹᱨᱤᱠᱷ᱾ 12 ᱛᱟᱹᱨᱤᱠᱷ ᱫᱚ ᱢᱟᱹᱭ ᱢᱟᱹᱦᱱᱟᱹ ᱨᱟᱭᱨᱚᱝᱯᱩᱨ, 14 ᱢᱟᱹᱭ ᱫᱚ ᱠᱷᱟᱨᱥᱚᱣᱟ ᱨᱮ ᱦᱩᱭᱩᱜᱼᱟ, 15 ᱢᱟᱹᱭ ᱠᱳᱞᱠᱟᱛᱟ ᱨᱮ, 16, 17, 18 ᱨᱟᱸᱪᱤ ᱨᱮᱞᱤᱧ ᱛᱟᱦᱮᱱᱟ, 18 ᱢᱟᱹᱭ ᱨᱟᱡᱽᱵᱷᱚᱵᱚᱱ ᱨᱮ ᱦᱩᱭᱩᱜᱼᱟ᱾ 19 ᱛᱟᱹᱨᱤᱠᱷ ᱫᱚ ᱯᱩᱨᱩᱞᱤᱭᱟᱹ ᱡᱤᱞᱟᱹ ᱨᱮ ᱠᱟᱨᱡᱚᱠᱨᱚᱢ ᱥᱮᱸᱜᱮᱞ ᱨᱮᱭᱟᱜ ᱢᱮᱱᱟᱜᱼᱟ᱾ 20 ᱛᱟᱹᱨᱤᱠᱷ, 20/5/23 ᱪᱟᱠᱩᱞᱤᱭᱟᱹ, ᱯᱩᱨᱵᱤ ᱥᱤᱝᱵᱷᱩᱢ ᱪᱟᱠᱩᱞᱤᱭᱟᱹ ᱨᱮ ᱦᱟᱴ ᱦᱩᱭᱩᱜᱼᱟ᱾ 21 ᱛᱟᱹᱨᱤᱠᱷ ᱫᱚ ᱢᱟᱹᱭ ᱢᱟᱹᱦᱱᱟᱹ ᱨᱟᱩᱨᱠᱮᱞᱟ ᱨᱮᱞᱤᱧ ᱛᱟᱦᱮᱱᱟ᱾ 21 ᱛᱟᱹᱨᱤᱠᱷ ᱫᱚ ᱚᱸᱰᱮᱞᱤᱧ ᱥᱮᱱ ᱵᱟᱥᱟᱜᱼᱟ᱾ ᱟᱨ 22 ᱦᱚᱸ ᱡᱟᱦᱟᱱᱟᱜ ᱠᱟᱨᱡᱚᱠᱨᱚᱢ ᱠᱚ ᱦᱩᱭ ᱫᱟᱲᱮᱭᱟᱜ ᱠᱷᱟᱱ ᱠᱟᱨᱡᱚᱠᱨᱚᱢ ᱠᱟᱛᱮ ᱤᱧ ᱣᱟᱯᱚᱥᱚᱜᱼᱟ᱾ ᱛᱚ ᱱᱤᱱᱟᱹᱜ ᱠᱟᱨᱡᱚᱠᱨᱚᱢ ᱥᱟᱢᱟᱝ ᱨᱮ ᱢᱮᱱᱟᱜᱼᱟ᱾ 11 ᱱᱤᱢᱰᱤ ᱵᱞᱚᱠ, ᱥᱚᱨᱟᱭᱠᱮᱞᱟ ᱡᱤᱞᱟᱹ, 12 ᱨᱟᱭᱨᱚᱝᱯᱩᱨ, 14 ᱠᱷᱟᱨᱥᱚᱣᱟ, 15 ᱠᱳᱞᱠᱟᱛᱟ, 16, 17, 18 ᱨᱟᱸᱪᱤ, 19 ᱯᱩᱨᱩᱞᱤᱭᱟᱹ, 20 ᱪᱟᱠᱩᱞᱤᱭᱟᱹ, 21, 22 ᱨᱟᱩᱨᱠᱮᱞᱟ᱾ ᱡᱚᱦᱟᱨ᱾ ᱱᱚᱜᱼᱚᱭ ᱟᱵᱚ ᱥᱟᱦᱮᱵ ᱠᱚᱭ ᱞᱟᱹᱭᱟᱫ ᱵᱚᱱᱟ 12 ᱛᱟᱹᱨᱤᱠᱷ, 15 ᱛᱟᱹᱨᱤᱠᱷ ᱟᱨ 18 ᱛᱟᱹᱨᱤᱠᱷ ᱡᱟᱦᱟᱸ ᱟᱵᱚᱣᱟᱜ ᱫᱷᱟᱨᱱᱟ ᱯᱨᱚᱫᱚᱨᱥᱚᱱ ᱠᱚ, ᱠᱚᱱᱯᱷᱟᱨᱮᱱᱥ ᱠᱚ ᱢᱮᱱᱟᱜᱼᱟ, ᱱᱚᱣᱟ ᱠᱚ ᱪᱮᱫ ᱞᱮᱠᱟ ᱨᱮᱵᱚᱱ ᱥᱟᱠᱥᱮᱥᱯᱷᱩᱞᱟ, ᱱᱚᱣᱟ ᱨᱮᱭᱟᱜ ᱜᱮ ᱛᱷᱚᱲᱟ ᱵᱚᱱ ᱵᱤᱪᱟᱹᱨᱟ ᱱᱤᱛᱚᱜ᱾ ᱴᱷᱤᱠ ᱜᱮᱭᱟ, ᱢᱟ ᱠᱟᱛᱷᱟ ᱠᱚ ᱟᱨᱦᱚᱸ ᱚᱱᱠᱟ ᱜᱮᱵᱚᱱ ᱫᱚᱦᱚ ᱤᱫᱤ ᱢᱟ᱾ ᱟᱪᱪᱷᱟ, ᱟᱨ ᱢᱤᱫᱴᱮᱱ ᱥᱩᱪᱱᱟ ᱪᱮ ᱟᱵᱚᱣᱟᱜ ᱴᱟᱨᱜᱮᱴ ᱢᱮᱱᱟᱜᱼᱟ, 400 ᱵᱞᱚᱠ ᱨᱮ 1000 ᱦᱚᱲ ᱵᱚ ᱥᱟᱯᱲᱟᱣ ᱠᱚᱣᱟ ᱠᱳᱞᱠᱟᱛᱟ ᱨᱮᱞᱤ ᱞᱟᱹᱜᱤᱫ, ᱤᱱᱟᱹᱠᱷᱟᱱ 4 ᱞᱟᱠᱷ ᱦᱚᱲ ᱠᱚ ᱦᱩᱭᱩᱜᱼᱟ᱾ ᱚᱱᱠᱟᱜᱮ 400 ᱵᱞᱚᱠ ᱨᱮ 1000 ᱫᱟᱨᱮ ᱨᱚᱦᱚᱭ, ᱱᱚᱣᱟ ᱠᱟᱨᱡᱚᱠᱨᱚᱢ ᱦᱚᱸ ᱜᱟᱞᱢᱟᱨᱟᱣ ᱟᱠᱟᱨ ᱛᱮ ᱟᱵᱚᱨᱮᱱ ᱟᱹᱛᱩ ᱫᱤᱥᱚᱢ ᱨᱮᱱ ᱦᱚᱲ ᱞᱟᱹᱭ ᱟᱠᱚ ᱢᱟ ᱡᱮ ᱡᱚ ᱫᱟᱨᱮ ᱠᱚ ᱚᱲᱟᱜ ᱵᱟᱲᱜᱮ ᱠᱚᱨᱮ ᱠᱚ ᱨᱚᱦᱚᱭ ᱢᱟ᱾ ᱱᱚᱣᱟ ᱟᱵᱚᱣᱟᱜ ᱯᱨᱮᱠᱴᱤᱥ ᱵᱟᱹᱱᱩᱜᱼᱟ᱾ ᱡᱟᱭᱜᱟ ᱠᱚᱫᱚ ᱡᱮᱛᱮ ᱚᱲᱟᱜ ᱨᱮᱜᱮ ᱵᱟᱲᱜᱮ ᱠᱚᱨᱮ ᱢᱮᱱᱟᱜ ᱜᱮᱭᱟ᱾ ᱛᱚ ᱩᱱᱠᱩ ᱞᱟᱹᱭ ᱟᱠᱚ ᱠᱷᱟᱱ ᱩᱞ ᱫᱟᱨᱮ ᱠᱚ, ᱡᱚᱡᱚ ᱫᱟᱨᱮ ᱠᱚ, ᱢᱚᱛᱞᱚᱵ ᱡᱚ ᱫᱟᱨᱮ, ᱟᱨ ᱚᱱᱟ ᱠᱚᱫᱚ ᱥᱚᱨᱠᱟᱨᱟᱜ ᱱᱟᱨᱥᱟᱨᱤ, ᱢᱟᱱᱮ ᱡᱟᱦᱟᱸ ᱨᱮ ᱚᱱᱟ ᱫᱟᱨᱮ ᱠᱚ ᱵᱮᱱᱟᱣᱟ, ᱦᱩᱰᱤᱧ ᱫᱟᱨᱮ, ᱚᱱᱟ ᱠᱚᱨᱮ ᱧᱟᱢᱚᱜᱼᱟ ᱯᱷᱨᱤ ᱛᱮᱜᱮ᱾ ᱟᱨ ᱵᱚᱱ ᱵᱤᱵᱷᱟᱜᱽ, ᱯᱷᱚᱨᱮᱥᱴ ᱰᱤᱯᱟᱨᱴᱢᱮᱱᱴ ᱥᱟᱞᱟᱜ ᱯᱮ ᱡᱳᱜᱟᱡᱳᱜᱽ, ᱚᱱᱟ ᱨᱮᱠᱚ ᱜᱚᱲᱚ ᱟᱯᱮᱭᱟ᱾ ᱛᱚ ᱯᱨᱚᱛᱮᱠ ᱵᱞᱚᱠ ᱨᱮ 1000 ᱦᱚᱲ ᱵᱚ ᱥᱟᱯᱲᱟᱣ ᱠᱚᱣᱟ ᱢᱚᱬᱮ ᱜᱚᱴᱮᱡ ᱟᱹᱛᱩ ᱨᱮ, ᱮᱠᱫᱚᱢ ᱡᱳᱨᱥᱳᱨ ᱜᱟᱞᱢᱟᱨᱟᱣ ᱠᱟᱛᱮ, ᱢᱤᱴᱤᱝ ᱠᱟᱛᱮ, ᱟᱨ 1000 ᱫᱟᱨᱮ ᱦᱚᱸ ᱯᱨᱚᱛᱮᱠ ᱵᱞᱚᱠ ᱨᱮᱵᱚ ᱥᱟᱯᱲᱟᱣᱟ᱾ ᱡᱚᱦᱟᱨ᱾ ᱟᱫᱚ ᱱᱚᱜᱼᱚᱭ ᱥᱟᱦᱮᱵ ᱮ ᱞᱟᱹᱭᱟᱫ ᱵᱚᱱᱟ, 400 ᱵᱞᱚᱠ ᱨᱮᱵᱚ ᱠᱟᱹᱢᱤ ᱠᱟᱱᱟ ᱟᱨ ᱢᱟᱱᱮ ᱡᱚᱛᱚ ᱵᱞᱚᱠ ᱠᱷᱚᱱ 1000 ᱦᱚᱲ ᱠᱟᱛᱮ ᱵᱚᱱ ᱛᱮᱭᱟᱨ ᱠᱚᱣᱟ᱾ ᱟᱨ ᱱᱚᱣᱟ ᱡᱟᱦᱟᱸ 30 ᱡᱩᱱ ᱟᱵᱚᱣᱟᱜ ᱢᱟᱨᱟᱝ ᱯᱨᱳᱜᱨᱟᱢ ᱢᱮᱱᱟᱜᱼᱟ ᱱᱚᱰᱮ ᱠᱳᱞᱠᱟᱛᱟ ᱨᱮᱠᱚ ᱥᱮᱞᱮᱫᱚᱜ ᱢᱟ᱾ ᱟᱨ ᱱᱚᱜᱼᱚᱭ ᱡᱟᱦᱟᱸ ᱞᱮᱠᱟ ᱥᱟᱦᱮᱵ ᱮ ᱢᱮᱛᱟᱜ ᱵᱚᱱᱟ, ᱡᱚᱛᱚ ᱟᱛᱳ ᱨᱮᱜᱮ ᱥᱮ ᱡᱟᱦᱟᱸ ᱛᱤᱱᱟᱹᱜ ᱞᱤᱰᱟᱨ ᱢᱮᱱᱟᱜ ᱠᱚᱣᱟ, ᱡᱮ ᱟᱵᱚ ᱡᱚᱛᱚ ᱦᱚᱲ ᱫᱟᱨᱮ ᱵᱚᱱ ᱨᱚᱦᱚᱭ ᱞᱮᱠᱷᱟᱱ ᱱᱚᱣᱟ ᱛᱮᱫᱚ ᱚᱠᱥᱤᱡᱮᱱ ᱦᱚᱸ ᱴᱷᱤᱠ ᱛᱟᱦᱮᱱᱟ, ᱟᱨ ᱫᱟᱨᱮ ᱨᱮᱭᱟᱜ ᱡᱚ ᱦᱚᱸᱵᱚᱱ ᱡᱚᱢ ᱫᱟᱲᱮᱭᱟᱜᱼᱟ, ᱩᱢᱩᱞ ᱠᱚ, ᱢᱟᱱᱮ ᱡᱮᱛᱮ ᱞᱮᱠᱟᱱᱟᱜ ᱞᱟᱵᱷ ᱵᱚᱱ ᱧᱟᱢᱟ᱾ ᱛᱚ ᱱᱚᱣᱟ ᱠᱚᱵᱚᱱ ᱠᱟᱹᱢᱤᱭᱟ ᱡᱚᱛᱚ ᱦᱚᱲ᱾ ᱛᱚ ᱴᱷᱤᱠ ᱜᱮᱭᱟ, ᱢᱟ ᱠᱟᱞᱤᱯᱚᱫᱚ, ᱛᱤᱱ ᱛᱩᱞ ᱟᱠᱟᱫ ᱛᱟᱵᱚᱱᱟ, ᱢᱟ ᱠᱟᱛᱷᱟ ᱠᱚ ᱫᱚᱦᱚᱭ ᱢᱮ᱾ ᱠᱟᱞᱤᱯᱚᱫᱚ ᱢᱩᱨᱢᱩ, ᱟᱸᱡᱚᱢᱚᱜ ᱠᱟᱱᱟ? ᱛᱤᱢ ᱛᱩᱞ ᱟᱠᱟᱫ ᱠᱟᱛᱷᱟ ᱠᱚ ᱫᱚᱦᱚᱭ ᱛᱟᱵᱚ ᱢᱮ᱾ ᱢᱟ ᱟᱫᱚ ᱚᱱᱠᱟ ᱜᱮ ᱠᱟᱛᱷᱟ ᱠᱚ ᱟᱨᱦᱚᱸ ᱵᱚᱱ ᱫᱚᱦᱚ ᱤᱫᱤ ᱢᱟ᱾ ᱱᱚᱜᱼᱚᱭ ᱟᱵᱚᱣᱟᱜ ᱟᱹᱰᱤ ᱥᱟᱢᱱᱮ ᱨᱮ ᱱᱚᱣᱟ ᱯᱨᱳᱜᱨᱟᱢ ᱠᱚ ᱛᱟᱵᱚ ᱢᱮᱱᱟᱜᱼᱟ, ᱟᱫᱚ ᱚᱱᱟ ᱠᱚ ᱛᱤᱱᱟᱹᱜ ᱪᱮᱫ ᱞᱮᱠᱟ ᱵᱚᱱ ᱥᱟᱯᱲᱟᱣ ᱟᱠᱟᱱ, ᱱᱚᱣᱟ ᱠᱚᱵᱚᱱ ᱞᱟᱹᱭ ᱧᱚᱜ ᱢᱟ ᱛᱷᱚᱲᱟ᱾ ᱥᱟᱱᱟᱢ ᱠᱚ ᱡᱚᱦᱟᱨ᱾ ᱟᱫᱚ ᱥᱟᱦᱮᱵ ᱡᱟᱦᱟᱸ ᱞᱮᱠᱟ ᱜᱮ ᱞᱟᱹᱭ ᱞᱮᱭᱟ ᱡᱮ 30 ᱡᱩᱱ ᱠᱳᱞᱠᱟᱛᱟ ᱪᱟᱞᱟᱣ ᱞᱟᱹᱜᱤᱫ ᱟᱹᱰᱤ ᱰᱷᱮᱨ ᱯᱚᱭᱥᱟ, ᱴᱮᱱᱴ ᱟᱨ ᱦᱟᱱᱟ ᱱᱟᱣᱟ ᱵᱩᱠᱤᱝ ᱠᱚ ᱞᱟᱹᱜᱤᱫ ᱫᱚᱨᱠᱟᱨᱚᱜᱼᱟ᱾ ᱟᱫᱚ ᱚᱱᱟ ᱪᱮᱛᱟᱱ ᱨᱮ ᱯᱚᱭᱥᱟ ᱪᱮᱫ ᱞᱮᱠᱟ ᱠᱟᱞᱮᱠᱥᱚᱱ ᱦᱩᱭᱩᱜᱼᱟ, ᱟᱨ ᱥᱟᱦᱮᱵ ᱡᱟᱦᱟᱸ ᱞᱮᱠᱟ ᱜᱮ ᱞᱟᱹᱭ ᱞᱮᱭᱟ ᱡᱮ 10 ᱞᱟᱠᱷ ᱴᱟᱠᱟ ᱱᱚᱣᱟ ᱯᱨᱳᱜᱨᱟᱢ ᱞᱟᱹᱜᱤᱫ ᱚᱱᱟ ᱨᱮᱭᱟᱜ ᱮᱥᱴᱤᱢᱮᱴ ᱢᱮᱱᱟᱜᱼᱟ, ᱠᱷᱚᱨᱪᱟ ᱨᱮᱭᱟᱜ᱾ ᱛᱚ ᱚᱱᱟ ᱪᱮᱛᱟᱱ ᱨᱮ ᱟᱯᱮ ᱞᱤᱰᱟᱨ ᱠᱚᱴᱷᱮᱱ ᱱᱤᱭᱟᱹ ᱟᱨᱫᱟᱥ ᱥᱮ ᱟᱯᱮᱭᱟᱜ ᱠᱟᱛᱷᱟ ᱫᱚᱦᱚ ᱵᱤᱱ᱾ ᱟᱨ ᱫᱚᱥᱟᱨ, ᱱᱤᱛ ᱫᱚ ᱛᱮᱦᱮᱧ ᱦᱩᱭᱮᱱᱟ 9 ᱛᱟᱹᱨᱤᱠᱷ, 9 ᱢᱟᱭ ᱦᱩᱭᱮᱱᱟ᱾ ᱟᱫᱚ ᱟᱵᱚ ᱠᱚᱴᱷᱮᱱ ᱠᱷᱟᱹᱞᱤ ᱟᱨ 50 ᱫᱤᱱ ᱢᱮᱱᱟᱜᱼᱟ᱾ ᱟᱫᱚ ᱱᱚᱣᱟ ᱪᱮᱛᱟᱱ ᱨᱮ ᱱᱚᱣᱟ ᱤᱭᱟᱹ ᱫᱚ ᱟᱹᱰᱤ ᱜᱟᱢᱵᱷᱤᱨ ᱜᱮᱭᱟ᱾ ᱪᱮᱫ ᱞᱮᱠᱟ ᱟᱵᱚ ᱢᱤᱴᱟ ᱚᱱᱟ ᱠᱷᱚᱨᱪᱟ ᱠᱚ, ᱟᱫᱚ ᱚᱱᱟ ᱪᱮᱛᱟᱱ ᱨᱮ ᱟᱯᱮᱭᱟᱜ ᱠᱟᱛᱷᱟ ᱫᱚᱦᱚ ᱯᱮ᱾ ᱢᱟ ᱟᱞᱚ ᱵᱚ ᱛᱷᱤᱨ ᱠᱚᱜ ᱢᱟ, ᱥᱚᱢᱚᱭ ᱵᱟᱭ ᱛᱟᱺᱜᱤ ᱵᱚ, ᱚᱱᱟ ᱢᱮᱱᱛᱮ ᱟᱵᱚ ᱱᱚᱣᱟ ᱵᱤᱪᱟᱹᱨ ᱠᱚᱵᱚᱱ ᱫᱚᱦᱚᱭ ᱢᱟ᱾ ᱟᱨ ᱪᱮᱫ ᱞᱮᱠᱟᱨᱮ ᱯᱚᱭᱥᱟ ᱟᱵᱚ ᱵᱚ ᱡᱚᱜᱟᱲᱟ, ᱠᱚᱢ ᱥᱮ ᱠᱚᱢ 10 ᱞᱟᱠᱷ ᱨᱮᱭᱟᱜ ᱠᱷᱚᱨᱪᱟ ᱛᱟᱵᱚ ᱢᱮᱱᱟᱜᱼᱟ᱾ ᱛᱚ ᱱᱚᱣᱟ ᱠᱚ ᱤᱫᱤ ᱠᱟᱛᱮ ᱜᱮ ᱵᱤᱪᱟᱹᱨ ᱠᱚᱵᱚᱱ ᱫᱚᱦᱚᱭ ᱢᱟ, ᱪᱮᱫ ᱞᱮᱠᱟᱨᱮ ᱯᱚᱭᱥᱟ ᱵᱚᱱ ᱡᱚᱜᱟᱲ ᱫᱟᱲᱮᱭᱟᱜᱼᱟ, ᱚᱠᱟ ᱠᱚᱨᱮ ᱠᱷᱚᱱ ᱵᱚᱱ ᱧᱟᱢ ᱫᱟᱲᱮᱭᱟᱜᱼᱟ᱾ ᱟᱪᱪᱷᱟ, ᱱᱮᱦᱚᱨᱟᱹᱧ ᱛᱷᱚᱲᱟ ᱩᱱᱠᱩ ᱵᱟᱝᱜᱟᱞ ᱨᱮᱱ ᱞᱤᱰᱟᱨ ᱠᱚ ᱛᱟᱵᱚ ᱢᱟᱥᱮ ᱛᱷᱚᱲᱟ ᱱᱚᱣᱟ ᱠᱚ ᱤᱫᱤ ᱠᱟᱛᱮ ᱞᱟᱹᱭ ᱧᱚᱜ ᱟᱵᱚᱱ ᱯᱮ᱾ ᱜᱚᱱᱮᱥ ᱜᱚᱢᱠᱮ, ᱟᱸᱡᱚᱢᱚᱜ ᱠᱟᱱᱟ? ᱜᱚᱱᱮᱥ ᱪᱚᱱᱫᱨᱚ ᱢᱩᱨᱢᱩ᱾ ᱜᱚᱱᱮᱥ ᱪᱚᱱᱫᱨᱚ ᱢᱩᱨᱢᱩ, ᱟᱸᱡᱚᱢᱚᱜ ᱠᱟᱱᱟ ᱜᱚᱢᱠᱮ? ᱴᱷᱤᱠ ᱜᱮ ᱟᱸᱡᱚᱢᱚᱜ ᱠᱟᱱᱟ᱾ ᱦᱮᱸ, ᱜᱚᱢᱠᱮ, ᱟᱪᱪᱷᱟ, ᱤᱧᱟᱹᱜ ᱟᱯᱮ ᱠᱚᱴᱷᱮᱱ ᱱᱤᱭᱟᱹ ᱟᱨᱫᱟᱥ ᱡᱮ ᱴᱮᱱᱴ ᱟᱨ ᱤᱭᱟᱹ, ᱢᱟᱱᱮ, ᱦᱟᱱᱟ ᱱᱚᱣᱟ ᱟᱨᱮᱧᱡᱽᱢᱮᱱᱴ ᱠᱚᱨᱮ ᱛᱤᱱᱟᱹᱜ ᱯᱚᱭᱥᱟ ᱴᱟᱠᱟ ᱞᱟᱜᱟᱜᱼᱟ, ᱟᱫᱚ ᱚᱱᱟ ᱨᱮᱭᱟᱜ ᱯᱟᱛᱟ ᱞᱟᱜᱟᱣ ᱠᱟᱜ ᱵᱮᱱ᱾ ᱟᱨ ᱫᱚᱥᱟᱨ, ᱥᱟᱦᱮᱵᱽ ᱡᱟᱦᱟᱸ ᱞᱮᱠᱟᱭ ᱢᱮᱱ ᱞᱮᱭᱟ ᱡᱮ 30 ᱛᱟᱹᱨᱤᱠᱷ, ᱦᱮᱸ, 30 ᱛᱟᱹᱨᱤᱠᱷ ᱞᱟᱹᱜᱤᱫ ᱯᱩᱨᱟ ᱯᱟᱸᱪᱴᱤ ᱯᱚᱱᱚᱛ ᱟᱨ ᱱᱟᱣᱟ ᱵᱟᱨᱭᱟ ᱯᱚᱱᱚᱛ ᱠᱷᱚᱱ ᱦᱚᱲ ᱠᱚ ᱥᱮᱴᱮᱨᱚᱜᱼᱟ᱾ ᱟᱫᱚ ᱢᱤᱫ ᱫᱤᱱ ᱨᱮ ᱚᱱᱟ ᱫᱚ ᱵᱟᱭ ᱦᱩᱭᱩᱜᱼᱟ, ᱢᱟᱱᱮ, ᱢᱤᱫᱴᱤᱡ ᱯᱟᱹᱨᱤ ᱯᱟᱹᱨᱤ ᱛᱮ ᱦᱚᱲ ᱠᱚ ᱦᱤᱡᱩᱜ ᱢᱟ 30 ᱛᱟᱹᱨᱤᱠᱷ ᱞᱟᱹᱜᱤᱫ, ᱟᱨ ᱠᱳᱞᱠᱟᱛᱟ ᱥᱩᱨ ᱨᱮ ᱩᱱᱠᱩ ᱛᱟᱦᱮᱱ ᱢᱟ ᱦᱚᱲ ᱠᱚ᱾ ᱟᱫᱚ ᱚᱱᱟ ᱞᱟᱹᱜᱤᱫ ᱟᱯᱮᱭᱟᱜ ᱡᱟᱦᱟᱱᱟᱜ ᱯᱞᱟᱱ ᱠᱚ ᱪᱮ ᱥᱩᱨ ᱨᱮ ᱩᱱᱠᱩᱣᱟᱜ ᱛᱟᱦᱮᱱ ᱨᱮᱭᱟᱜ ᱡᱟᱦᱟᱱᱟᱜ? ᱦᱳᱭ, ᱟᱫᱚ ᱱᱚᱝᱠᱟᱱᱟᱜ ᱨᱤᱯᱳᱨᱴ ᱢᱤᱫ ᱫᱤᱱ ᱞᱚᱠᱠᱷᱤᱱᱟᱨᱟᱭᱚᱱ ᱠᱤᱥᱠᱩᱭ ᱨᱤᱯᱳᱨᱴ ᱞᱮᱜᱼᱟ, ᱡᱩᱫᱤ ᱥᱟᱺᱜᱤᱧ ᱠᱷᱚᱱ ᱚᱱᱠᱟ ᱡᱟᱦᱟᱸᱭ ᱦᱮᱡ ᱛᱟᱦᱮᱸ ᱠᱟᱛᱮ ᱱᱚᱰᱮ ᱥᱩᱨ ᱧᱚᱜ ᱨᱮᱠᱚ ᱛᱟᱦᱮᱱᱟ, ᱛᱟᱦᱚᱞᱮ ᱠᱷᱟᱱ ᱚᱱᱟ ᱫᱚ ᱦᱩᱜᱽᱞᱤ ᱨᱮ ᱥᱚᱢᱵᱷᱚᱵᱚᱜᱼᱟ᱾ ᱦᱮᱸ, ᱩᱱᱠᱩ ᱫᱚ ᱦᱩᱜᱽᱞᱤ ᱠᱚ ᱥᱩᱨ ᱜᱮᱭᱟ᱾ ᱦᱮᱸ, ᱟᱨ ᱛᱟᱦᱮᱱᱚᱜ ᱨᱮᱭᱟᱜ ᱦᱚᱸ ᱛᱷᱚᱲᱟ ᱚᱱᱠᱟ ᱮᱨᱮᱧᱡᱽᱢᱮᱱᱴ ᱩᱱᱠᱩ ᱠᱚ ᱞᱟᱹᱭ ᱞᱮᱜᱼᱟ ᱡᱮ ᱟᱵᱚ ᱵᱚ ᱠᱚᱨᱟᱣᱟ᱾ ᱴᱷᱤᱠ ᱜᱮᱭᱟ? ᱴᱷᱤᱠ ᱜᱮᱭᱟ ᱜᱚᱢᱠᱮ᱾ ᱱᱤᱭᱟᱹ ᱠᱟᱛᱷᱟ ᱞᱚᱠᱠᱷᱤᱱᱟᱨᱟᱭᱚᱱ ᱠᱤᱥᱠᱩ ᱢᱤᱫ ᱫᱤᱱ ᱞᱟᱹᱭ ᱞᱮᱜᱼᱟ, ᱡᱮᱞᱟ ᱵᱟᱞᱟ ᱦᱚᱸ ᱫᱩᱲᱩᱵ ᱠᱟᱛᱮ ᱱᱚᱣᱟ ᱠᱚ ᱜᱟᱞᱢᱟᱨᱟᱣ ᱞᱮᱜᱼᱟ᱾ ᱦᱮᱸ, ᱟᱨ ᱚᱸᱰᱮᱱᱟᱜ ᱠᱷᱚᱨᱚᱪ ᱠᱷᱚᱨᱪᱟ ᱤᱫᱤ ᱠᱟᱛᱮ ᱫᱚ ᱦᱟᱸᱜ ᱚᱱᱠᱟ ᱵᱟᱝ ᱜᱟᱞᱢᱟᱨᱟᱣ ᱟᱠᱟᱱᱟ᱾ ᱦᱮᱸ, ᱜᱟᱯᱟ ᱚᱱᱟ 15 ᱛᱟᱹᱨᱤᱠᱷ ᱨᱮᱭᱟᱜ ᱯᱨᱚᱛᱷᱚᱢ ᱛᱤᱱᱟᱹᱜ ᱠᱷᱚᱨᱪᱟᱜᱼᱟ, ᱱᱚᱣᱟ ᱤᱫᱤ ᱠᱟᱛᱮ ᱜᱟᱯᱟ ᱦᱟᱸᱜ ᱚᱱᱟ ᱯᱩᱨᱟᱹ ᱜᱟᱞᱢᱟᱨᱟᱣ ᱠᱟᱛᱮ ᱦᱤᱡᱩᱜ ᱟᱭ ᱴᱮᱱᱰ ᱵᱟᱞᱟ ᱠᱚ ᱥᱟᱞᱟᱜ, ᱪᱮᱫ ᱪᱮᱫ ᱠᱷᱚᱨᱚᱪᱚᱜᱼᱟ᱾ ᱦᱮᱸ, ᱚᱱᱟ 15 ᱛᱟᱹᱨᱤᱠᱷ ᱵᱟᱠᱷᱨᱟ ᱛᱮ, ᱟᱨ 30 ᱛᱟᱹᱨᱤᱠᱷ ᱨᱮᱭᱟᱜ ᱫᱚ ᱚᱱᱟ ᱫᱚ ᱦᱟᱸᱜ ᱟᱹᱣᱨᱤ ᱵᱤᱪᱟᱹᱨᱚᱜᱼᱟ ᱚᱱᱟ ᱫᱚ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱢᱟ, ᱡᱚᱦᱟᱨ᱾ ᱤᱧ ᱦᱟᱸᱜ ᱱᱤᱛᱚᱜ ᱢᱤᱴᱤᱝ ᱨᱮ ᱢᱤᱫᱴᱮᱱ ᱦᱤᱱᱟᱹᱧᱟ᱾ ᱡᱚᱦᱟᱨ᱾ ᱴᱷᱤᱠ ᱜᱮᱭᱟ ᱜᱚᱢᱠᱮ᱾ ᱨᱚᱵᱤᱱᱟᱨᱟᱭᱚᱱ ᱥᱚᱨᱮᱱ ᱜᱚᱢᱠᱮ, ᱟᱸᱡᱚᱢᱚᱜ ᱠᱟᱱᱟ? ᱦᱮᱞᱳ ᱜᱚᱢᱠᱮ, ᱟᱸᱡᱚᱢᱚᱜ ᱠᱟᱱᱟ? ᱦᱳᱭ ᱜᱚᱢᱠᱮ, ᱡᱚᱦᱟᱨ᱾ ᱡᱚᱦᱟᱨ ᱜᱮ᱾ ᱟᱫᱚ ᱜᱚᱢᱠᱮ, ᱟᱯᱮᱭᱟᱜ ᱠᱟᱢᱟᱠᱷᱤᱭᱟ ᱱᱚᱜᱚᱨ ᱨᱮᱭᱟᱜ ᱯᱨᱳᱜᱨᱟᱢ ᱟᱹᱰᱤ ᱵᱮᱥ ᱦᱩᱭᱮᱱᱟ᱾ ᱟᱫᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱥᱟᱱᱟᱢ ᱩᱲᱤᱥᱥᱟ ᱴᱤᱢ ᱠᱚ᱾ ᱟᱫᱚ ᱫᱚᱥᱟᱨ ᱠᱟᱛᱷᱟ ᱫᱚ ᱱᱚᱣᱟ ᱠᱟᱱᱟ ᱜᱚᱢᱠᱮ, ᱵᱷᱩᱵᱽᱱᱮᱥᱚᱨ ᱡᱳᱱ ᱨᱮ ᱱᱤᱛ ᱦᱟᱹᱵᱤᱡ ᱡᱟᱦᱟᱱᱟᱜ ᱰᱮᱵᱷᱞᱚᱯᱢᱮᱱᱴ ᱨᱮ ᱠᱟᱛᱷᱟ ᱵᱟᱭ ᱟᱸᱡᱚᱢ ᱞᱮᱱᱟ᱾ ᱟᱫᱚ ᱚᱱᱟ ᱪᱮᱛᱟᱱ ᱨᱮ ᱟᱹᱵᱤᱱ ᱨᱚᱲ ᱞᱮᱱᱠᱷᱟᱱ ᱵᱮᱥᱚᱜᱼᱟ᱾ ᱥᱤᱸᱜᱟᱹᱲ ᱡᱩᱢ ᱨᱮ ᱡᱟᱣᱨᱟ ᱟᱠᱟᱱ ᱯᱟᱸᱪ ᱯᱨᱚᱫᱮᱥ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱚᱱᱟ ᱥᱟᱶᱛᱮ ᱢᱟᱰᱟᱢ ᱥᱩᱢᱤᱛᱨᱟ ᱢᱩᱨᱢᱩ, ᱡᱟᱦᱟᱸ ᱜᱮᱵᱚ ᱡᱚᱲᱟᱣ ᱟᱠᱟᱱ, ᱡᱚᱛᱚ ᱠᱚᱜᱮ ᱟᱹᱞᱤᱧᱟᱜ ᱥᱮᱸᱜᱮᱞ ᱥᱮᱸᱜᱮᱞ ᱡᱚᱦᱟᱨ᱾ ᱟᱨ ᱤᱧ ᱨᱚᱵᱤᱱᱟᱨᱟᱭᱚᱱ ᱥᱚᱨᱮᱱ, ᱳᱰᱤᱥᱟ ᱯᱨᱚᱫᱮᱥ ᱵᱩᱫᱽᱫᱷᱤᱡᱤᱵᱤ ᱥᱮᱸᱜᱮᱞ ᱥᱚᱵᱷᱟᱯᱚᱛᱤ ᱟᱨ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱫᱟᱭᱤᱛᱛᱚ ᱛᱟᱹᱞᱤᱧ᱾ ᱟᱫᱚ ᱱᱚᱰᱮ ᱡᱟᱦᱟᱸ ᱵᱷᱩᱵᱽᱱᱮᱥᱚᱨ ᱢᱟ ᱱᱟᱦᱟᱜ ᱜᱚᱴᱟ ᱜᱮ ᱱᱚᱣᱟ ᱢᱚᱦᱟᱱᱚᱜᱚᱨ ᱱᱤᱜᱚᱢ ᱠᱟᱱᱟ, ᱛᱮᱬᱩ ᱱᱚᱣᱟ ᱠᱚᱨᱮ ᱫᱚ ᱜᱚᱴᱟ ᱫᱷᱟᱨᱟ ᱜᱮ ᱵᱩᱥᱛᱤ ᱫᱚ ᱢᱮᱱᱟᱜ ᱫᱚ ᱢᱮᱱᱟᱜᱼᱟ, ᱵᱩᱥᱛᱤ ᱟᱠᱟᱱᱟ ᱠᱚ᱾ ᱟᱫᱚ ᱱᱚᱰᱮ ᱡᱟᱦᱟᱸ ᱞᱤᱧ ᱪᱷᱩᱴᱟᱹᱣ ᱵᱟᱲᱟ ᱟᱠᱟᱱ ᱜᱮᱭᱟ ᱦᱚᱲ ᱠᱚ ᱵᱮᱱᱟᱣ ᱠᱚ ᱞᱟᱹᱜᱤᱫ ᱛᱮ, ᱟᱫᱚ ᱱᱩᱠᱩ ᱡᱚᱛᱚ ᱜᱮ ᱢᱟᱱᱮ ᱚᱱᱟ JMM ᱞᱮᱠᱟ ᱟᱥᱮᱠᱟ ᱥᱟᱞᱟᱜ ᱡᱚᱲᱟᱣ ᱠᱟᱛᱮᱫ ᱢᱮᱱᱟᱜ ᱠᱚᱣᱟ᱾ ᱡᱟᱦᱟᱸ ᱛᱤᱱᱟᱹᱜ ᱵᱩᱡᱷᱟᱹᱣ ᱟᱠᱚ ᱨᱮᱦᱚᱸ ᱵᱟᱠᱚ ᱵᱩᱡᱷᱟᱹᱜ ᱠᱟᱱᱟ᱾ ᱟᱫᱚ ᱪᱷᱩᱴᱟᱹᱣ ᱟᱠᱟᱱ ᱜᱮᱭᱟᱞᱤᱧ ᱱᱩᱠᱩ ᱦᱚᱲ ᱠᱚ ᱵᱮᱱᱟᱣ ᱠᱚ ᱞᱟᱹᱜᱤᱫ ᱛᱮ᱾ ᱟᱫᱚ ᱡᱚᱛᱚ ᱠᱚᱜᱮ ᱦᱮᱸ ᱦᱩᱸ ᱟᱢᱟᱭ, ᱫᱟᱭᱤᱛᱛᱚ ᱵᱤᱫᱟᱹᱞ ᱫᱚ ᱵᱟᱠᱚ ᱜᱚᱜᱟ᱾ ᱟᱫᱚ ᱱᱚᱰᱮ ᱢᱟ ᱡᱚᱛᱚ ᱜᱮ ᱢᱚᱦᱟᱱᱚᱜᱚᱨ ᱱᱤᱜᱚᱢ ᱠᱟᱱᱟ, ᱣᱟᱨᱰ ᱥᱤᱥᱴᱮᱢ᱾ ᱟᱨ ᱡᱟᱦᱟᱸ ᱠᱚ ᱵᱞᱚᱠ ᱢᱮᱱᱟᱜᱼᱟ ᱱᱚᱣᱟ ᱮᱨᱤᱭᱟ ᱯᱟᱠᱷᱟᱯᱟᱠᱷᱤ ᱠᱚᱨᱮ, ᱚᱱᱟ ᱠᱚᱨᱮ ᱯᱨᱟᱭ ᱥᱟᱱᱛᱟᱲ ᱫᱚ ᱱᱟᱦᱟᱜ ᱵᱟᱹᱱᱩᱜ ᱠᱚᱣᱟ᱾ ᱡᱚᱛᱚ ᱵᱟᱡᱟᱨ ᱵᱷᱤᱛᱨᱤ ᱠᱚᱜᱮ, ᱱᱟᱞᱦᱟ ᱵᱩᱥᱛᱤ ᱠᱚᱜᱮ ᱢᱮᱱᱟᱜᱼᱟ᱾ ᱟᱫᱚ ᱱᱚᱣᱟ ᱠᱚᱨᱮ ᱵᱤᱥᱛᱤ ᱠᱟᱛᱮᱫ ᱱᱤᱛᱚᱜ ᱱᱚᱰᱮ ᱡᱟᱦᱟᱸ ᱢᱮᱱᱟᱜᱼᱟ ᱡᱟᱨᱯᱟ, ᱱᱩᱭ ᱜᱚᱴᱟᱭ ᱠᱚᱵᱷᱚᱨ ᱪᱟᱵᱟ ᱟᱠᱟᱜᱼᱟ᱾ ᱟᱨ ᱱᱩᱠᱩ ᱟᱥᱮᱠᱟ ᱵᱟᱞᱟ, ᱱᱩᱠᱩ ᱠᱚ ᱡᱚᱛᱚ ᱠᱟᱛᱮ ᱱᱤᱛᱚᱜ ᱢᱮᱱᱟᱜ ᱟᱠᱟᱫ ᱠᱚᱣᱟ᱾ ᱡᱟᱦᱟᱸ ᱜᱮ ᱟᱵᱚ ᱵᱚ ᱪᱷᱩᱴᱟᱹᱜ ᱠᱟᱱᱟ, ᱵᱩᱡᱷᱟᱹᱣ ᱟᱠᱚ, ᱛᱟᱭᱚᱢ ᱫᱚ ᱱᱮᱛᱟᱨ ᱫᱟᱭᱤᱛᱛᱚ ᱠᱚᱢ ᱜᱚᱜ ᱟᱠᱚ ᱠᱷᱟᱱ ᱵᱟᱠᱚ ᱜᱚᱜᱟ᱾ ᱵᱟᱝ, ᱟᱞᱮ ᱫᱚ ᱦᱟᱺᱰᱤ ᱨᱮᱜᱮ ᱞᱮ ᱛᱟᱦᱮᱸ ᱠᱚᱜᱼᱟ, ᱱᱚᱜᱼᱚ ᱱᱚᱝᱠᱟ ᱱᱤᱛᱚᱜ ᱪᱟᱹᱞᱩ ᱟᱠᱟᱱᱟ᱾ ᱟᱫᱚᱞᱤᱧ ᱪᱷᱩᱴᱟᱹᱜ ᱠᱟᱱ ᱜᱮᱭᱟ, ᱡᱮᱦᱮᱛᱩ ᱱᱚᱰᱮ ᱵᱟᱨ ᱦᱚᱲ ᱥᱩᱢᱩᱝ ᱩᱛᱟᱹᱨ ᱜᱮᱭᱟᱞᱤᱧ, ᱟᱨ ᱡᱟᱦᱟᱸ ᱵᱟᱨ ᱯᱮ ᱦᱚᱲ ᱠᱚ ᱛᱟᱦᱮᱸ ᱠᱟᱱᱟ, ᱩᱱᱠᱩ ᱦᱚᱸ ᱱᱤᱛᱚᱜ ᱫᱚ ᱢᱟᱱᱮ ᱥᱟᱭᱞᱮᱱᱴ ᱠᱟᱛᱮ ᱢᱮᱱᱟᱜ ᱠᱚᱣᱟ᱾ ᱯᱷᱳᱱ ᱵᱟᱲᱟ ᱟᱠᱚ ᱨᱮᱦᱚᱸ ᱯᱷᱳᱱ ᱦᱚᱸ ᱵᱟᱠᱚ ᱩᱴᱷᱟᱹᱣ ᱵᱟᱲᱟᱭᱟ, ᱜᱟᱯᱟᱞᱢᱟᱨᱟᱣ ᱦᱚᱸ ᱵᱟᱭ ᱦᱩᱭ ᱫᱟᱲᱮᱭᱟᱜ ᱠᱟᱱᱟ᱾ ᱡᱟᱦᱟᱸ ᱯᱷᱚᱞᱚ ᱨᱮ ᱱᱤᱛᱚᱜ ᱵᱟᱨ ᱦᱚᱲ ᱥᱩᱢᱩᱝ ᱜᱮ ᱱᱤᱛᱚᱜ ᱞᱤᱧ ᱪᱷᱩᱴᱟᱹᱜ ᱠᱟᱱᱟ᱾ ᱡᱟᱦᱟᱸ ᱜᱮ ᱮᱱᱦᱚᱸ ᱞᱤᱧ ᱪᱷᱩᱴᱟᱹᱣ ᱟᱠᱟᱱᱟ᱾ ᱫᱮᱠᱷᱤᱵᱟ, ᱡᱟᱦᱟᱸᱭ ᱠᱚ ᱧᱟᱢᱚᱜ ᱠᱷᱟᱱ ᱦᱟᱸᱜ ᱞᱤᱧ ᱱᱚᱝᱠᱟ ᱞᱤᱧ ᱵᱮᱱᱟᱣ ᱤᱫᱤ ᱠᱚᱣᱟ, ᱚᱱᱟ ᱜᱮᱞᱤᱧ ᱢᱮᱱᱮᱫᱼᱟ᱾ ᱵᱩᱥᱛᱤ ᱠᱚᱦᱚᱸ ᱱᱩᱠᱩ ᱢᱟᱢ ᱧᱟᱢ ᱠᱚᱣᱟ ᱨᱳᱵᱵᱟᱨ ᱦᱤᱞᱳᱜ, ᱵᱟᱝᱠᱷᱟᱱ ᱫᱚ ᱴᱳᱴᱟᱞᱤ ᱜᱮ ᱵᱟᱢ ᱧᱟᱢ ᱠᱚᱣᱟ᱾ ᱱᱚᱜᱼᱚ ᱱᱚᱝᱠᱟ ᱚᱵᱚᱥᱛᱷᱟ ᱱᱚᱣᱟ ᱵᱟᱡᱟᱨ ᱨᱮᱭᱟᱜ ᱫᱚ᱾ ᱟᱨ ᱡᱮ ᱪᱟᱹᱠᱨᱤ ᱜᱳᱥᱴᱤ ᱠᱚ ᱢᱮᱱᱟᱜ ᱠᱚᱣᱟ, ᱨᱤᱴᱟᱭᱟᱨᱰ ᱯᱟᱨᱥᱚᱱ ᱠᱚ ᱢᱮᱱᱟᱜ ᱠᱚᱣᱟ, ᱱᱩᱠᱩ ᱫᱚ ᱡᱚᱛᱚ ᱜᱚᱢᱠᱮ ᱢᱮᱱ ᱠᱮᱫ ᱞᱮᱠᱟ, ᱱᱩᱠᱩ ᱫᱚ ᱡᱚᱛᱚ ᱠᱚ ᱡᱟᱹᱯᱤᱫ ᱟᱠᱟᱫᱼᱟ ᱠᱚ᱾ ᱱᱩᱠᱩ ᱫᱚ ᱮᱴᱟᱜ ᱜᱮᱠᱚ ᱵᱩᱡᱷᱟᱹᱣᱟ, ᱚᱱᱟ ᱜᱩᱞᱟᱢᱤ ᱥᱮᱫ ᱜᱮ ᱠᱟᱛᱷᱟ ᱛᱟᱠᱚ ᱫᱚ᱾ ᱛᱚ ᱱᱩᱠᱩ ᱥᱚᱸᱜᱮ ᱦᱚᱸ ᱢᱤᱫᱴᱟᱝ ᱢᱩᱥᱠᱤᱞ᱾ ᱱᱩᱠᱩ ᱡᱚᱛᱚᱣᱟᱜ ᱠᱚ ᱢᱮᱱᱟ ᱴᱷᱤᱠ ᱜᱮ ᱦᱩᱭᱩᱜ ᱠᱟᱱᱟ, ᱥᱟᱞᱠᱷᱟᱱ ᱜᱚᱢᱠᱮ ᱴᱷᱤᱠ ᱜᱮ ᱠᱚᱨᱟᱣᱮᱫ, ᱟᱨ ᱛᱟᱦᱚᱞᱮ ᱫᱟᱭᱤᱛᱛᱚ ᱱᱤᱭᱟᱹ ᱫᱮᱞᱟ ᱵᱚᱱ ᱜᱚᱲᱚ, ᱚᱱᱛᱮ ᱠᱷᱟᱱ ᱫᱚᱠᱚ ᱵᱟᱝᱟ᱾ ᱟᱫᱚ ᱱᱚᱜᱼᱚ ᱱᱚᱝᱠᱟ ᱥᱤᱪᱩᱭᱮᱥᱚᱱ ᱨᱮ ᱢᱟᱱᱮ ᱪᱮᱫ ᱵᱤᱱ ᱢᱮᱛᱟ ᱠᱚᱣᱟ, ᱱᱩᱠᱩ ᱦᱚᱸ ᱥᱚᱡᱷᱮ ᱥᱮᱫ ᱜᱮ ᱵᱟᱹᱱᱩᱜ ᱠᱚᱣᱟ᱾ ᱠᱤᱱᱛᱩ ᱦᱚᱲ ᱫᱚᱠᱚ ᱧᱟᱢᱚᱜ ᱜᱮᱭᱟ ᱠᱚ, ᱪᱷᱩᱴᱟᱹᱣ ᱠᱟᱱ ᱜᱮᱭᱟᱞᱤᱧ᱾ ᱡᱚᱛᱚ ᱜᱮ ᱢᱮᱛᱟᱢᱟ ᱯᱚᱡᱤᱴᱤᱵᱷ ᱜᱮ, ᱠᱤᱱᱛᱩ ᱫᱮᱞᱟ ᱵᱚᱱ ᱢᱮᱱ ᱠᱮᱫ ᱫᱚ ᱛᱟᱭᱚᱢ ᱫᱚᱠᱚ ᱛᱟᱭᱚᱢ ᱯᱟᱹᱪᱷᱞᱟᱹᱜᱼᱟ᱾ ᱱᱚᱜᱼᱚ ᱱᱚᱝᱠᱟ ᱥᱤᱪᱩᱭᱮᱥᱚᱱ ᱵᱷᱩᱵᱽᱱᱮᱥᱚᱨ ᱨᱮᱭᱟᱜ ᱯᱟᱲᱟᱜ ᱠᱟᱱᱟ᱾ ᱛᱮᱬᱩ ᱪᱷᱩᱴᱟᱹᱜ ᱠᱟᱱ ᱜᱮᱭᱟᱞᱤᱧ, ᱡᱟᱦᱟᱸ ᱜᱮᱞᱤᱧ ᱧᱟᱢ ᱫᱟᱲᱮᱭᱟᱠᱚᱣᱟ, ᱠᱤᱱᱛᱩ ᱟᱹᱞᱤᱧ ᱢᱟ ᱱᱟᱦᱟᱜ ᱢᱮᱱᱟᱜ ᱟᱠᱟᱫ ᱞᱤᱧ ᱜᱮᱭᱟ᱾ ᱟᱨ ᱡᱟᱦᱟᱸ ᱜᱮ ᱦᱩᱭᱩᱜ ᱠᱟᱱ, ᱯᱟᱱᱛᱮ ᱯᱟᱱᱛᱮ ᱛᱮ ᱡᱟᱦᱟᱸ ᱜᱮᱞᱤᱧ ᱧᱟᱢ ᱤᱫᱤ ᱠᱚᱣᱟ, ᱱᱟᱣᱟ ᱱᱟᱣᱟ ᱠᱚ ᱧᱟᱢᱚᱜ ᱠᱟᱱ ᱨᱮᱦᱚᱸ ᱜᱮ, ᱱᱚᱜᱼᱚ ᱱᱚᱝᱠᱟ ᱜᱮ ᱱᱩᱠᱩ ᱚᱠᱚᱭ ᱫᱚ ᱢᱮᱱᱟ, "ᱤᱧ ᱫᱚᱧ ᱦᱟᱲᱟᱢ ᱪᱟᱵᱟᱭᱮᱱᱟ, ᱤᱧ ᱫᱚ ᱵᱟᱹᱧ ᱫᱟᱲᱮᱭᱟᱜᱼᱟ᱾" ᱨᱤᱴᱟᱭᱟᱨ ᱯᱚᱨᱥᱚᱱ ᱠᱚ, ᱪᱟᱹᱠᱨᱤ ᱡᱤᱵᱤ ᱠᱷᱟᱱ ᱩᱱᱠᱩ ᱢᱟᱠᱚ ᱢᱮᱱᱟ, "ᱛᱟᱦᱞᱮ ᱪᱟᱹᱠᱨᱤ ᱚᱠᱟ ᱥᱮᱫ ᱚᱴᱟᱝᱚᱜᱼᱟ?" ᱱᱚᱜᱼᱚ ᱱᱚᱝᱠᱟ ᱫᱤᱞ ᱦᱚᱲᱟᱜ ᱛᱟᱠᱚ ᱛᱟᱦᱮᱱ ᱠᱟᱱ ᱤᱫᱤ ᱠᱟᱛᱮ ᱫᱩᱞᱟᱹᱲ ᱜᱮ ᱱᱚᱣᱟ ᱥᱚᱢᱟᱡᱽ ᱨᱮᱭᱟᱜ ᱪᱮᱛᱟᱱ ᱨᱮ ᱛᱟᱠᱚ ᱵᱟᱭ ᱛᱟᱦᱮᱱ ᱠᱟᱱᱟ᱾ ᱛᱮᱬᱩ ᱦᱚᱲ ᱧᱟᱢ ᱠᱟᱹᱴᱤᱡ ᱞᱤᱧ ᱢᱩᱥᱠᱤᱞᱚᱜ ᱠᱟᱱᱟ, ᱮᱱᱦᱚᱸ ᱞᱤᱧ ᱪᱷᱩᱴᱟᱹᱜ ᱠᱟᱱ ᱜᱮᱭᱟ᱾ ᱪᱮᱫ ᱞᱮᱠᱟᱛᱮ ᱦᱚᱲ ᱞᱤᱧ ᱥᱟᱸᱜᱮ ᱠᱚᱣᱟ, ᱚᱱᱟ ᱠᱩᱨᱩᱢᱩᱴᱩ ᱨᱮᱫᱚ ᱢᱮᱱᱟᱜ ᱟᱠᱟᱫ ᱞᱤᱧ ᱜᱮᱭᱟ᱾ ᱟᱫᱚ ᱱᱚᱜᱼᱚ ᱱᱚᱝᱠᱟ ᱟᱹᱞᱤᱧᱟᱜ ᱚᱵᱚᱥᱛᱷᱟ᱾ ᱟᱨ ᱪᱷᱩᱴᱟᱹᱣ ᱟᱠᱟᱱ ᱜᱮᱭᱟᱞᱤᱧ, ᱵᱷᱩᱵᱽᱱᱮᱥᱚᱨ ᱨᱮ ᱪᱮᱫ ᱞᱮᱠᱟᱛᱮ ᱰᱮᱵᱷᱞᱚᱯ ᱦᱩᱭᱩᱜᱼᱟ, ᱚᱱᱟ ᱫᱚᱞᱤᱧ ᱪᱷᱩᱴᱟᱹᱣ ᱠᱟᱱ ᱜᱮᱭᱟ᱾ ᱟᱨ ᱟᱜᱟᱢᱤ ᱫᱤᱱ ᱨᱮ ᱡᱟᱦᱟᱸ ᱜᱮ ᱦᱩᱭᱩᱜᱼᱟ, ᱱᱟᱦᱟᱜ ᱞᱤᱧ ᱨᱤᱯᱳᱨᱴ ᱤᱫᱤᱭᱟ᱾ ᱱᱚᱜᱼᱚ ᱱᱚᱝᱠᱟ ᱟᱹᱞᱤᱧᱟᱜ ᱱᱚᱰᱮᱱᱟᱜ ᱚᱵᱚᱥᱛᱷᱟ ᱫᱚ᱾ ᱟᱫᱚ ᱢᱟ ᱜᱚᱢᱠᱮ, ᱫᱚᱦᱲᱟ ᱛᱮ ᱡᱟᱦᱟᱸ ᱜᱮᱵᱚ ᱥᱮᱞᱮᱫ ᱟᱠᱟᱱ ᱜᱚᱢᱠᱮ ᱛᱤᱠᱤᱱ ᱥᱟᱶᱛᱮ ᱟᱹᱞᱤᱧᱟᱜ ᱠᱷᱟᱴᱚ ᱢᱟᱪᱷᱟ ᱨᱤᱯᱳᱨᱴ ᱛᱟᱹᱞᱤᱧ ᱱᱚᱰᱮ ᱜᱮᱞᱤᱧ ᱢᱩᱪᱟᱹᱫ ᱠᱮᱜᱼᱟ᱾ ᱡᱚᱛᱚ ᱠᱚᱜᱮ ᱢᱟ ᱥᱮᱸᱜᱮᱞ ᱡᱚᱦᱟᱨ᱾ ᱜᱚᱢᱠᱮ, ᱟᱸᱡᱚᱢ ᱞᱮᱱᱟ? ᱨᱚᱵᱤ ᱱᱟᱨᱟᱭᱚᱱ ᱜᱚᱢᱠᱮ, ᱦᱮᱸ, ᱟᱹᱰᱤ ᱵᱮᱥ ᱟᱸᱡᱚᱢᱮᱱᱟ᱾ ᱨᱚᱵᱤ ᱱᱟᱨᱟᱭᱚᱱ ᱜᱚᱢᱠᱮ ᱱᱚᱜᱼᱚᱭ ᱨᱤᱯᱳᱨᱴ ᱠᱚᱭ ᱞᱟᱹᱭᱮᱫ ᱵᱚᱱᱟ, ᱢᱟ ᱚᱱᱟ ᱞᱟᱹᱜᱤᱫ ᱟᱹᱰᱤ ᱥᱟᱨᱦᱟᱣ ᱟᱨ ᱡᱚᱦᱟᱨ᱾ ᱟᱨ ᱟᱵᱚ ᱱᱤᱝᱠᱟ ᱛᱮᱜᱮ ᱵᱚᱱ ᱠᱟᱹᱢᱤᱭᱟ, ᱚᱠᱚᱭ ᱫᱚ ᱚᱱᱠᱟᱜ ᱜᱮᱭᱟ ᱠᱚ, ᱚᱠᱚᱭ ᱜᱚᱲᱚᱜᱼᱟ, ᱚᱠᱚᱭ ᱫᱚ ᱢᱟᱱᱮ ᱵᱩᱡᱷᱟᱹᱣ ᱠᱟᱛᱮ ᱦᱚᱸ ᱵᱟᱠᱚ ᱜᱚᱲᱚᱜ ᱠᱟᱱᱟ᱾ ᱟᱫᱚ ᱱᱩᱠᱩ ᱱᱟᱦᱟᱜ ᱫᱤᱱ ᱫᱤᱱ ᱛᱮ ᱟᱵᱚ ᱵᱤᱪᱟᱹᱨ ᱠᱚ ᱫᱤᱱ ᱜᱮᱵᱚᱱ ᱫᱚᱦᱚ ᱤᱫᱤᱭ ᱠᱷᱟᱡ, ᱡᱟᱦᱟᱸ ᱞᱮᱠᱟ ᱱᱚᱜᱼᱚᱭ ᱥᱳᱥᱟᱞ ᱢᱤᱰᱤᱭᱟ ᱠᱚᱨᱮ, ᱛᱚ ᱱᱤᱭᱟᱹ ᱠᱚ ᱧᱮᱞ ᱧᱮᱞ ᱛᱮᱜᱮ ᱱᱟᱦᱟᱜ ᱱᱩᱠᱩ ᱠᱚ ᱵᱚᱲᱦᱮᱭᱟ ᱟᱨ ᱡᱚᱛᱚ ᱠᱚ ᱜᱚᱲᱚ ᱟᱠᱚ ᱱᱟᱦᱟᱜ᱾ ᱟᱫᱚ ᱢᱟ ᱟᱨᱦᱚᱸ ᱚᱱᱠᱟ ᱜᱮ ᱟᱵᱚ ᱨᱤᱯᱳᱨᱴ ᱠᱚᱵᱚᱱ ᱮᱢ ᱤᱫᱤ ᱢᱟ, ᱵᱤᱪᱟᱹᱨ ᱠᱚᱵᱚᱱ ᱮᱢ ᱤᱫᱤ ᱢᱟ᱾ ᱟᱨᱚᱛᱤ ᱠᱤᱥᱠᱩ ᱢᱮᱰᱟᱢ, ᱦᱩᱜᱽᱞᱤ ᱡᱤᱞᱟ, ᱟᱸᱡᱚᱢᱚᱜ ᱠᱟᱱᱟ? ᱟᱨᱚᱛᱤ ᱠᱤᱥᱠᱩ ᱢᱮᱰᱟᱢ, ᱦᱩᱜᱽᱞᱤ ᱡᱤᱞᱟ, ᱟᱸᱡᱚᱢᱚᱜ ᱠᱟᱱᱟ? ᱟᱪᱪᱷᱟ, ᱴᱷᱤᱠ ᱜᱮᱭᱟ, ᱯᱟᱞᱮ ᱵᱟᱭ ᱟᱸᱡᱚᱢᱚᱜ ᱠᱟᱱᱟ᱾ ᱟᱫᱚ ᱟᱱᱚᱱᱫ ᱴᱩᱰᱩ, ᱵᱳᱠᱟᱨᱳ᱾ ᱟᱪᱪᱷᱟ, ᱟᱨᱚᱛᱤ ᱠᱤᱥᱠᱩ ᱢᱮᱰᱟᱢ, ᱟᱸᱡᱚᱢᱚᱜ ᱠᱟᱱᱟ? ᱦᱮᱸ, ᱜᱚᱢᱠᱮ, ᱟᱸᱡᱚᱢᱚᱜ ᱠᱟᱱᱟ᱾ ᱟᱪᱪᱷᱟ, ᱟᱪᱪᱷᱟ ᱢᱮᱰᱟᱢ, ᱟᱯᱮᱭᱟᱜ ᱡᱤᱞᱟ ᱨᱮᱫᱚ, ᱦᱩᱜᱽᱞᱤ ᱡᱤᱞᱟ ᱨᱮᱫᱚ ᱠᱟᱹᱢᱤ ᱠᱚᱫᱚ ᱟᱹᱰᱤ ᱵᱮᱥ ᱞᱮᱠᱟᱛᱮ ᱪᱟᱞᱟᱣ ᱠᱟᱱᱟ, ᱠᱤᱱᱛᱩ ᱦᱟᱣᱲᱟ ᱡᱤᱞᱟ ᱨᱮ ᱱᱤᱛ ᱦᱟᱹᱵᱤᱡ ᱟᱵᱚᱣᱟᱜ ᱥᱚᱝᱜᱚᱴᱷᱚᱱ ᱫᱚ ᱵᱟᱭ ᱥᱮᱴᱮᱨ ᱮᱱᱟ᱾ ᱟᱫᱚ ᱚᱱᱟ ᱪᱮᱛᱟᱱ ᱨᱮ ᱪᱮᱫ ᱠᱟᱹᱢᱤ ᱠᱚ ᱦᱩᱭ ᱞᱮᱱᱟ, ᱠᱟᱹᱴᱤᱡ ᱨᱚᱲ ᱞᱮᱱᱠᱷᱟᱱ ᱟᱹᱰᱤ ᱵᱮᱥᱚᱜᱼᱟ᱾ ᱟᱨᱚᱛᱤ ᱠᱤᱥᱠᱩ ᱢᱮᱰᱟᱢ, ᱟᱸᱡᱚᱢᱚᱜ ᱠᱟᱱᱟ? ᱦᱮᱞᱳ᱾ ᱦᱳᱭ, ᱟᱸᱡᱚᱢᱚᱜ ᱠᱟᱱᱟ᱾ ᱢᱟ, ᱞᱟᱹᱭ ᱢᱮ᱾ ᱤᱧᱟᱹᱜ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱟᱨ ᱡᱟᱦᱟᱸ ᱱᱤᱛ ᱵᱤᱱ ᱢᱮᱱ ᱠᱮᱜᱼᱟ, ᱱᱚᱣᱟ ᱦᱟᱣᱲᱟ ᱡᱮᱞᱟ, ᱟᱫᱚ ᱱᱤᱛ ᱦᱟᱹᱵᱤᱡ ᱛᱮ ᱱᱤᱭᱟᱹ ᱟᱞᱮ ᱦᱩᱜᱽᱞᱤ ᱡᱳᱱ ᱨᱮᱫᱚ ᱱᱤᱭᱟᱹ ᱵᱤᱨᱵᱷᱩᱢ, ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ ᱟᱨ ᱱᱤᱭᱟᱹ ᱦᱩᱜᱽᱞᱤ, ᱱᱤᱭᱟᱹ ᱯᱩᱱᱭᱟ ᱡᱮᱞᱟ ᱢᱮᱱᱟᱜᱼᱟ᱾ ᱚᱱᱛᱮ ᱦᱚᱸ ᱡᱟᱦᱟᱸ ᱦᱟᱣᱲᱟ ᱡᱮᱞᱟ ᱠᱚ ᱢᱮᱱᱟᱜᱼᱟ, ᱟᱫᱚ ᱚᱱᱟᱴᱟᱜ ᱡᱮᱞᱟ ᱨᱮᱫᱚ ᱩᱱᱟᱹᱜᱴᱟ ᱟᱵᱚᱣᱟᱜ ᱥᱮᱸᱜᱮᱞ ᱯᱟᱦᱴᱟ ᱥᱮᱫ ᱠᱷᱚᱱ ᱠᱟᱹᱢᱤ ᱦᱚᱨᱟ ᱠᱚᱫᱚ ᱵᱟᱹᱱᱩᱜᱼᱟ᱾ ᱛᱚᱵᱮ ᱱᱤᱭᱟᱹ ᱦᱟᱣᱲᱟ ᱥᱮᱱᱟᱜ ᱠᱤᱪᱷᱩ ᱜᱟᱱ ᱮᱨᱤᱭᱟ ᱨᱮᱱᱟᱜ ᱟᱨᱠᱤ ᱵᱟᱨᱭᱟ ᱯᱮᱭᱟ ᱴᱚᱞᱟ ᱯᱟᱲᱟᱜᱼᱟ, ᱚᱱᱟ ᱠᱚᱨᱮ ᱫᱚ ᱢᱚᱴᱟᱢᱩᱴᱤ ᱮᱢᱱᱤ ᱥᱮᱴᱮᱨ ᱦᱩᱭ ᱞᱮᱱ ᱜᱮᱭᱟ, ᱛᱚᱵᱮ ᱚᱱᱟ ᱠᱚᱢᱤᱴᱤ ᱠᱚᱫᱚ ᱵᱟᱝ ᱫᱩᱲᱩᱵ ᱠᱟᱱᱟ ᱦᱟᱣᱲᱟ ᱡᱮᱞᱟ ᱨᱮᱱᱟᱜ᱾ ᱟᱨ ᱚᱱᱟ ᱦᱩᱜᱽᱞᱤ ᱨᱮᱱᱟᱜ ᱜᱮ ᱠᱤᱪᱷᱩ ᱫᱚ ᱦᱟᱣᱲᱟ ᱯᱟᱲᱟᱜ ᱠᱟᱱᱟ, ᱟᱨ ᱯᱟᱥᱟᱯᱟᱥᱤ ᱚᱸᱰᱮ ᱦᱚᱸ ᱚᱱᱟ ᱵᱟᱨᱭᱟ ᱟᱛᱳ ᱢᱚᱱᱮ ᱦᱩᱭᱩᱜ ᱠᱟᱱᱟ, ᱚᱱᱟ ᱫᱚ ᱥᱮᱴᱮᱨ ᱦᱩᱭ ᱞᱮᱱᱟ ᱜᱟᱞᱢᱟᱨᱟᱣ ᱞᱟᱦᱟ ᱨᱮ᱾ ᱛᱚ ᱱᱤᱛᱚᱜ ᱤᱫᱟᱱᱤᱝ ᱠᱚᱫᱚ ᱚᱱᱟ ᱠᱚᱫᱚ ᱜᱟᱞᱢᱟᱨᱟᱣ ᱵᱟᱝ ᱦᱩᱭ ᱠᱟᱱᱟ᱾ ᱟᱨ ᱚᱱᱟ ᱥᱟᱭᱤᱰ ᱫᱚ ᱮᱠᱷᱚᱱ ᱟᱹᱣᱨᱤ ᱪᱟᱞᱟᱣ ᱦᱩᱭᱩᱜᱼᱟ᱾ ᱛᱚᱵᱮ ᱚᱱᱟ ᱦᱟᱣᱲᱟ ᱨᱮᱫᱚ ᱟᱵᱚ ᱠᱟᱹᱢᱤᱭᱟᱹ ᱫᱚ ᱵᱟᱝ, ᱚᱱᱟ ᱟᱵᱚᱨᱮᱱ ᱥᱟᱱᱛᱟᱲ ᱠᱚ ᱠᱚᱢ ᱫᱷᱟᱨᱟ ᱜᱮ ᱢᱮᱱᱟᱜ ᱠᱚᱣᱟ, ᱢᱟᱱᱮ ᱚᱞᱯᱚ ᱚᱞᱯᱚ᱾ ᱦᱮᱞᱳ᱾ ᱦᱳᱭ, ᱟᱸᱡᱚᱢᱚᱜ ᱠᱟᱱᱟ ᱢᱮᱰᱟᱢ᱾ ᱦᱮᱸ, ᱟᱫᱚᱞᱮ ᱪᱮᱥᱴᱟᱭᱟ ᱱᱤᱭᱟᱹ ᱫᱟᱨᱟᱭ ᱠᱟᱱ ᱡᱮᱞᱟ ᱨᱮᱦᱚᱸ ᱡᱟᱦᱟᱸ ᱛᱤᱱᱟᱹᱜ ᱟᱛᱳ ᱠᱚ ᱢᱮᱱᱟᱜᱼᱟ, ᱛᱚ ᱚᱱᱟ ᱠᱚᱨᱮ ᱦᱚᱸ ᱟᱵᱚᱣᱟᱜ ᱥᱮᱸᱜᱮᱞ, ᱡᱟᱛᱮ ᱟᱵᱚᱨᱮᱱ ᱢᱟᱹᱡᱷᱤ, ᱥᱮᱸᱜᱮᱞ ᱴᱟᱣᱟᱨ ᱠᱚ ᱵᱮᱱᱟᱣ ᱨᱮᱱᱟᱜ ᱚᱱᱟ ᱦᱚᱸᱞᱮ ᱠᱩᱨᱩᱢᱩᱴᱩᱭᱟ ᱥᱟᱱᱟᱢ ᱠᱚᱛᱮ ᱜᱮ᱾ ᱟᱨ ᱡᱟᱦᱟᱸ ᱱᱤᱛ ᱟᱵᱚᱣᱟᱜ ᱫᱟᱨᱟᱭ ᱠᱟᱱ ᱱᱤᱭᱟᱹ 15 ᱛᱟᱹᱨᱤᱠᱷ ᱡᱟᱦᱟᱸ ᱟᱵᱚ ᱠᱳᱞᱠᱟᱛᱟ ᱨᱮ ᱟᱵᱚᱣᱟᱜ ᱱᱤᱭᱟᱹ ᱫᱷᱚᱨᱱᱟ ᱯᱨᱚᱫᱚᱨᱥᱚᱱ ᱠᱟᱹᱢᱤ ᱦᱚᱨᱟ ᱥᱟᱵ ᱦᱩᱭ ᱠᱟᱱᱟ, ᱛᱚ ᱱᱚᱣᱟ ᱨᱮᱦᱚᱸ ᱟᱞᱮ ᱞᱮ ᱪᱮᱥᱴᱟᱭᱮᱫ ᱜᱮᱭᱟ ᱥᱟᱱᱟᱢ ᱡᱮᱞᱟ ᱯᱟᱦᱴᱟ ᱥᱮᱫ ᱠᱷᱚᱱ ᱜᱮ, ᱯᱨᱚᱛᱤᱴᱟ ᱵᱞᱚᱠ ᱯᱟᱦᱴᱟ ᱥᱮᱫ ᱠᱷᱚᱱ ᱜᱮ, ᱡᱟᱛᱮ ᱚᱸᱰᱮ ᱟᱵᱚ ᱥᱟᱱᱟᱢ ᱠᱟᱹᱢᱤᱭᱟᱹ ᱠᱚᱜᱮ ᱥᱮ ᱥᱮᱸᱜᱮᱞ ᱵᱤᱰᱤᱭᱳ ᱠᱚ ᱥᱟᱱᱟᱢ ᱠᱚᱜᱮ ᱯᱨᱚᱛᱤᱴᱟ ᱵᱞᱚᱠ ᱨᱮ ᱡᱟᱦᱟᱸ ᱛᱤᱱᱟᱹᱜ ᱠᱚᱠᱚ ᱵᱮᱱᱟᱣ ᱟᱠᱟᱱᱟ ᱱᱤᱛ ᱦᱟᱹᱵᱤᱡ ᱛᱮ, ᱛᱚ ᱥᱟᱱᱟᱢ ᱠᱚᱜᱮ ᱢᱮᱱ ᱦᱩᱭᱩᱜ ᱠᱟᱱᱟ ᱡᱟᱛᱮ ᱚᱸᱰᱮ ᱥᱮᱴᱮᱨ ᱞᱟᱹᱜᱤᱫ ᱛᱮ ᱠᱩᱨᱩᱢᱩᱴᱩᱭᱮᱫᱼᱟ ᱞᱮ᱾ ᱟᱨ ᱫᱟᱨᱟᱭ ᱠᱟᱱ ᱟᱨᱦᱚᱸ ᱡᱟᱦᱟᱸ ᱟᱵᱚ ᱱᱤᱭᱟᱹ 30ᱥᱮ ᱡᱩᱱ ᱨᱮ ᱡᱟᱦᱟᱸ ᱟᱵᱚ ᱚᱱᱟ ᱢᱟᱨᱟᱝ ᱵᱤᱥᱥᱚ ᱥᱟᱨᱱᱟ ᱫᱷᱚᱨᱢᱚ ᱨᱮᱱᱟᱜ ᱠᱟᱹᱢᱤ ᱦᱚᱨᱟ ᱥᱟᱵ ᱦᱩᱭ ᱠᱟᱱᱟ, ᱛᱚ ᱚᱸᱰᱮ ᱦᱚᱸ ᱡᱟᱛᱮ ᱦᱟᱡᱟᱨ ᱦᱟᱡᱟᱨ ᱦᱚᱲ ᱟᱵᱚ ᱯᱨᱚᱛᱤᱴᱟ ᱵᱤᱰᱤᱭᱳ ᱛᱚᱨᱚᱯ ᱠᱷᱚᱱ ᱟᱵᱚ ᱵᱚᱱ ᱤᱫᱤ ᱫᱟᱲᱮᱭᱟᱠᱚᱣᱟ ᱥᱮ ᱥᱟᱸᱜᱮ ᱟᱵᱚ ᱵᱚᱱ ᱤᱫᱤ ᱫᱟᱲᱮᱭᱟᱠᱚᱣᱟ, ᱚᱱᱟ ᱠᱚ ᱠᱟᱹᱢᱤ ᱦᱚᱨᱟ ᱠᱚᱦᱚᱸ ᱪᱟᱞᱟᱜ ᱠᱟᱱ ᱜᱮᱭᱟ ᱵᱮᱥ ᱛᱮᱜᱮ᱾ ᱛᱚ ᱱᱚᱣᱟ ᱠᱚ ᱠᱟᱹᱢᱤ ᱠᱚᱜᱮ᱾ ᱦᱮᱞᱳ᱾ ᱦᱮᱸ ᱜᱚᱢᱠᱮ, ᱟᱹᱰᱤ ᱟᱹᱰᱤ ᱥᱟᱨᱦᱟᱣ ᱢᱮᱰᱟᱢ᱾ ᱢᱟ ᱫᱚᱦᱲᱟ ᱛᱮ ᱛᱟᱦᱞᱮ ᱥᱟᱱᱟᱢ ᱠᱚᱜᱮ ᱡᱚᱦᱟᱨ᱾ ᱴᱷᱤᱠ ᱜᱮᱭᱟ ᱛᱚᱵᱮ᱾ ᱚᱱᱟ ᱞᱮᱠᱟᱛᱮ ᱟᱱᱚᱱᱫ ᱴᱩᱰᱩ, ᱵᱳᱠᱟᱨᱳ, ᱟᱸᱡᱚᱢᱚᱜ ᱠᱟᱱᱟ? ᱟᱱᱚᱱᱫ ᱴᱩᱰᱩ? ᱦᱮᱸ ᱜᱚᱢᱠᱮ, ᱟᱸᱡᱚᱢᱚᱜ ᱠᱟᱱᱟ᱾ ᱢᱤᱫ ᱠᱟᱹᱴᱤᱡ ᱵᱷᱤᱲ ᱨᱮ ᱢᱮᱱᱟᱜ ᱞᱤᱧᱟ, ᱵᱟᱝᱞᱤᱧ ᱨᱚᱲ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱛᱮᱦᱮᱧ ᱱᱚᱣᱟ ᱥᱤᱸᱜᱟᱹᱲ ᱡᱩᱢ ᱨᱮ ᱡᱚᱲᱟᱣ ᱟᱠᱟᱱ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱚᱱᱟ ᱥᱟᱶᱛᱮ ᱮᱭᱟᱭ ᱨᱟᱡᱽ ᱨᱮᱱ ᱥᱟᱱᱟᱢ ᱠᱚ ᱥᱮᱸᱜᱮᱞ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ 15 ᱢᱮ 2023 ᱡᱟᱦᱟᱸ ᱠᱳᱞᱠᱟᱛᱟ ᱨᱟᱱᱤ ᱨᱟᱥᱢᱚᱱᱤ ᱨᱳᱰ ᱨᱮ ᱮᱠ ᱫᱤᱵᱚᱥᱤᱭᱚ ᱫᱷᱚᱨᱱᱟ ᱯᱨᱚᱫᱚᱨᱥᱚᱱ ᱢᱮᱱᱟᱜᱼᱟ᱾ ᱟᱫᱚ ᱚᱱᱟ ᱠᱚ ᱵᱟᱵᱚᱫ ᱛᱮᱫᱚ ᱱᱟᱜ ᱠᱷᱟᱱ ᱜᱟᱯᱟ ᱟᱨᱦᱚᱸ ᱠᱳᱞᱠᱟᱛᱟ ᱥᱮᱱ ᱦᱩᱭᱩᱜᱚᱜ ᱠᱟᱱᱟ᱾ ᱚᱸᱰᱮ ᱡᱟᱦᱟᱸ ᱪᱷᱟᱣᱱᱤ ᱠᱚ ᱵᱮᱱᱟᱜᱼᱟ, ᱟᱵᱚ ᱱᱚᱣᱟ ᱪᱮᱭᱟᱨ ᱠᱚ, ᱴᱮᱵᱤᱞ ᱠᱚ, ᱯᱟᱝᱠᱷᱟ ᱠᱚ ᱟᱨ ᱡᱟᱵᱚᱛᱤᱭᱚ ᱡᱟᱦᱟᱸ ᱟᱵᱚᱣᱟᱜ ᱯᱨᱚᱭᱳᱡᱚᱱᱤᱭᱚ ᱡᱤᱱᱤᱥ ᱠᱚ, ᱢᱟᱭᱤᱠ ᱠᱚ, ᱤᱧᱡᱤᱱ ᱠᱚ, ᱱᱚᱣᱟ ᱠᱚ ᱵᱟᱵᱚᱫ ᱛᱮ ᱯᱷᱟᱭᱱᱟᱞ ᱜᱟᱞᱢᱟᱨᱟᱣ ᱞᱟᱹᱜᱤᱫ ᱛᱮ ᱥᱟᱶ ᱥᱟᱞᱟᱜ ᱛᱮ ᱱᱚᱣᱟ 30 ᱡᱩᱱ ᱵᱟᱵᱚᱫ ᱛᱮᱦᱚᱸ ᱟᱵᱚ ᱚᱸᱰᱮ ᱢᱚᱧᱪᱚ ᱠᱚ, ᱪᱷᱟᱣᱱᱤ ᱠᱚ ᱟᱨ ᱟᱵᱚᱣᱟᱜ ᱡᱟᱦᱟᱸ ᱞᱟᱹᱠᱛᱤᱭᱟᱜ ᱡᱤᱱᱤᱥ ᱠᱚ, ᱚᱱᱟ ᱵᱟᱨᱮ ᱛᱮᱦᱚᱸ ᱱᱟᱜ ᱠᱷᱟᱱ ᱩᱱᱠᱩ ᱴᱮᱱᱴ ᱵᱟᱞᱟ ᱥᱟᱶ ᱜᱟᱞᱢᱟᱨᱟᱣ ᱯᱩᱨᱟᱹᱣ ᱦᱩᱭᱩᱜᱚᱜᱼᱟ᱾ ᱟᱨ ᱚᱱᱟ ᱦᱩᱜᱽᱞᱤ ᱡᱳᱱ ᱠᱷᱚᱱ ᱡᱚᱛᱚ ᱵᱞᱚᱠ ᱠᱷᱚᱱ ᱜᱮ ᱱᱟᱜ ᱠᱷᱟᱱ ᱱᱚᱣᱟ 15 ᱛᱟᱹᱨᱤᱠᱷ ᱨᱮᱱᱟᱜ ᱫᱷᱚᱨᱱᱟ ᱠᱚᱨᱢᱚᱥᱩᱪᱤ ᱨᱮ ᱥᱮᱞᱮᱫᱚᱜ ᱞᱟᱹᱜᱤᱫ ᱛᱮ ᱢᱮᱱ ᱠᱟᱱᱟ᱾ ᱟᱨ ᱚᱱᱠᱟᱜᱮ ᱡᱚᱛᱚ ᱵᱞᱚᱠ ᱨᱮᱜᱮ ᱱᱤᱛ ᱠᱷᱚᱱ ᱜᱮ ᱱᱚᱣᱟ ᱥᱟᱹᱛ ᱥᱟᱯᱲᱟᱣ ᱪᱟᱞᱟᱜ ᱠᱟᱱᱟ ᱡᱮ 30 ᱛᱟᱹᱨᱤᱠᱷ ᱨᱮᱱᱟᱜ ᱠᱚᱨᱢᱚᱥᱩᱪᱤ ᱨᱮᱦᱚᱸ ᱡᱟᱛᱮ ᱚᱸᱰᱮ ᱡᱚᱛᱚ ᱵᱞᱚᱠ ᱠᱷᱚᱱ ᱡᱟᱦᱟᱸ ᱥᱚᱨᱵᱚᱱᱤᱢᱱᱚ ᱴᱟᱨᱜᱮᱴ ᱜᱚᱢᱠᱮᱭ ᱮᱢ ᱠᱟᱜ ᱵᱚᱣᱟ ᱡᱮ 1000 ᱦᱚᱲ, ᱟᱫᱚ ᱚᱱᱟ ᱠᱷᱚᱱ ᱦᱚᱸ ᱰᱷᱮᱨ ᱡᱟᱛᱮ 2000, 3000, 5000 ᱦᱟᱹᱵᱤᱡ ᱚᱱᱟ ᱵᱞᱚᱠ ᱯᱤᱪᱷᱩ ᱵᱚ ᱥᱮᱱ ᱫᱟᱲᱮᱭᱟᱜ, ᱱᱚᱣᱟ ᱨᱮᱱᱟᱜ ᱞᱟᱹᱜᱤᱫ ᱛᱮ ᱥᱟᱹᱛ ᱥᱟᱯᱲᱟᱣ ᱪᱟᱞᱟᱜ ᱠᱟᱱᱟ᱾ ᱟᱹᱰᱤᱜᱟᱱ ᱚᱧᱪᱚᱞ ᱮᱞᱟᱠᱟ ᱠᱚᱨᱮ ᱠᱷᱚᱱ ᱫᱚ ᱚᱧᱪᱚᱞ ᱯᱟᱦᱴᱟ ᱥᱮᱫ ᱠᱷᱚᱱ ᱜᱮ ᱱᱟᱜ ᱠᱷᱟᱱ ᱱᱚᱝᱠᱟ ᱚᱧᱪᱚᱞ ᱯᱤᱪᱷᱩ ᱵᱟᱨᱭᱟ ᱯᱮᱭᱟ ᱠᱟᱛᱮ ᱵᱟᱥ ᱱᱤᱛ ᱠᱷᱚᱱ ᱜᱮ ᱨᱤᱡᱟᱨᱵᱷ ᱞᱟᱹᱜᱤᱫ ᱛᱮᱠᱚ ᱠᱩᱨᱩᱢᱩᱴᱩᱜ ᱠᱟᱱᱟ᱾ ᱟᱨ ᱟᱵᱚ ᱥᱮᱫ ᱠᱷᱚᱱ ᱱᱚᱣᱟ ᱟᱵᱚᱨᱮᱱ ᱠᱟᱨᱡᱚᱠᱚᱨᱛᱟ ᱠᱚ ᱟᱫᱮᱥ ᱮᱢ ᱠᱟᱱᱟ, ᱡᱟᱦᱟᱸ ᱡᱮᱞᱟ ᱠᱚᱨᱮ ᱵᱟᱥ ᱤᱭᱩᱱᱤᱭᱚᱱ ᱢᱮᱱᱟᱜᱼᱟ, ᱚᱸᱰᱮ ᱟᱵᱚᱣᱟᱜ ᱯᱮᱴ ᱛᱮ ᱚᱞ ᱠᱟᱛᱮ ᱠᱚ ᱮᱢᱟ ᱠᱚᱢᱟ ᱡᱮ 30 ᱡᱩᱱ ᱞᱟᱹᱜᱤᱫ ᱟᱞᱮ ᱱᱤᱱᱟᱹᱜ ᱜᱟᱱ ᱠᱟᱛᱮ ᱵᱟᱥ ᱞᱟᱹᱠᱛᱤᱭᱟ᱾ ᱟᱫᱚ ᱤᱭᱩᱱᱤᱭᱚᱱ ᱥᱟᱶ ᱜᱟᱞᱢᱟᱨᱟᱣ ᱞᱮᱠᱷᱟᱱ ᱯᱟᱞᱮ ᱟᱵᱚ ᱥᱟᱫᱷᱟᱨᱚᱱ ᱵᱷᱟᱲᱟ ᱛᱩᱞᱚᱱᱟ ᱫᱚ ᱤᱭᱩᱱᱤᱭᱚᱱ ᱥᱟᱶ ᱵᱚ ᱜᱟᱞᱢᱟᱨᱟᱣ ᱞᱮᱠᱷᱟᱱ ᱠᱟᱹᱴᱤᱡ ᱠᱚᱢ ᱯᱚᱭᱥᱟ ᱦᱟᱛᱟᱣ ᱥᱚᱢᱵᱷᱚᱵ ᱠᱟᱱᱟ᱾ ᱟᱨ ᱚᱱᱟ ᱞᱟᱹᱜᱤᱫ ᱛᱮᱦᱚᱸ ᱱᱤᱛ ᱠᱷᱚᱱ ᱜᱮ ᱟᱵᱚᱨᱮᱱ ᱠᱟᱨᱡᱚᱠᱚᱨᱛᱟ ᱠᱚ ᱚᱱᱟ ᱠᱚ ᱜᱟᱞᱢᱟᱨᱟᱣ ᱯᱟᱱᱛᱮᱭᱮᱫ ᱠᱟᱱᱟ᱾ ᱛᱮᱦᱮᱧᱟᱜ ᱨᱤᱯᱳᱨᱴ ᱞᱮᱠᱟ ᱛᱮᱫᱚ ᱱᱚᱣᱟ ᱯᱩᱨᱵᱚ ᱵᱚᱨᱫᱷᱚᱢᱟᱱ ᱡᱮᱞᱟ ᱨᱮᱱᱟᱜ ᱢᱮᱢᱟᱨᱤ 2 ᱱᱚᱢᱵᱚᱨ ᱵᱞᱚᱠ ᱢᱮᱞᱱᱟ ᱟᱛᱳ ᱨᱮ ᱢᱤᱫᱴᱟᱝ ᱵᱷᱤᱞᱮᱡᱽ ᱢᱤᱴᱤᱝ ᱥᱮᱱ ᱦᱩᱭ ᱞᱮᱱᱟ᱾ ᱟᱫᱚ ᱚᱱᱟᱨᱮ ᱱᱤᱛᱟᱜ ᱚᱠᱛᱚ ᱨᱮ ᱟᱵᱚ ᱱᱚᱜᱼᱚᱭ ᱡᱮ ᱥᱚᱢᱟᱡᱽ ᱨᱮᱦᱚᱸ ᱜᱳᱞᱟᱢ ᱞᱮᱠᱟ ᱢᱮᱱᱟᱜ ᱵᱚᱣᱟ ᱟᱨ ᱫᱷᱟᱨᱢᱤᱠ ᱜᱳᱞᱟᱢᱤ ᱟᱨ ᱨᱟᱡᱽᱱᱳᱭᱛᱤᱠ ᱜᱳᱞᱟᱢᱤ ᱨᱮ ᱢᱮᱱᱟᱜ ᱵᱚᱣᱟ, ᱱᱚᱣᱟ ᱠᱷᱚᱱ ᱢᱩᱠᱛᱤ ᱧᱟᱢ ᱞᱟᱹᱜᱤᱫ ᱛᱮᱜᱮ 30ᱥᱮ ᱡᱩᱱ ᱱᱚᱣᱟ ᱵᱤᱥᱥᱚ ᱥᱟᱨᱱᱟ ᱫᱷᱚᱨᱚᱢ ᱡᱚᱱᱚᱥᱚᱵᱷᱟ ᱰᱟᱠᱨᱟᱣ ᱠᱟᱱᱟ᱾ ᱟᱨ ᱚᱱᱟ ᱢᱩᱠᱛᱤ ᱧᱟᱢ ᱞᱟᱹᱜᱤᱫ ᱛᱮ ᱡᱟᱦᱟᱸ ᱠᱨᱟᱱᱛᱤᱠᱟᱨᱤ ᱟᱵᱚᱣᱟᱜ ᱥᱚᱝᱜᱨᱟᱢ ᱮᱛᱚᱦᱚᱵᱚᱜᱼᱟ, ᱱᱚᱣᱟ ᱨᱮ ᱩᱱᱠᱩ ᱦᱚᱸ ᱥᱟᱢᱤᱞᱚᱜ ᱨᱮᱭᱟᱜ ᱟᱦᱵᱟᱱ ᱦᱩᱭᱮᱱᱟ᱾ ᱟᱨ ᱚᱸᱰᱮ ᱢᱚᱦᱤᱞᱟ ᱠᱚ ᱥᱟᱸᱜᱮ ᱠᱚ ᱥᱮᱴᱮᱨ ᱞᱮᱱᱟ᱾ ᱛᱚ ᱩᱱᱠᱩ ᱦᱚᱸ ᱟᱠᱚ ᱞᱮᱠᱟᱛᱮ ᱟᱠᱚᱣᱟᱜ ᱚᱱᱟ ᱮᱨᱤᱭᱟ ᱠᱚᱨᱮ ᱫᱚ ᱵᱟᱨ ᱵᱟᱨ ᱜᱮ ᱢᱚᱦᱤᱞᱟ ᱠᱚ ᱴᱤᱢ ᱵᱮᱱᱟᱣ ᱠᱟᱛᱮ ᱱᱮᱥᱟ ᱢᱩᱠᱛᱚ ᱨᱮᱱᱟᱜ ᱠᱚᱨᱢᱚᱥᱩᱪᱤ ᱥᱮ ᱚᱱᱟ ᱟᱱᱫᱳᱞᱚᱱ ᱠᱚᱠᱚ ᱡᱟᱹᱨᱤ ᱵᱟᱲᱟ ᱞᱮᱫᱟ᱾ ᱢᱮᱱᱠᱷᱟᱱ ᱚᱱᱟ ᱠᱚᱨᱮ ᱦᱚᱸ ᱮᱴᱟᱜ ᱡᱟᱦᱟᱸᱭ ᱠᱚᱣᱟᱜ ᱜᱚᱲᱚ ᱜᱚᱯᱚᱲᱚ ᱵᱟᱝ ᱧᱟᱢ ᱠᱟᱨᱚᱱ ᱛᱮ ᱚᱱᱟ ᱟᱱᱫᱳᱞᱚᱱ ᱠᱚᱫᱚ ᱛᱚ ᱩᱱᱟᱹᱜ ᱡᱚ ᱵᱤᱞᱤ ᱵᱟᱝ ᱦᱩᱭ ᱠᱟᱱᱟ᱾ ᱛᱚ ᱱᱤᱛᱚᱜ ᱱᱚᱜᱼᱚᱭ ᱥᱮᱸᱜᱮᱞ ᱯᱟᱦᱴᱟ ᱥᱮᱫ ᱠᱷᱚᱱ ᱟᱵᱚ ᱵᱚ ᱢᱮᱱ ᱠᱮᱭᱟ ᱡᱮ ᱱᱤᱛᱟᱜ ᱚᱠᱛᱚ ᱨᱮ ᱥᱮᱸᱜᱮᱞ ᱫᱚᱭ ᱢᱮᱱᱮᱜᱼᱟ ᱡᱮ ᱥᱚᱢᱟᱡᱽ ᱠᱟᱹᱢᱤ ᱟᱨ ᱫᱷᱚᱨᱚᱢ ᱠᱟᱹᱢᱤ ᱨᱮ ᱱᱚᱣᱟ ᱵᱮᱨᱮᱞ ᱫᱟᱜ ᱛᱟᱞᱟ ᱛᱮᱜᱮ ᱠᱟᱹᱢᱤ ᱯᱟᱨᱚᱢ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ᱾ ᱛᱚ ᱩᱱᱠᱩ ᱨᱮ ᱚᱱᱟ ᱤᱱᱴᱟᱨᱮᱥᱴ ᱠᱚ ᱫᱮᱠᱷᱟᱣ ᱠᱮᱜᱼᱟ᱾ ᱟᱨ ᱟᱠᱚ ᱠᱚ ᱚᱱᱟ ᱴᱚᱞᱟ ᱠᱷᱚᱱ ᱜᱮ ᱱᱩᱭ ᱨᱟᱡᱩ ᱢᱩᱨᱢᱩ ᱧᱩᱛᱩᱢᱟᱱ ᱢᱤᱫ ᱦᱚᱲ ᱵᱷᱤᱞᱮᱡᱽ ᱴᱟᱣᱟᱨ ᱞᱮᱠᱟᱛᱮ ᱟᱺᱜᱤᱵᱷᱟᱨ ᱛᱮᱦᱮᱧ ᱜᱮ ᱮᱢ ᱮᱱᱟ᱾ ᱟᱫᱚ ᱩᱱᱠᱩ ᱦᱚᱛᱮᱛᱮ ᱱᱚᱣᱟ ᱨᱚᱲ ᱨᱟᱠᱟᱵ ᱮᱱᱟ, ᱫᱟᱨᱟᱭ ᱠᱟᱱ ᱫᱤᱱ ᱨᱮ ᱟᱠᱚᱣᱟᱜ ᱚᱱᱟ ᱚᱧᱪᱚᱞ ᱮᱨᱤᱭᱟ ᱠᱚᱨᱮ ᱟᱨᱦᱚᱸ ᱱᱚᱣᱟ ᱟᱵᱚᱣᱟᱜ ᱥᱮᱸᱜᱮᱞ ᱵᱤᱪᱟᱹᱨ ᱞᱟᱹᱜᱤᱫ ᱛᱮ ᱢᱤᱴᱤᱝ ᱠᱚ ᱥᱟᱯᱲᱟᱣᱟ᱾ ᱟᱨ ᱚᱱᱟ ᱵᱞᱚᱠ ᱨᱮᱱ ᱡᱟᱦᱟᱸᱭ ᱯᱨᱮᱥᱤᱰᱮᱱᱴ ᱥᱩᱥᱟᱱᱛᱚ ᱵᱮᱥᱨᱟ, ᱱᱩᱠᱤᱱ ᱥᱟᱶ ᱡᱳᱜᱟᱡᱳᱜᱽ ᱠᱟᱛᱮ ᱟᱠᱚ ᱥᱮᱸᱜᱮᱞ ᱥᱟᱶ ᱥᱟᱹᱜᱟᱹᱭ ᱡᱚᱲᱟᱣ ᱠᱟᱛᱮ ᱚᱱᱟ ᱵᱞᱚᱠ ᱨᱮ ᱠᱟᱹᱢᱤ ᱦᱚᱨᱟ ᱞᱟᱦᱟ ᱤᱫᱤ ᱞᱟᱹᱜᱤᱫ ᱠᱚ ᱜᱚᱲᱚᱜᱼᱟ᱾ ᱟᱨ ᱟᱠᱚ ᱦᱚᱸ ᱱᱚᱝᱠᱟ ᱱᱚᱣᱟ 15 ᱛᱟᱹᱨᱤᱠᱷ ᱨᱮᱱᱟᱜ ᱠᱚᱨᱢᱚᱥᱩᱪᱤ ᱨᱮ ᱟᱨ ᱚᱱᱠᱟ ᱜᱮ ᱟᱵᱚ ᱡᱟᱦᱟᱸ ᱵᱚ ᱜᱷᱳᱥᱚᱱᱟ ᱟᱠᱟᱫᱼᱟ 22 ᱢᱮ ᱦᱤᱞᱳᱜ ᱱᱚᱣᱟ ᱵᱟᱝᱜᱟᱞ ᱵᱚᱱᱫᱷ, ᱱᱚᱣᱟ ᱠᱟᱹᱢᱤ ᱠᱚᱨᱮ ᱟᱨ 30 ᱡᱩᱱ ᱠᱳᱞᱠᱟᱛᱟ ᱥᱮᱱ ᱜᱚᱲᱚ ᱦᱚᱸ ᱟᱠᱚ ᱨᱮᱵᱮᱱ ᱢᱮᱱᱟᱜ ᱠᱚᱣᱟ᱾ ᱟᱨ ᱜᱚᱢᱠᱮ ᱛᱟᱹᱠᱤᱱ ᱱᱚᱣᱟ ᱛᱮᱦᱮᱧᱟᱜ ᱡᱩᱢ ᱨᱮ ᱠᱤᱱ ᱩᱪᱷᱟᱹᱱᱮᱫ ᱛᱟᱦᱮᱸᱫ ᱠᱤ ᱱᱚᱜᱼᱚᱭ 30 ᱡᱩᱱ ᱡᱟᱦᱟᱸ ᱟᱵᱚᱣᱟᱜ ᱠᱚᱨᱢᱚᱥᱩᱪᱤ ᱢᱮᱱᱟᱜᱼᱟ, ᱚᱱᱟᱨᱮ ᱯᱨᱟᱭ 10 ᱞᱟᱠᱷ ᱜᱟᱱ ᱚᱱᱠᱟ ᱢᱤᱫᱴᱟᱝ ᱟᱵᱚ ᱠᱷᱚᱥᱲᱟ ᱵᱚ ᱛᱮᱭᱟᱨᱮᱜᱼᱟ᱾ ᱟᱨ ᱱᱚᱣᱟ ᱪᱮᱫ ᱞᱮᱠᱟᱨᱮ ᱟᱵᱚ ᱵᱚ ᱴᱟᱨᱜᱮᱴ ᱵᱚ ᱯᱩᱨᱟᱹᱣ ᱫᱟᱲᱮᱭᱟᱜᱼᱟ᱾ ᱛᱚ ᱱᱤᱛ ᱫᱚ 2 ᱪᱟᱸᱫᱚ ᱡᱩᱫᱤ ᱟᱵᱚ ᱡᱟᱦᱟᱸ ᱞᱮᱠᱟ ᱠᱟᱛᱮ ᱡᱟᱦᱟᱸ ᱡᱳᱱ ᱠᱚᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱥᱚᱨᱵᱚᱱᱤᱢᱱᱚ ᱡᱩᱫᱤ 1000 ᱴᱟᱠᱟ ᱠᱟᱛᱮ ᱜᱮᱵᱚ ᱮᱢ ᱜᱚᱫᱚᱜᱼᱟ, ᱮᱸᱰᱮᱠᱷᱟᱱ ᱡᱮᱭᱥᱮ ᱦᱩᱜᱽᱞᱤ ᱡᱳᱱ ᱨᱮ 65 ᱵᱞᱚᱠ ᱢᱮᱱᱟᱜᱼᱟ, ᱱᱚᱣᱟ ᱪᱟᱸᱫᱚ ᱨᱮ ᱡᱩᱫᱤ ᱟᱞᱮ ᱡᱚᱛᱚ ᱵᱞᱚᱠ ᱠᱷᱚᱱ 1000 ᱜᱮᱞᱮ ᱥᱚᱢᱵᱷᱚᱵᱟ, ᱮᱸᱰᱮᱠᱷᱟᱱ 65,000 ᱦᱩᱭᱩᱜᱚᱜᱼᱟ᱾ ᱟᱨ 1000 ᱜᱮᱞᱮ ᱥᱚᱢᱵᱷᱚᱵᱟ, ᱮᱸᱰᱮᱠᱷᱟᱱ ᱱᱚᱣᱟ ᱢᱤᱫᱴᱟᱝ ᱡᱳᱱ ᱠᱷᱚᱱ ᱜᱮ 1 ᱞᱟᱠᱷ ᱠᱷᱚᱱ ᱪᱮᱛᱟᱱ ᱴᱟᱠᱟ ᱟᱵᱚ ᱵᱚ ᱡᱟᱣᱨᱟ ᱫᱟᱲᱮᱭᱟᱜᱼᱟ᱾ ᱟᱨᱦᱚᱸ ᱡᱟᱦᱟᱸ ᱱᱚᱣᱟ ᱵᱞᱚᱠ ᱠᱚ ᱥᱚᱠᱨᱤᱭᱚ ᱜᱮᱭᱟ, ᱚᱸᱰᱮ ᱫᱚ 1000 ᱵᱚᱫᱚᱞ ᱛᱮ 2-5 ᱦᱟᱡᱟᱨ ᱦᱚᱸᱵᱚ ᱮᱢ ᱫᱟᱲᱮᱭᱟᱜᱼᱟ᱾ ᱟᱫᱚ ᱡᱩᱫᱤ ᱡᱷᱚᱛᱚ ᱵᱞᱚᱠ ᱮᱨᱤᱭᱟ ᱨᱮ ᱟᱵᱚ ᱵᱚ ᱠᱩᱨᱩᱢᱩᱴᱩᱭᱟ, ᱮᱸᱰᱮᱠᱷᱟᱱ ᱱᱚᱣᱟ ᱡᱷᱚᱛᱚ ᱡᱚᱱ ᱢᱤᱞᱟᱹᱣ ᱠᱟᱛᱮ 10 ᱞᱟᱠᱷ ᱠᱷᱚᱱ ᱦᱚᱸ ᱰᱷᱮᱨ ᱴᱟᱠᱟ 2 ᱪᱟᱸᱫᱚ ᱵᱷᱤᱛᱟᱹᱨ ᱨᱮ ᱟᱵᱚ ᱵᱚ ᱡᱟᱣᱨᱟ ᱫᱟᱲᱮᱭᱟᱜᱼᱟ ᱢᱮᱱᱛᱮ ᱟᱹᱞᱤᱧᱟᱜ ᱵᱤᱪᱟᱹᱨ ᱠᱟᱱᱟ᱾ ᱛᱚ ᱱᱤᱛ ᱡᱚᱠᱷᱟ ᱱᱚᱣᱟ ᱠᱚ ᱨᱚᱲ ᱵᱟᱲᱟ ᱠᱟᱛᱮ ᱜᱮ ᱥᱟᱱᱟᱢ ᱠᱚ ᱫᱚᱦᱲᱟ ᱛᱮ ᱡᱚᱦᱟᱨ᱾ ᱥᱟᱱᱟᱢ ᱠᱚ ᱡᱚᱦᱟᱨ᱾ ᱟᱪᱪᱷᱟ, ᱟᱵᱚ ᱡᱟᱦᱟᱸ ᱞᱮᱠᱟ ᱵᱚᱱ ᱢᱮᱱᱮᱫ ᱛᱟᱦᱮᱱ ᱠᱤ 30 ᱡᱩᱱ ᱞᱟᱹᱜᱤᱫ ᱫᱚ ᱠᱳᱞᱠᱟᱛᱟ ᱠᱷᱚᱱ ᱡᱟᱦᱟᱸ ᱥᱩᱨ ᱨᱮᱭᱟᱜ ᱵᱞᱚᱠ, ᱡᱟᱦᱟᱸ ᱟᱵᱚᱨᱮᱱ ᱦᱚᱲ ᱠᱚ ᱢᱮᱱᱟᱜ ᱠᱚᱣᱟ, ᱟᱵᱚᱣᱟᱜ ᱠᱚᱢᱤᱴᱤ ᱠᱚ ᱴᱷᱤᱠ ᱴᱷᱟᱠ ᱢᱮᱱᱟᱜᱼᱟ, ᱛᱚ ᱦᱩᱜᱽᱞᱤ ᱜᱮ ᱚᱱᱠᱟ ᱫᱚ ᱧᱮᱞ ᱧᱟᱢᱚᱜ ᱠᱟᱱᱟ᱾ ᱟᱨ ᱦᱩᱜᱽᱞᱤ ᱟᱵᱚ ᱞᱚᱠᱠᱷᱤᱱᱟᱨᱟᱭᱚᱱ ᱠᱤᱥᱠᱩ ᱜᱮ ᱱᱚᱣᱟ ᱤᱫᱤ ᱠᱟᱛᱮ ᱫᱚ ᱛᱷᱚᱲᱟ ᱵᱤᱪᱟᱹᱨ ᱟᱨ ᱩᱭᱦᱟᱹᱨ ᱞᱮᱠᱷᱟᱱ ᱫᱚ ᱱᱤᱛ ᱠᱷᱚᱡ ᱜᱮ ᱠᱤ ᱚᱠᱟ ᱚᱠᱟᱨᱮ ᱦᱚᱲ ᱵᱚ ᱟᱹᱜᱩ ᱠᱟᱛᱮ ᱵᱚ ᱫᱚᱦᱚ ᱫᱟᱲᱮᱭᱟᱠᱚᱣᱟ᱾ ᱛᱚ ᱚᱱᱟ ᱦᱚᱸ ᱛᱷᱚᱲᱟ ᱫᱷᱤᱨᱮ ᱫᱷᱤᱨᱮ ᱚᱱᱟ ᱦᱚᱸ ᱴᱷᱤᱠ ᱞᱮᱠᱷᱟᱱ ᱫᱚ ᱴᱷᱤᱠᱚᱜᱼᱟ᱾ ᱦᱮᱸ᱾ ᱡᱟᱦᱟᱸ ᱡᱟᱭᱜᱟ ᱨᱮᱵᱚ ᱫᱚᱦᱚ ᱠᱚᱣᱟ᱾ ᱦᱮᱸ ᱢᱮᱰᱟᱢ, ᱚᱱᱟ ᱵᱟᱨᱮ ᱛᱮᱦᱚᱸ ᱟᱞᱮ ᱦᱩᱜᱽᱞᱤ ᱟᱨ ᱯᱩᱨᱵᱚ ᱵᱚᱨᱫᱷᱚᱢᱟᱱ ᱡᱮᱞᱟ ᱨᱮᱱ ᱠᱟᱨᱡᱚᱠᱚᱨᱛᱟ ᱢᱟᱨᱟᱝ ᱠᱚᱞᱮ ᱜᱟᱞᱢᱟᱨᱟᱣ ᱞᱮᱱᱟ ᱡᱮ ᱢᱟᱨᱟᱝ ᱢᱤᱫ ᱫᱤᱱ ᱟᱵᱚᱨᱮᱱ ᱜᱚᱢᱠᱮ ᱚᱱᱠᱟᱭ ᱩᱪᱷᱟᱹᱱ ᱞᱮᱫᱟ᱾ ᱚᱱᱟ ᱠᱷᱚᱱ ᱜᱮ ᱟᱞᱮ ᱱᱚᱛᱮ ᱜᱟᱞᱢᱟᱨᱟᱣ ᱠᱟᱛᱮ ᱦᱚᱸᱞᱮ ᱨᱮᱰᱤ ᱟᱠᱟᱱᱟ ᱡᱮ ᱦᱩᱜᱽᱞᱤ ᱟᱨ ᱱᱚᱣᱟ ᱵᱚᱨᱫᱷᱚᱢᱟᱱ ᱨᱮᱱᱟᱜ ᱡᱟᱦᱟᱸ ᱡᱟᱢᱟᱞᱯᱩᱨ ᱵᱞᱚᱠ ᱮᱞᱟᱠᱟ ᱢᱮᱱᱟᱜᱼᱟ, ᱡᱳᱜᱽᱨᱟᱢ, ᱱᱚᱣᱟ ᱡᱷᱟᱯᱟᱱᱰᱟᱸᱜᱟ, ᱱᱚᱵᱚᱜᱨᱟᱢ ᱟᱨ ᱚᱱᱠᱟᱜᱮ ᱜᱩᱨᱟ, ᱥᱤᱵᱟᱭᱪᱚᱱᱰᱤ, ᱫᱷᱚᱱᱤᱭᱟᱠᱷᱟᱞᱤ ᱮᱞᱟᱠᱟ ᱠᱚᱨᱮ ᱢᱟᱨᱟᱝ ᱠᱷᱚᱱ ᱡᱟᱦᱟᱸᱭ ᱠᱚ ᱥᱟᱺᱜᱤᱧ ᱧᱚᱜ ᱜᱮᱭᱟ, ᱩᱱᱠᱩ ᱵᱟᱨ ᱯᱮ ᱫᱤᱱ ᱞᱟᱦᱟ ᱠᱚ ᱦᱮᱡ ᱞᱮᱱᱠᱷᱟᱱ ᱦᱚᱸ ᱱᱚᱣᱟ ᱮᱨᱤᱭᱟ ᱨᱮ ᱟᱵᱚ ᱩᱱᱠᱩ ᱵᱚ ᱫᱚᱦᱚ ᱫᱟᱲᱮᱭᱟᱠᱚᱣᱟ᱾ ᱟᱨ ᱱᱚᱰᱮ ᱠᱷᱚᱱ ᱫᱚ ᱠᱳᱞᱠᱟᱛᱟ ᱦᱮᱡ ᱥᱮᱱ ᱨᱮ ᱟᱹᱰᱤ ᱥᱩᱵᱤᱫᱷᱟ ᱜᱮᱭᱟ᱾ ᱟᱨ ᱢᱤᱫᱴᱤᱱ ᱦᱤᱞᱳᱜ ᱫᱚ ᱩᱱᱠᱩ ᱱᱤᱨᱫᱤᱥᱴᱚ ᱥᱚᱢᱚᱭ ᱨᱮᱜᱮ ᱠᱳᱞᱠᱟᱛᱟ ᱥᱮᱛᱟᱜ ᱨᱮᱠᱚ ᱥᱮᱴᱮᱨ ᱫᱟᱲᱮᱭᱟᱜᱼᱟ᱾ ᱟᱨ ᱱᱩᱠᱩ ᱡᱟᱦᱟᱸᱭ ᱞᱟᱦᱟ ᱠᱷᱚᱱ ᱱᱚᱰᱮ ᱠᱚ ᱦᱮᱡ ᱥᱮᱴᱮᱨᱚᱜᱼᱟ, ᱩᱱᱠᱩ ᱠᱚ ᱱᱚᱰᱮ ᱛᱟᱦᱮᱸ ᱨᱮ ᱡᱟᱛᱮ ᱚᱥᱩᱵᱤᱫᱷᱟ ᱠᱚ ᱟᱞᱚ ᱦᱩᱭᱩᱜᱚᱜ, ᱚᱱᱟ ᱠᱚᱫᱚ ᱟᱞᱮ ᱱᱟᱜ ᱠᱷᱟᱱ ᱦᱩᱜᱽᱞᱤ ᱟᱨ ᱱᱚᱣᱟ ᱯᱩᱨᱵᱚ ᱵᱚᱨᱫᱷᱚᱢᱟᱱ ᱨᱮᱱ ᱟᱵᱚᱨᱮᱱ ᱥᱮᱸᱜᱮᱞ ᱠᱟᱹᱢᱤᱭᱟᱹ ᱠᱚ ᱚᱱᱟ ᱨᱮᱱᱟᱜ ᱫᱟᱭᱤᱛᱛᱚ ᱞᱮ ᱦᱟᱛᱟᱣᱟ᱾ ᱱᱚᱣᱟ ᱫᱚᱞᱮ ᱜᱟᱞᱢᱟᱨᱟᱣ ᱠᱟᱱ ᱜᱮᱭᱟ, ᱢᱮᱰᱟᱢ᱾ ᱴᱷᱤᱠ ᱜᱮᱭᱟ᱾ ᱤᱱᱟᱹᱠᱷᱟᱱ ᱦᱚᱲ ᱵᱚ ᱞᱟᱹᱭ ᱫᱟᱲᱮᱭᱟᱠᱚᱣᱟ ᱱᱤᱛ ᱠᱷᱚᱡ ᱜᱮ ᱠᱤ ᱱᱚᱰᱮ ᱱᱚᱰᱮ ᱢᱟᱱᱮ ᱯᱚᱠᱮᱴ ᱨᱮ ᱟᱯᱮ ᱥᱮᱱ ᱠᱟᱛᱮ ᱯᱮ ᱛᱟᱦᱮᱸ ᱫᱟᱲᱮᱭᱟᱜᱼᱟ᱾ ᱴᱷᱤᱠ ᱜᱮᱭᱟ᱾ ᱦᱮᱸ ᱢᱮᱰᱟᱢ, ᱟᱨ ᱚᱱᱛᱮ ᱢᱮᱞ ᱞᱟᱭᱤᱱ ᱛᱮᱠᱚ ᱦᱮᱡ ᱠᱷᱟᱱ ᱚᱱᱛᱮ ᱟᱵᱚ ᱚᱱᱟ ᱯᱩᱨᱵᱟ, ᱢᱚᱦᱚᱨᱟ ᱱᱚᱣᱟ ᱠᱚᱨᱮ ᱦᱚᱸᱵᱚ ᱫᱚᱦᱚ ᱫᱟᱲᱮᱭᱟᱠᱚᱣᱟ᱾ ᱚᱱᱟ ᱮᱨᱤᱭᱟ ᱠᱚᱨᱮ ᱦᱚᱸ ᱟᱵᱚᱨᱮᱱ ᱥᱚᱠᱨᱤᱭᱚ ᱠᱟᱨᱡᱚᱠᱚᱨᱛᱟ ᱢᱮᱱᱟᱜ ᱠᱚᱣᱟ, ᱟᱨ ᱚᱱᱟ ᱫᱚ ᱢᱮᱞ ᱞᱟᱭᱤᱱ ᱛᱮ ᱦᱟᱣᱲᱟ ᱠᱚ ᱥᱮᱴᱮᱨ ᱫᱟᱲᱮᱭᱟᱜᱼᱟ᱾ ᱚᱠᱟᱢ ᱢᱮᱱ ᱠᱮᱜᱼᱟ? ᱚᱱᱟ ᱵᱚᱨᱫᱷᱚᱢᱟᱱ ᱠᱷᱚᱱ ᱡᱟᱦᱟᱸ ᱢᱮᱞ ᱞᱟᱭᱤᱱ ᱢᱮᱱᱟᱜᱼᱟ, ᱢᱮᱞ ᱞᱟᱭᱤᱱ, ᱟᱪᱪᱷᱟ᱾ ᱫᱷᱚᱱᱤᱭᱟᱠᱷᱟᱞᱤ, ᱜᱳᱨᱟᱯ ᱠᱚ, ᱡᱳᱜᱽᱜᱨᱟᱢ ᱠᱚᱫᱚ ᱱᱚᱣᱟ ᱫᱚ ᱠᱚᱰ ᱞᱟᱭᱤᱱ ᱨᱮ, ᱟᱨ ᱦᱟᱱᱟ ᱫᱚ ᱢᱮᱞ ᱞᱟᱭᱤᱱ ᱨᱮ ᱯᱟᱲᱟᱜᱼᱟ᱾ ᱢᱚᱜᱽᱨᱟ, ᱪᱩᱪᱨᱟᱹ, ᱱᱚᱣᱟ ᱠᱚ, ᱵᱮᱱᱰᱮᱞ, ᱱᱚᱣᱟ ᱮᱨᱤᱭᱟ ᱨᱮᱦᱚᱸ ᱟᱵᱚᱨᱮᱱ ᱠᱟᱨᱡᱚᱠᱚᱨᱛᱟ ᱢᱮᱱᱟᱜ ᱠᱚᱣᱟ, ᱠᱳᱭ ᱫᱤᱠᱠᱟᱛ ᱵᱟᱭ ᱦᱩᱭᱩᱜᱚᱜᱼᱟ᱾ ᱟᱪᱪᱷᱟ, ᱟᱫᱚ ᱚᱱᱟ ᱮᱨᱤᱭᱟ ᱨᱮᱱ ᱠᱚ ᱟᱵᱚᱨᱮᱱ ᱠᱚ ᱞᱤᱰᱟᱨ ᱠᱚ ᱛᱷᱚᱲᱟ ᱞᱟᱹᱭ ᱧᱚᱜ ᱟᱠᱚ ᱯᱮ, ᱢᱟᱱᱮ ᱩᱱᱠᱩ ᱠᱚ ᱥᱟᱯᱲᱟᱣ ᱢᱟ᱾ ᱦᱮᱸ ᱢᱮᱰᱟᱢ, ᱜᱟᱞᱢᱟᱨᱟᱣ ᱫᱚ ᱦᱩᱭ ᱠᱟᱱᱟ, ᱱᱩᱠᱩ ᱢᱚᱜᱽᱨᱟ ᱵᱞᱚᱠ ᱮᱨᱤᱭᱟ ᱨᱮᱱ ᱟᱵᱚᱨᱮᱱ ᱡᱟᱦᱟᱸᱭ ᱠᱟᱨᱡᱚᱠᱚᱨᱛᱟ ᱢᱮᱱᱟᱜ ᱠᱚᱣᱟ, ᱚᱱᱠᱟᱜᱮ ᱯᱚᱞᱵᱟ, ᱫᱟᱛᱩᱨ ᱵᱞᱚᱠ ᱨᱮᱱ ᱟᱵᱚᱨᱮᱱ ᱡᱟᱦᱟᱸᱭ ᱠᱟᱨᱡᱚᱠᱚᱨᱛᱟ ᱠᱚ ᱢᱮᱱᱟᱜ ᱠᱚᱣᱟ, ᱚᱱᱚᱱᱛᱚ ᱛᱟᱠᱚ, ᱱᱩᱠᱩ ᱢᱚᱱᱳᱡᱽ ᱢᱩᱨᱢᱩ ᱡᱟᱦᱟᱸᱭ ᱡᱮᱞᱟ ᱯᱨᱮᱥᱤᱰᱮᱱᱴ, ᱥᱚᱢᱵᱚᱨᱤ ᱡᱟᱦᱟᱸᱭ ᱡᱮᱞᱟ ᱥᱚᱵᱷᱟᱱᱮᱛᱨᱤ, ᱟᱨ ᱟᱵᱚ ᱵᱚᱨᱫᱷᱚᱢᱟᱱ ᱨᱮᱱ ᱦᱚᱸ ᱡᱮᱞᱟ ᱯᱨᱮᱥᱤᱰᱮᱱᱴ, ᱱᱚᱝᱠᱟ ᱥᱟᱶᱛᱮ ᱡᱚᱛᱚ ᱠᱟᱨᱡᱚᱠᱚᱨᱛᱟ ᱟᱞᱮ ᱢᱟᱨᱟᱝ ᱠᱷᱚᱱᱞᱮ ᱜᱟᱞᱢᱟᱨᱟᱣ ᱨᱮᱰᱤ ᱟᱠᱟᱫᱟ᱾ ᱟᱨ ᱞᱚᱠᱠᱷᱤᱱᱟᱨᱟᱭᱚᱱ ᱠᱤᱥᱠᱩ᱾ ᱦᱮᱞᱳ᱾ ᱟᱹᱰᱤ ᱦᱮᱸ, ᱞᱚᱠᱠᱷᱤᱱᱟᱨᱟᱭᱚᱱ᱾ ᱦᱮᱸ, ᱟᱸᱡᱚᱢᱚᱜ ᱠᱟᱱᱟ᱾ ᱟᱵᱚ ᱠᱳᱞᱠᱟᱛᱟ ᱨᱮ ᱢᱤᱫᱴᱮᱡ ᱪᱚᱱᱫᱚᱱ ᱪᱮ ᱪᱤᱞᱤ ᱧᱩᱛᱩᱢ ᱛᱟᱦᱮᱸ ᱠᱟᱱᱟ, ᱢᱤᱫᱴᱮᱡ ᱞᱤᱰᱟᱨ ᱱᱟᱣᱟ ᱱᱟᱣᱟ ᱜᱮ᱾ ᱠᱚᱢᱚᱞ ᱪᱚᱸᱫᱽᱨᱚ ᱢᱟᱱᱰᱤ᱾ ᱠᱚᱢᱚᱞ, ᱠᱚᱢᱚᱞ᱾ ᱩᱱᱤ ᱚᱠᱟᱭᱮᱱᱟ? ᱱᱮᱛᱟᱨ ᱫᱚ ᱵᱟᱭ ᱧᱮᱞᱚᱜ ᱠᱟᱱᱟ, ᱥᱩᱨ ᱫᱚ ᱵᱟᱭ ᱛᱟᱦᱮᱸ ᱠᱟᱱᱟ᱾ ᱢᱮᱱᱟᱭ ᱜᱮᱭᱟ ᱢᱮᱰᱟᱢ᱾ ᱟᱪᱪᱷᱟ᱾ ᱟᱨ ᱩᱱᱠᱤᱱᱟᱜ ᱜᱚᱲᱚ ᱜᱚᱯᱚᱲᱚ ᱫᱚ ᱢᱮᱱᱟᱜ ᱜᱮᱭᱟ᱾ ᱟᱪᱪᱷᱟ᱾ ᱴᱷᱤᱠ ᱜᱮᱭᱟ᱾ ᱴᱷᱤᱠ ᱜᱮᱭᱟ ᱢᱮᱰᱟᱢ᱾ ᱴᱷᱤᱠ᱾ ᱟᱪᱪᱷᱟ, ᱠᱳᱞᱠᱟᱛᱟ 15 ᱛᱟᱹᱨᱤᱠᱷ ᱠᱟᱨᱡᱚᱠᱨᱚᱢ ᱞᱟᱹᱜᱤᱫ ᱤᱧᱟᱹᱜ ᱢᱤᱫᱴᱮᱱ ᱥᱟᱡᱮᱥᱚᱱ ᱡᱮ ᱵᱟᱝᱜᱟᱞ ᱨᱤᱱ ᱡᱮᱛᱮ ᱵᱞᱚᱠ ᱣᱟᱞᱟ ᱟᱯᱮ ᱞᱚᱠᱠᱷᱤᱱᱟᱨᱟᱭᱚᱱ ᱠᱤᱥᱠᱩᱣᱟᱜ ᱵᱮᱝᱠ ᱮᱠᱟᱣᱩᱱᱴ ᱨᱮ 1000 ᱠᱚᱢ ᱥᱮ ᱠᱚᱢ ᱡᱮᱛᱮ ᱵᱞᱚᱠ ᱠᱷᱚᱡ ᱱᱚᱣᱟ ᱵᱟᱨ ᱯᱮ ᱫᱤᱱ ᱵᱷᱤᱛᱟᱹᱨ ᱨᱮ ᱵᱷᱮᱡᱟᱭ ᱨᱮᱭᱟᱜ ᱵᱚ ᱠᱳᱥᱤᱥᱟ᱾ ᱵᱞᱚᱠ ᱞᱮᱵᱮᱞ ᱛᱮ ᱦᱩᱭᱩᱜ ᱪᱮ ᱪᱮ ᱵᱮᱠᱛᱤᱜᱚᱛ ᱞᱮᱵᱮᱞ ᱛᱮ ᱠᱚᱢ ᱥᱮ ᱠᱚᱢ ᱡᱮᱛᱮ ᱵᱞᱚᱠ ᱠᱷᱚᱡ ᱢᱤᱱᱤᱢᱟᱢ 1000᱾ ᱟᱫᱚ ᱟᱵᱚ ᱛᱮᱦᱮᱧ 9 ᱛᱟᱹᱨᱤᱠᱷ ᱠᱟᱱᱟ, ᱜᱟᱯᱟ 10, ᱛᱚ 3-4 ᱫᱤᱱ ᱵᱷᱤᱛᱟᱹᱨ ᱨᱮ ᱡᱮᱛᱮ ᱵᱚ ᱯᱩᱨᱟᱹᱣ ᱞᱮᱠᱷᱟᱱ ᱟᱹᱰᱤ ᱢᱟᱨᱟᱝ ᱜᱚᱲᱚ 15 ᱛᱟᱹᱨᱤᱠᱷ ᱨᱮᱭᱟᱜ ᱚᱱᱟ ᱴᱮᱱᱴ ᱯᱷᱮᱱᱴ ᱠᱚ ᱥᱟᱯᱲᱟᱣ ᱨᱮ ᱦᱩᱭ ᱫᱟᱲᱮᱭᱟᱜᱼᱟ᱾ ᱟᱫᱚ ᱱᱚᱣᱟ ᱛᱷᱚᱲᱟ ᱧᱮᱞ ᱢᱟ, ᱤᱧᱟᱹᱜ ᱥᱟᱡᱮᱥᱚᱱ᱾ ᱪᱮᱫ ᱯᱮ ᱢᱮᱱᱮᱫ, ᱴᱷᱤᱠᱚᱜᱼᱟ ᱪᱮ ᱵᱟᱝᱜᱮ? ᱦᱳᱭ, ᱴᱷᱤᱠᱚᱜᱼᱟ ᱥᱟᱨ᱾ ᱦᱮᱸ ᱥᱟᱨ, ᱟᱫᱚ ᱱᱚᱣᱟ ᱵᱟᱝᱜᱟᱞ ᱨᱮᱱ ᱞᱤᱰᱟᱨ ᱠᱚᱫᱚ ᱢᱟᱨᱟᱝ ᱫᱤᱱ ᱨᱮᱭᱟᱜ ᱞᱮ ᱡᱩᱢ ᱨᱮ ᱱᱚᱣᱟ ᱜᱟᱞᱢᱟᱨᱟᱣ ᱠᱟᱛᱮ ᱱᱚᱣᱟ ᱰᱤᱥᱤᱥᱚᱱ ᱜᱮᱞᱮ ᱦᱟᱛᱟᱣ ᱠᱟᱫᱟ, ᱟᱨ ᱚᱱᱟ ᱟᱫᱷᱟᱨ ᱛᱮ ᱟᱹᱞᱤᱧᱟᱜ ᱡᱟᱦᱟᱸ ᱯᱷᱳᱱ ᱯᱮ ᱱᱚᱢᱵᱚᱨ ᱟᱨ ᱮᱠᱟᱣᱩᱱᱴ ᱱᱚᱢᱵᱚᱨ ᱦᱚᱸ ᱡᱚᱛᱚ ᱞᱤᱰᱟᱨ ᱠᱚᱴᱷᱮᱱ ᱵᱷᱮᱡᱟᱣ ᱠᱟᱱᱟ᱾ ᱟᱨ ᱩᱱᱠᱩ ᱦᱚᱸ, ᱴᱷᱤᱠ ᱜᱮᱭᱟ, ᱢᱟ ᱮᱱᱠᱷᱟᱱ ᱢᱟ ᱴᱷᱤᱠ ᱜᱮᱭᱟ, ᱟᱯᱮ ᱱᱚᱝᱠᱟ ᱯᱮ ᱯᱷᱮᱥᱞᱟ ᱠᱟᱜᱼᱟ᱾ ᱟᱫᱚ ᱟᱵᱚ 3-4 ᱫᱤᱱ ᱵᱷᱤᱛᱟᱹᱨ ᱨᱮᱜᱮ ᱵᱚ ᱠᱳᱥᱤᱥᱟ ᱡᱮ ᱵᱟᱝᱜᱟᱞ ᱨᱮᱭᱟᱜ ᱡᱮᱛᱮ ᱵᱞᱚᱠ ᱠᱷᱚᱡ ᱜᱮ ᱯᱩᱭᱥᱟᱹ ᱡᱟᱣᱨᱟᱜ ᱢᱟ᱾ ᱟᱨ ᱵᱟᱹᱠᱤ ᱫᱚ ᱫᱤᱞᱞᱤ ᱡᱳᱛᱤ ᱢᱩᱨᱢᱩᱣᱟᱜ ᱮᱠᱟᱣᱩᱱᱴ ᱨᱮ ᱱᱤᱛ ᱟᱵᱚ ᱞᱟᱜᱟᱛᱟᱨ ᱵᱷᱮᱡᱟ ᱦᱩᱭ ᱟᱵᱚᱣᱟ, 10 ᱞᱟᱠᱷ ᱴᱟᱠᱟ ᱢᱤᱫᱴᱟᱝ ᱢᱤᱱᱤᱢᱟᱢ ᱴᱟᱨᱜᱮᱴ ᱟᱵᱚ ᱯᱩᱨᱟᱹᱣ ᱦᱩᱭᱩᱜᱼᱟ᱾ ᱢᱟᱱᱮ ᱦᱚᱲ ᱦᱚᱸᱵᱚ ᱡᱟᱣᱨᱟ ᱠᱚᱣᱟ ᱠᱳᱞᱠᱟᱛᱟ ᱞᱟᱹᱜᱤᱫ, ᱟᱨ ᱫᱟᱨᱮ ᱨᱚᱦᱚᱭ ᱨᱮᱭᱟᱜ ᱠᱟᱛᱷᱟ ᱦᱚᱸᱵᱚ ᱯᱟᱥᱱᱟᱣᱟ, ᱟᱨ ᱴᱟᱠᱟ ᱦᱚᱸ ᱡᱟᱣᱨᱟ ᱦᱩᱭ ᱟᱵᱚᱣᱟ᱾ ᱟᱪᱪᱷᱟ, ᱥᱩᱫᱚᱨᱥᱚᱱ ᱢᱟᱱᱰᱤ ᱢᱟ ᱵᱚᱱᱫ ᱠᱮᱜᱼᱟ᱾ ᱟᱪᱪᱷᱟ, ᱴᱷᱤᱠ ᱜᱮᱭᱟ, ᱢᱟ ᱟᱨᱦᱚᱸ ᱚᱱᱠᱟ ᱜᱮ ᱠᱟᱛᱷᱟ ᱠᱚᱵᱚᱱ ᱫᱚᱦᱚ ᱤᱫᱤ ᱢᱟ᱾ ᱟᱪᱪᱷᱟ᱾ ᱟᱪᱪᱷᱟ, ᱤᱧ ᱳᱰᱤᱥᱟ ᱴᱤᱢ ᱨᱟᱭᱨᱚᱝᱯᱩᱨ ᱡᱳᱱ ᱞᱤᱰᱟᱨᱥ ᱠᱚᱴᱷᱮᱱ ᱛᱷᱚᱲᱟ ᱱᱚᱣᱟ ᱵᱟᱰᱟᱭ ᱥᱟᱱᱟᱧ ᱠᱟᱱᱟ, ᱡᱩᱫᱤ ᱡᱟᱦᱟᱱᱟᱜ ᱯᱮ ᱞᱟᱹᱭ ᱫᱟᱲᱮᱭᱟᱜᱼᱟ᱾ ᱱᱚᱜᱼᱚᱭ ᱡᱮ 5 ᱛᱟᱹᱨᱤᱠᱷ ᱡᱷᱟᱲᱠᱷᱚᱸᱰ ᱢᱩᱠᱷᱭᱚᱢᱚᱱᱛᱨᱤ ᱰᱟᱸᱰᱵᱩᱥ ᱮ ᱥᱮᱱ ᱞᱮᱱᱟ ᱟᱨ ᱟᱯᱮ ᱟᱹᱰᱤ ᱦᱚᱨᱚᱵᱚᱨᱚ ᱥᱟᱯᱲᱟᱣ ᱠᱟᱛᱮ ᱥᱟᱦᱚᱥ ᱠᱮ ᱥᱟᱛᱷ ᱦᱮᱸᱫᱮ ᱡᱷᱟᱸᱰᱟ ᱯᱮ ᱫᱮᱠᱷᱟᱣᱟᱫ ᱫᱮᱭᱟ, ᱚᱱᱟ ᱨᱮᱭᱟᱜ ᱱᱤᱛ ᱪᱟᱨᱪᱟ ᱠᱚ ᱪᱮᱫ ᱞᱮᱠᱟ ᱪᱟᱞᱟᱜ ᱠᱟᱱᱟ ᱟᱹᱫᱤᱵᱟᱹᱥᱤ ᱥᱚᱢᱟᱡᱽ ᱛᱟᱞᱟᱨᱮ? ᱡᱩᱫᱤ ᱡᱟᱦᱟᱱ ᱨᱤᱯᱳᱨᱴ ᱠᱚ, ᱡᱟᱱᱠᱟᱨᱤ ᱠᱚ ᱢᱮᱱᱟᱜ ᱠᱷᱟᱱ᱾ ᱟᱨ ᱵᱟᱹᱠᱤ ᱡᱟᱦᱟᱸᱭ ᱚᱯᱷᱤᱥ ᱠᱚᱵᱚ ᱪᱟᱨᱪᱟᱭᱮᱫᱟ, ᱚᱱᱟ ᱠᱚᱦᱚᱸ ᱯᱮ ᱨᱚᱲ ᱫᱟᱲᱮᱭᱟᱜᱼᱟ᱾ ᱤᱧ ᱫᱚ ᱱᱚᱣᱟ ᱵᱟᱰᱟᱭ ᱥᱟᱱᱟ ᱠᱤᱫᱤᱧ ᱛᱮ ᱱᱚᱣᱟ ᱠᱟᱛᱷᱟᱧ ᱨᱟᱠᱟᱵ ᱠᱟᱫᱟ᱾ ᱥᱟᱱᱟᱢ ᱠᱚ ᱡᱚᱦᱟᱨ᱾ ᱟᱫᱚ ᱱᱚᱜᱼᱚᱭ ᱜᱚᱢᱠᱮ ᱛᱟᱹᱠᱤᱱ ᱡᱟᱦᱟᱸ ᱱᱤᱛᱚᱜ ᱠᱩᱠᱞᱤ ᱠᱤᱱ ᱨᱟᱠᱟᱵ ᱠᱮᱜᱼᱟ ᱡᱮ ᱨᱟᱭᱨᱚᱝᱯᱩᱨ 5/5/2023 ᱨᱮ ᱡᱟᱦᱟᱸ ᱰᱟᱸᱰᱵᱩᱥ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ, ᱚᱸᱰᱮ JMM ᱠᱚ ᱡᱟᱦᱟᱸ ᱠᱚ ᱥᱚᱵᱷᱟᱭᱮᱫ ᱛᱟᱦᱮᱸᱫ ᱟᱨ ᱟᱵᱚ ᱚᱸᱰᱮ ᱢᱩᱠᱷᱭᱚᱢᱚᱱᱛᱨᱤ ᱠᱟᱞᱟ ᱡᱷᱟᱱᱰᱟ ᱵᱚᱱ ᱫᱮᱠᱷᱟᱣᱟᱫ ᱫᱮᱭᱟ᱾ ᱟᱫᱚ ᱱᱚᱣᱟ ᱤᱧ ᱚᱸᱰᱮ ᱠᱷᱚᱱ ᱡᱟᱦᱟᱸ ᱠᱷᱚᱵᱚᱨ ᱠᱚᱧ ᱧᱟᱢ ᱵᱟᱲᱟ ᱠᱮᱜᱼᱟ, ᱟᱞᱮ ᱡᱟᱦᱟᱸ ᱞᱮ ᱪᱟᱞᱟᱣ ᱞᱮᱱᱟ ᱱᱚᱜᱼᱚᱭ 7 ᱛᱟᱹᱨᱤᱠᱷ ᱦᱤᱞᱳᱜ ᱚᱱᱛᱮ ᱫᱟᱬᱟ ᱵᱟᱲᱟ ᱨᱮ, ᱟᱫᱚ ᱱᱚᱣᱟ ᱪᱟᱨᱪᱟ ᱟᱹᱰᱤ ᱵᱮᱥ ᱦᱩᱭ ᱟᱠᱟᱱᱟ ᱡᱮ ᱱᱚᱝᱠᱟᱭᱮᱫᱼᱟ ᱠᱚ, ᱱᱩᱠᱩ ᱫᱚ ᱱᱚᱣᱟ ᱫᱚ ᱞᱟᱹᱠᱛᱤ ᱞᱮᱱ ᱛᱟᱦᱮᱸᱫ ᱟᱨ ᱚᱱᱟᱯᱮ ᱠᱚᱨᱟᱣ ᱠᱮᱜᱼᱟ, ᱡᱟᱦᱳ ᱟᱹᱰᱤ ᱥᱟᱦᱚᱥ ᱠᱮ ᱥᱟᱛ ᱟᱯᱮ ᱥᱮᱸᱜᱮᱞ ᱵᱟᱞᱟ ᱫᱚ ᱠᱚᱢ ᱜᱮᱭᱟ ᱯᱮ, ᱞᱮᱠᱤᱱ ᱟᱹᱰᱤ ᱢᱟᱱᱮ ᱢᱚᱱᱮ ᱡᱤᱣᱤ ᱠᱮᱴᱮᱡ ᱠᱟᱛᱮ ᱯᱮ ᱠᱟᱹᱢᱤ ᱠᱟᱱᱟ᱾ ᱟᱨ ᱩᱱᱠᱩ ᱪᱮᱫ ᱦᱚᱸ ᱡᱚᱵᱟᱵ ᱵᱟᱠᱚ ᱮᱢ ᱫᱟᱲᱮᱭᱟᱫᱼᱟ᱾ ᱟᱨ ᱱᱚᱜᱼᱚ ᱱᱚᱣᱟ ᱜᱮ ᱟᱹᱰᱤ ᱠᱚ ᱥᱟᱨᱦᱟᱣᱮᱫᱼᱟ ᱠᱚ᱾ ᱟᱨ ᱚᱱᱟ ᱥᱟᱞᱟᱜ ᱛᱮ ᱱᱚᱰᱮ ᱨᱟᱩᱨᱠᱮᱞᱟ ᱨᱮ, ᱱᱚᱰᱮ ᱦᱚᱸ ᱚᱱᱟ ᱡᱤᱱᱤᱥ ᱛᱟᱨᱠᱚᱭᱮᱱᱟ ᱡᱮ ᱱᱤᱛᱚᱜ ᱢᱟ ᱥᱳᱥᱟᱞ ᱢᱤᱰᱤᱭᱟ ᱠᱚ ᱥᱟᱸᱜᱮ ᱥᱟᱝ ᱜᱚᱴᱟ ᱯᱟᱲᱟ ᱯᱟᱥᱱᱟᱜ ᱠᱟᱱᱟ᱾ ᱟᱫᱚ ᱱᱚᱰᱮ ᱦᱚᱸᱠᱚ ᱢᱮᱱᱟ ᱱᱩᱭ ᱫᱚᱨᱠᱟᱨ ᱞᱮᱱ ᱛᱟᱦᱮᱸᱫ, ᱱᱩᱭ ᱦᱮᱢᱚᱱᱛ ᱥᱚᱨᱮᱱ ᱱᱩᱭ ᱟᱹᱫᱤᱵᱟᱹᱥᱤ ᱠᱟᱛᱮ ᱟᱨ ᱚᱞ ᱪᱤᱠᱤ ᱪᱮ ᱥᱟᱱᱛᱟᱲᱤ ᱵᱷᱟᱥᱟ ᱱᱚᱣᱟ ᱱᱚᱰᱮ ᱵᱟᱭ ᱞᱟᱹᱜᱩᱭᱮᱫᱼᱟ ᱯᱨᱚᱛᱷᱚᱢ ᱨᱟᱡᱽ ᱵᱷᱟᱥᱟ ᱞᱮᱠᱟᱛᱮ᱾ ᱟᱨ ᱚᱸᱰᱮ ᱫᱟᱹᱲ ᱪᱟᱞᱟᱣ ᱟᱠᱟᱱᱟᱭ ᱚᱱᱟ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱵᱟᱦᱟ ᱢᱟᱞᱟ ᱟᱨᱟᱣ ᱞᱟᱹᱜᱤᱫ ᱛᱮ᱾ ᱟᱫᱚ ᱚᱱᱟ ᱫᱚ ᱟᱹᱰᱤ ᱵᱮᱥ ᱯᱮ ᱠᱟᱹᱢᱤ ᱠᱮᱜᱼᱟ᱾ ᱟᱨ ᱱᱩᱭ ᱫᱚ ᱪᱤᱞᱤ ᱦᱚᱸ ᱵᱟᱠᱚ ᱵᱤᱨᱳᱫᱷ ᱞᱮᱫᱮᱭᱟ᱾ ᱟᱨ ᱡᱟ ᱟᱯᱮ ᱥᱮᱸᱜᱮᱞ ᱱᱚᱣᱟ ᱯᱮ ᱠᱟᱹᱢᱤ ᱠᱮᱭᱟ, ᱟᱹᱰᱤ ᱥᱟᱨᱦᱟᱣ᱾ ᱟᱫᱚ ᱱᱚᱝᱠᱟ ᱤᱧ ᱯᱷᱤᱰᱵᱮᱠ ᱤᱧ ᱧᱟᱢ ᱠᱮᱭᱟ ᱟᱨ ᱚᱱᱟ ᱠᱚ ᱛᱟᱵᱚᱱ ᱱᱚᱰᱮᱧ ᱥᱚᱫᱚᱨ ᱠᱮᱭᱟ᱾ ᱢᱟ ᱱᱤᱭᱟᱹ ᱜᱮ ᱞᱟᱹᱭ ᱵᱟᱲᱟ ᱠᱟᱛᱮ ᱟᱹᱰᱤ ᱡᱚᱛᱚ ᱠᱚᱜᱮ ᱜᱩᱱᱢᱟᱱ ᱡᱚᱦᱟᱨ᱾ ᱵᱩᱰᱷᱟᱹᱱ ᱜᱚᱢᱠᱮ, ᱱᱩᱭ ᱤᱭᱟᱹ ᱠᱚ ᱨᱟᱭᱴᱟᱨᱥ ᱣᱟᱞᱟ, ᱟᱥᱮᱠᱟ ᱣᱟᱞᱟ, ᱩᱱᱠᱩ ᱫᱚ ᱱᱚᱣᱟ ᱪᱮᱛᱟᱱ ᱠᱚᱨᱮ ᱫᱚ ᱵᱟᱠᱚ ᱠᱚᱢᱮᱱᱴᱥ ᱵᱟᱲᱟᱭ ᱠᱟᱱᱟ? ᱩᱱᱠᱩ ᱫᱚ ᱢᱮᱰᱟᱢ ᱪᱮᱫ ᱦᱚᱸ ᱵᱟᱠᱚ ᱠᱚᱢᱮᱱᱴᱥ ᱮᱜᱼᱟ, ᱩᱱᱠᱩ ᱫᱚ ᱩᱱᱤ ᱪᱮᱛᱟᱱ ᱨᱮᱫᱚ᱾ ᱱᱤᱱᱟᱹᱜ ᱟᱵᱚ ᱜᱮᱠᱚ ᱥᱟᱨᱦᱟᱣ ᱠᱮᱫ ᱵᱚᱱᱟ᱾ ᱟᱨ ᱮᱥᱮ ᱫᱚ ᱱᱚᱰᱮ ᱨᱟᱩᱨᱠᱮᱞᱟ ᱨᱮ ᱱᱩᱠᱩ ᱟᱥᱮᱠᱟ ᱵᱟᱞᱟ ᱫᱚ ᱱᱚᱰᱮ ᱦᱚᱸᱠᱚ ᱯᱨᱳᱜᱨᱟᱢ ᱞᱮᱫᱼᱟ ᱠᱚ᱾ ᱟᱫᱚ ᱚᱱᱟ ᱯᱨᱳᱜᱨᱟᱢ ᱠᱚ ᱥᱟᱞᱟᱜ ᱛᱮ ᱥᱳᱥᱟᱞ ᱢᱤᱰᱤᱭᱟ ᱠᱚᱨᱮ ᱱᱚᱣᱟ ᱠᱚ ᱟᱯᱞᱳᱰ ᱮᱱ ᱠᱷᱟᱱ ᱫᱚ ᱩᱱᱠᱩ ᱯᱩᱨᱟᱹ ᱠᱚ ᱨᱟᱹᱥᱠᱟᱹᱭᱮᱱᱟ ᱠᱚ᱾ ᱢᱮᱱᱮᱫᱼᱟ ᱠᱚ, ᱦᱳᱭ, ᱡᱟᱦᱟᱸ ᱛᱤᱱᱟᱹᱜ ᱱᱟᱦᱟᱜ ᱡᱮᱮᱢᱮᱢ ᱵᱷᱚᱠᱛᱚ ᱫᱚᱠᱚ ᱵᱟᱝ ᱠᱟᱱᱟ, ᱢᱮᱱᱠᱷᱟᱱ ᱩᱱᱠᱩ ᱦᱚᱸ ᱟᱥᱮᱠᱟ ᱱᱚᱣᱟ ᱨᱟᱭᱴᱟᱨᱥ ᱚᱱᱟ ᱠᱚᱨᱮ ᱢᱮᱱᱟᱜ ᱵᱟᱲᱟ ᱠᱚᱣᱟ᱾ ᱟᱫᱚ ᱩᱱᱠᱩ ᱫᱚ ᱵᱟᱠᱚ ᱵᱟᱰᱟᱭ ᱟᱠᱟᱫᱼᱟ ᱡᱮ ᱡᱮᱮᱢᱮᱢ ᱫᱚ ᱟᱥᱮᱠᱟ ᱟᱨ ᱱᱩᱠᱩ ᱨᱟᱭᱴᱟᱨᱥ ᱠᱚ, ᱱᱩᱠᱩ ᱫᱚ ᱢᱤᱫ ᱛᱩᱭᱩ ᱠᱟᱱᱟ ᱠᱚ ᱢᱮᱱᱛᱮ, ᱚᱱᱟ ᱫᱚ ᱵᱟᱠᱚ ᱵᱟᱰᱟᱭ ᱟᱠᱟᱫᱼᱟ᱾ ᱟᱫᱚ ᱩᱱᱠᱩ ᱠᱚᱫᱚ ᱟᱹᱰᱤ ᱠᱚ ᱠᱩᱥᱤᱭᱮᱱᱟ ᱠᱚ, ᱟᱨ ᱱᱚᱣᱟ ᱫᱚ ᱦᱩᱭᱩᱜ ᱫᱚᱨᱠᱟᱨ ᱜᱮᱠᱚ ᱢᱮᱱᱮᱫᱼᱟ᱾ ᱟᱨ ᱟᱯᱮ ᱯᱮ ᱡᱟᱦᱚᱸ ᱟᱹᱰᱤ ᱥᱟᱦᱚᱥ ᱠᱟᱛᱮ ᱯᱮ ᱠᱟᱹᱢᱤ ᱠᱮᱭᱟ᱾ ᱤᱱᱟᱹᱜᱮ ᱢᱮᱰᱟᱢ᱾ ᱴᱷᱤᱠ ᱜᱮᱭᱟ᱾ ᱟᱹᱰᱤ ᱟᱹᱰᱤ ᱥᱟᱨᱦᱟᱣ ᱵᱩᱰᱷᱟᱹᱱ ᱜᱚᱢᱠᱮ᱾ ᱟᱪᱪᱷᱟ, ᱢᱟᱞᱞᱚ ᱢᱮᱰᱟᱢ, ᱟᱸᱡᱚᱢᱚᱜ ᱠᱟᱱᱟ? ᱦᱚᱸ, ᱛᱤᱞᱠᱟᱹ ᱜᱚᱢᱠᱮ, ᱟᱸᱡᱚᱢᱚᱜ ᱠᱟᱱᱟ᱾ ᱟᱪᱪᱷᱟ ᱢᱮᱰᱟᱢ, ᱟᱫᱚ ᱱᱟᱨᱟᱭᱚᱱ ᱫᱚ ᱛᱮᱦᱮᱧ ᱵᱟᱭ ᱥᱮᱞᱮᱫ ᱞᱮᱱᱟ᱾ ᱟᱫᱚ ᱨᱟᱭᱨᱚᱝᱯᱩᱨ ᱡᱳᱱ ᱟᱨ ᱵᱟᱨᱤᱯᱟᱫᱟ ᱡᱳᱱ, ᱱᱚᱣᱟ ᱵᱟᱱᱟᱨ ᱨᱮ ᱵᱟᱞᱮᱥᱣᱚᱨ ᱦᱚᱸ ᱦᱤᱡᱩᱜ ᱠᱟᱱᱟ ᱵᱟᱨᱤᱯᱟᱫᱟ ᱡᱳᱱ ᱨᱮ᱾ ᱟᱫᱚ ᱵᱟᱞᱮᱥᱣᱚᱨ ᱨᱮ ᱱᱤᱛ ᱦᱟᱹᱵᱤᱡ ᱪᱮᱫ ᱰᱮᱵᱷᱞᱚᱯᱢᱮᱱᱴ ᱦᱩᱭᱮᱱᱟ, ᱚᱱᱟ ᱤᱫᱤ ᱠᱟᱛᱮ ᱟᱢᱟᱜ ᱠᱟᱛᱷᱟ ᱞᱟᱹᱭ ᱵᱚᱱ, ᱪᱮᱫ ᱠᱟᱹᱢᱤ ᱠᱚ ᱪᱟᱞᱟᱜ ᱠᱟᱱᱟ ᱵᱟᱞᱮᱥᱚᱨ ᱡᱮᱞᱟ ᱨᱮ? ᱟᱪᱪᱷᱟ᱾ ᱢᱚᱦᱤᱞᱟ ᱢᱳᱨᱪᱟ, ᱩᱲᱤᱥᱥᱟ᱾ ᱟᱨ ᱟᱵᱚ ᱛᱟᱞᱟᱨᱮ ᱡᱤᱣᱤᱫ ᱵᱚᱸᱜᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤ ᱟᱨ ᱡᱟᱦᱮᱨ ᱟᱭᱳ ᱞᱮᱠᱟᱛᱮ ᱥᱩᱢᱤᱛᱨᱟ ᱢᱮᱰᱟᱢ ᱡᱤ, ᱤᱧᱟᱹᱜ ᱜᱩᱱᱢᱟᱱ ᱥᱟᱨᱦᱟᱣ ᱟᱨ ᱥᱮᱸᱜᱮᱞ ᱡᱚᱦᱟᱨ᱾ ᱟᱫᱚ ᱛᱤᱞᱠᱟᱹ ᱜᱚᱢᱠᱮ, ᱚᱸᱰᱮ ᱵᱟᱨᱤᱯᱟᱫᱟ ᱡᱳᱱ ᱨᱮᱭᱟᱜ ᱫᱚ ᱱᱟᱦᱟᱜ ᱱᱟᱨᱟᱱᱟᱜ ᱡᱟᱦᱟᱸ ᱛᱤᱱᱟᱹᱜ ᱟᱸᱡᱚᱢ ᱛᱮ ᱠᱩᱨᱩᱢᱩᱴᱩ ᱜᱮ ᱪᱟᱞᱟᱜ ᱠᱟᱱ ᱜᱮᱭᱟ᱾ ᱟᱨ ᱱᱚᱰᱮ ᱟᱞᱮ ᱨᱟᱭᱨᱚᱝᱯᱩᱨ ᱡᱳᱱ ᱫᱚ ᱱᱚᱝᱠᱟᱭᱮᱱᱟ ᱛᱮᱦᱮᱧ, ᱚᱱᱟ ᱢᱤᱫᱴᱤᱡ ᱨᱳᱨᱳᱣᱟ ᱨᱮ ᱢᱮᱱᱟᱜᱼᱟ ᱢᱤᱫᱴᱤᱡ ᱟᱹᱛᱩ, ᱟᱫᱚ ᱥᱟᱯᱲᱟᱣ ᱞᱮᱱ ᱜᱤᱭᱟᱹᱧ ᱛᱟᱦᱮᱱ᱾ ᱟᱨ ᱛᱮᱦᱮᱧ ᱱᱚᱝᱠᱟ ᱚᱥᱩᱵᱤᱫᱷᱟ ᱦᱩᱭᱱᱟ, ᱪᱚᱱᱫᱚᱱ ᱟᱨ ᱥᱤᱫᱮᱥᱚᱨ ᱠᱤᱱ ᱪᱟᱞᱟᱣᱮᱱᱟ ᱯᱟᱨᱢᱤᱥᱚᱱ ᱵᱟᱠᱷᱨᱟ, ᱢᱟᱭᱤᱠ ᱯᱟᱨᱢᱤᱥᱚᱱ ᱵᱟᱠᱷᱨᱟ, ᱤᱱᱯᱷᱚᱨᱢᱮᱥᱚᱱ ᱵᱟᱠᱷᱨᱟ ᱠᱤᱱ ᱪᱟᱞᱟᱣᱮᱱᱟ ᱨᱟᱭᱨᱚᱝᱯᱩᱨ᱾ ᱮᱱᱠᱷᱟᱱ ᱤᱧ ᱟᱨ ᱜᱟᱛᱮ ᱵᱟᱹᱧ ᱧᱟᱢ ᱫᱟᱲᱮᱭᱟᱫ ᱠᱚᱣᱟ᱾ ᱟᱨ ᱦᱟᱸᱰᱮ ᱱᱩᱠᱩ ᱡᱚᱥᱤᱯᱩᱨ ᱟᱨ ᱠᱚᱨᱚᱧᱡᱤᱭᱟᱹ ᱵᱟᱞᱟ ᱫᱚ ᱩᱱᱠᱩ ᱠᱚ ᱪᱟᱞᱟᱣᱮᱱᱟ᱾ ᱢᱤᱫ ᱦᱚᱲ ᱟᱵᱚ ᱥᱮᱸᱜᱮᱞ ᱯᱚᱨᱤᱵᱟᱨ ᱨᱮ ᱵᱚᱸᱜᱟᱭᱮᱱᱟ ᱛᱚ ᱦᱚᱞᱟ, ᱮᱱᱠᱷᱟᱱ ᱚᱸᱰᱮ ᱥᱟᱨᱟ ᱥᱮᱸᱜᱮᱞ ᱜᱮ ᱦᱩᱭ ᱟᱠᱟᱱᱟ ᱦᱚᱞᱟ, ᱮᱱᱠᱷᱟᱱ ᱛᱮᱱ ᱢᱟᱦᱟᱱ ᱵᱟᱭ ᱦᱩᱭ ᱫᱟᱲᱮᱭᱟᱫᱟ᱾ ᱮᱱᱠᱷᱟᱱ ᱛᱮᱦᱮᱧ ᱚᱱᱟ ᱠᱟᱹᱢᱤ ᱨᱮ ᱠᱟᱫᱚᱰᱤᱦᱟᱹ ᱨᱮ ᱩᱱᱠᱩ ᱠᱚ ᱛᱟᱦᱮᱸᱭᱮᱱᱟ, ᱯᱤᱛᱷᱚ ᱠᱚ ᱟᱨ ᱮᱢᱟᱱ ᱴᱤᱢ, ᱯᱤᱛᱷᱚ ᱴᱤᱢ ᱠᱚ᱾ ᱟᱫᱚ ᱚᱱᱟ ᱞᱟᱹᱜᱤᱫ ᱛᱮᱦᱮᱧ ᱚᱱᱟ ᱵᱟᱹᱠᱤ ᱛᱟᱦᱮᱸᱭᱮᱱᱟ᱾ ᱟᱫᱚ ᱜᱟᱯᱟ ᱞᱮ ᱪᱟᱞᱟᱜᱼᱟ ᱱᱟᱦᱟᱜ, ᱠᱳᱥᱤᱥ ᱟᱞᱮ᱾ ᱜᱟᱯᱟ ᱫᱚ ᱱᱟᱦᱟᱜ ᱪᱟᱞᱟᱜ ᱜᱮᱠᱚ ᱢᱮᱱ ᱟᱠᱟᱜᱼᱟ᱾ ᱟᱨ ᱦᱟᱸᱰᱮᱱᱟᱜ ᱵᱟᱞᱮᱥᱚᱨ ᱨᱮᱭᱟᱜ ᱩᱱᱟᱹᱜ ᱱᱟᱦᱟᱜ ᱤᱧ ᱵᱟᱹᱧ ᱵᱟᱰᱟᱭ ᱜᱚᱫ ᱟᱠᱟᱜᱼᱟ ᱱᱤᱛᱚᱜ ᱦᱟᱹᱵᱤᱡ ᱛᱮ᱾ ᱟᱨ ᱱᱟᱨᱟᱱ ᱜᱚᱢᱠᱮ ᱥᱟᱞᱟᱜ ᱟᱨ ᱵᱟᱹᱧ ᱜᱟᱯᱟᱞ ᱢᱟᱨᱟᱣ ᱜᱚᱫ ᱟᱠᱟᱱᱟ᱾ ᱟᱪᱪᱷᱟ, ᱴᱷᱤᱠ ᱜᱮᱭᱟ ᱢᱮᱰᱟᱢ᱾ ᱩᱱᱤ ᱦᱚᱸ ᱞᱟᱹᱭ ᱵᱤᱱ ᱡᱮ ᱪᱮᱫ ᱞᱮᱠᱟ ᱠᱟᱹᱢᱤ ᱠᱚ ᱪᱟᱞᱟᱜ ᱠᱟᱱᱟ ᱵᱟᱞᱮᱥᱚᱨ ᱡᱮᱞᱟ ᱨᱮ᱾ ᱴᱷᱤᱠ ᱜᱮᱭᱟ ᱢᱮᱰᱟᱢ, ᱟᱹᱰᱤ ᱥᱟᱨᱦᱟᱣ᱾ ᱦᱚᱸ, ᱟᱨ ᱢᱤᱫᱴᱤᱡ ᱠᱟᱛᱷᱟ ᱛᱤᱞᱠᱟᱹ ᱜᱚᱢᱠᱮ, ᱤᱱᱟᱹ ᱦᱤᱞᱳᱜ 5 ᱛᱟᱹᱨᱤᱠᱷ ᱰᱟᱸᱰᱵᱩᱥ ᱨᱮᱭᱟᱜ ᱠᱟᱛᱷᱟ ᱫᱚ ᱟᱹᱰᱤ ᱵᱮᱥ ᱜᱮ ᱨᱮᱡᱟᱞᱴ ᱫᱚ ᱟᱸᱡᱚᱢ ᱠᱟᱱᱟ, ᱟᱹᱰᱤ ᱵᱮᱥ ᱯᱮ ᱠᱚᱨᱟᱣ ᱠᱮᱜᱼᱟ, ᱱᱚᱝᱠᱟ ᱦᱩᱭᱩᱜ ᱫᱚᱨᱠᱟᱨ᱾ ᱟᱫᱚ ᱢᱤᱫᱴᱤᱡ ᱡᱤᱱᱤᱥ ᱠᱚ ᱠᱤ ᱟᱯᱮ ᱢᱟᱱᱮ ᱠᱩᱲᱵᱤ ᱠᱚ ᱮᱥᱴᱤ ᱫᱚᱨᱡᱟ ᱨᱮ ᱱᱟᱭ ᱥᱟᱢᱤᱞ ᱞᱮᱫ ᱠᱚᱣᱟ, ᱚᱱᱟ ᱠᱚ ᱥᱟᱨᱱᱟ ᱠᱳᱰ ᱠᱟᱛᱷᱟ ᱠᱚᱯᱮ ᱢᱮᱱ ᱠᱮᱜᱼᱟ, ᱚᱱᱟ ᱠᱚᱫᱚ ᱵᱷᱟᱹᱜᱤ ᱜᱮ᱾ ᱟᱫᱚ ᱢᱤᱫ ᱫᱷᱟᱣ ᱜᱟᱱ ᱦᱚᱸ ᱥᱮᱸᱜᱮᱞ ᱚᱵᱷᱤᱭᱟᱱ ᱡᱤᱱᱫᱟᱵᱟᱫ ᱵᱟᱯᱮ ᱢᱮᱱ ᱞᱮᱜᱼᱟ, ᱥᱟᱞᱠᱷᱟᱱ ᱢᱩᱨᱢᱩ ᱡᱤᱱᱫᱟᱵᱟᱫ ᱵᱟᱯᱮ ᱢᱮᱱ ᱞᱮᱜᱼᱟ, ᱚᱱᱟᱨᱮ ᱠᱤᱪᱷᱩ ᱜᱟᱱ ᱦᱚᱲ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱦᱚᱲ ᱫᱚᱞᱮ ᱴᱷᱤᱠᱟᱹᱭᱮᱫ ᱯᱮ ᱜᱮᱭᱟ, ᱢᱮᱱᱠᱷᱟᱱ ᱚᱱᱟ ᱱᱟᱨᱟ ᱠᱚᱯᱮ ᱞᱟᱜᱟᱣ ᱧᱚᱜ ᱠᱮᱭᱟ ᱥᱮ ᱟᱨ ᱠᱚᱰᱨᱟ ᱠᱚ᱾ ᱟᱫᱚ ᱴᱷᱤᱠ ᱜᱮᱭᱟ, ᱢᱮᱛᱟᱣ ᱠᱟᱹᱱᱟᱹᱧ, ᱚᱱᱟ ᱠᱚ ᱦᱚᱨᱚᱵᱚᱨᱚ ᱥᱚᱢᱚᱭ ᱨᱮ ᱵᱟᱭ ᱩᱭᱦᱟᱹᱨ ᱞᱮᱱᱟ, ᱠᱷᱟᱹᱞᱤ ᱢᱟᱨᱟᱝ ᱵᱩᱨᱩ ᱣᱟᱯᱟᱥ ᱠᱟᱨᱚ, ᱡᱮᱱ ᱫᱷᱟᱨᱟᱢ ᱠᱚ ᱤᱫᱤ ᱟᱠᱟᱫᱮ, ᱱᱩᱠᱩ ᱠᱷᱚᱱ ᱢᱩᱠᱛᱤᱭᱟᱞᱮ ᱢᱮ, ᱱᱚᱣᱟ ᱠᱚᱜᱮ ᱮᱠᱫᱚᱢ ᱚᱱᱟ ᱨᱟᱹᱜᱤ ᱥᱚᱢᱚᱭ ᱨᱮ ᱚᱱᱠᱟ ᱵᱟᱲᱟ ᱟᱫ ᱠᱚᱣᱟᱹᱧ᱾ ᱟᱫᱚ ᱠᱚ ᱢᱮᱱᱟ, "ᱴᱷᱤᱠ ᱜᱮᱭᱟ, ᱟᱹᱰᱤ ᱱᱟᱯᱟᱭ᱾" ᱟᱫᱚ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱟᱪᱪᱷᱟ, ᱢᱟᱞᱚ ᱢᱮᱰᱟᱢ, ᱵᱟᱞᱮᱥᱚᱨ ᱨᱮᱭᱟᱜ ᱚᱱᱛᱮ ᱛᱟᱵᱚ ᱟᱹᱰᱤ ᱠᱚᱢᱡᱳᱨ ᱫᱷᱟᱨᱟ ᱜᱮ, ᱠᱳᱭ ᱨᱤᱯᱳᱨᱴᱤᱝ ᱮᱠᱫᱚᱢ ᱜᱮ ᱵᱟᱹᱱᱩᱜᱼᱟ᱾ ᱛᱚ ᱵᱤᱥᱮᱥ ᱫᱷᱮᱭᱟᱱ ᱫᱚᱦᱚ ᱠᱟᱛᱮ ᱩᱱᱠᱩ ᱛᱷᱚᱲᱟ ᱟᱵᱚ ᱠᱩᱞᱤ ᱠᱩᱯᱩᱞᱤ ᱠᱚᱛᱮ ᱦᱩᱭᱩᱜᱼᱟ, ᱟᱨ ᱩᱱᱠᱩ ᱯᱤᱪᱷᱟᱹ ᱨᱮ ᱛᱷᱚᱲᱟ ᱯᱟᱲᱟᱣ ᱦᱩᱭᱩᱜᱼᱟ᱾ ᱟᱨ ᱵᱟᱝᱠᱷᱟᱱ ᱫᱚ ᱩᱱᱠᱩ ᱫᱚ ᱵᱟᱠᱷᱟᱱ ᱫᱚ ᱵᱟᱵᱚ ᱨᱟᱠᱟᱵ ᱫᱟᱲᱮᱭᱟᱠᱚᱣᱟ᱾ ᱩᱱᱠᱩ ᱛᱷᱚᱲᱟ ᱥᱮᱛᱟᱜ ᱨᱮ ᱰᱮᱞᱤ ᱮᱠᱵᱟᱨ ᱫᱚ ᱨᱤᱝ ᱟᱠᱚ ᱦᱩᱭᱩᱜᱼᱟ, ᱢᱟᱱᱮ ᱯᱤᱪᱷᱟᱹ ᱯᱟᱲᱟᱣ ᱠᱟᱛᱮ ᱢᱤᱫ ᱫᱷᱟᱣ ᱠᱚ ᱨᱟᱠᱟᱵ ᱞᱮᱱᱠᱷᱟᱱ ᱯᱷᱤᱨ ᱟᱵᱚ ᱞᱮᱠᱟ ᱠᱚ ᱨᱟᱠᱟᱵᱚᱜᱼᱟ᱾ ᱢᱮᱱᱠᱷᱟᱱ ᱱᱤᱛᱚᱜ ᱫᱚ ᱩᱱᱠᱩ ᱟᱭᱥᱳᱞᱮᱥᱚᱱ ᱥᱛᱷᱤᱛᱤ ᱨᱮ ᱢᱮᱱᱟᱜ ᱠᱚᱣᱟ, ᱟᱭᱥᱳᱞᱮᱴᱮᱰ ᱮᱨᱤᱭᱟ ᱞᱮᱠᱟ᱾ ᱚᱱᱟ ᱢᱮᱰᱟᱢ, ᱩᱱᱠᱩ ᱱᱟ ᱴᱷᱤᱠ᱾ ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱᱟᱞ ᱵᱷᱟᱭᱤᱥ ᱯᱨᱮᱥᱤᱰᱮᱱᱴ, ᱥᱮᱸᱜᱮᱞ ᱴᱤ ᱠᱩᱥᱤ ᱵᱞᱚᱠ ᱥᱮᱸᱜᱮᱞ ᱯᱟᱨᱜᱟᱱᱟ, ᱱᱟᱨᱟᱭᱚᱬ ᱠᱤᱥᱠᱩ᱾ ᱤᱧᱟᱹᱜ ᱨᱤᱯᱳᱨᱴ ᱦᱤᱥᱟᱹᱵ ᱛᱮ 5 ᱛᱟᱹᱨᱤᱠᱷᱟᱜ ᱠᱟᱛᱷᱟ ᱫᱚ, ᱡᱟᱦᱟᱸ ᱰᱟᱱᱵᱩᱥ ᱨᱮᱭᱟᱜ, ᱟᱫᱚ ᱡᱟᱦᱟᱸ JMM Jharkhand ᱨᱮᱱ ᱠᱚ ᱦᱮᱡ ᱞᱮᱱᱟ, ᱡᱷᱟᱲᱠᱷᱚᱸᱰ ᱨᱮᱱ CM ᱠᱚ, ᱟᱨ ᱡᱟᱦᱟᱸ ᱠᱚ ᱦᱮᱡ ᱞᱮᱱᱟ, ᱚᱱᱟ ᱵᱷᱤᱛᱨᱤ ᱨᱮ ᱱᱚᱣᱟ ᱳᱰᱤᱥᱟ ᱴᱤᱢ ᱵᱷᱤᱛᱨᱤ ᱨᱮ ᱡᱟᱦᱟᱸ ᱚᱧᱡᱚᱱᱤ ᱥᱚᱨᱮᱱ ᱢᱟᱨᱰᱤ, ᱩᱱᱤ ᱫᱚ ᱱᱚᱣᱟ ᱥᱴᱮᱴ ᱯᱨᱮᱥᱤᱰᱮᱱᱴ ᱠᱟᱱᱟᱭ᱾ ᱟᱫᱚ ᱩᱱᱤ ᱦᱚᱸ ᱚᱸᱰᱮ ᱵᱷᱟᱥᱚᱱ ᱨᱮᱭᱟᱜ ᱫᱟᱣ ᱠᱚ ᱮᱢᱟᱫᱮ ᱛᱟᱦᱮᱸᱫ ᱜᱮ᱾ ᱟᱫᱚ ᱚᱱᱟ ᱵᱷᱟᱥᱚᱱ ᱵᱷᱤᱛᱨᱤ ᱨᱮᱫᱚ ᱡᱟᱦᱟᱸ ᱪᱮ ᱟᱡᱟᱜ ᱢᱟᱱᱮ ᱠᱩᱥᱤ ᱨᱟᱹᱥᱠᱟᱹ ᱨᱮᱭᱟᱜ ᱢᱚᱱᱮ ᱦᱤᱥᱟᱹᱵ ᱛᱮᱫᱚ ᱚᱸᱰᱮ ᱫᱚ ᱚᱱᱠᱟ ᱫᱚ ᱵᱟᱭ ᱵᱷᱟᱥᱚᱱ ᱟᱠᱟᱜᱼᱟ᱾ ᱢᱟᱱᱮ ᱵᱚᱲᱦᱮ ᱵᱟᱫᱽᱫᱷᱚ ᱛᱮ ᱪᱮᱫ ᱤᱧ ᱢᱮᱱᱟ ᱪᱮᱫ ᱫᱚ ᱵᱟᱝᱟ, ᱢᱟᱱᱮ ᱚᱱᱠᱟᱱᱟᱜ ᱠᱩᱥᱤ ᱨᱟᱹᱥᱠᱟᱹ ᱛᱟᱭ ᱵᱟᱹᱱᱩᱜᱼᱟ᱾ ᱪᱮᱠᱟᱛᱮ ᱱᱤᱛᱚᱜ ᱢᱟ ᱡᱚᱛᱚ ᱟᱠᱚ ᱫᱳᱥᱤᱫᱟᱨ ᱨᱮᱠᱚ ᱴᱷᱤᱠᱟᱹ ᱪᱟᱵᱟ ᱟᱠᱟᱱᱟ ᱟᱨ ᱠᱚ ᱜᱤᱨᱟᱹᱣ ᱪᱟᱵᱟ ᱟᱠᱟᱱᱟ᱾ ᱟᱨ ᱚᱱᱮ ᱡᱟᱦᱟᱸ ᱞᱮᱠᱟ ᱵᱚ ᱢᱮᱱᱟ ᱱᱤᱛᱚᱜ ᱢᱟᱱᱮ ᱡᱷᱟᱲᱠᱷᱚᱸᱰ ᱨᱮᱭᱟᱜ JMM ᱢᱟᱜ ᱠᱟᱛᱷᱟ ᱟᱨ ᱳᱰᱤᱥᱟ ᱨᱮᱭᱟᱜ, ᱦᱚᱲ ᱠᱚ ᱵᱤᱪᱟᱹᱨ ᱠᱟᱛᱮᱫ, ᱵᱟᱰᱟᱭ ᱠᱟᱛᱮᱫ ᱠᱚ ᱴᱷᱤᱠᱟᱹᱭᱮᱫ ᱜᱮᱭᱟ᱾ ᱟᱨ ᱚᱱᱟ ᱵᱷᱤᱛᱨᱤ ᱨᱮ ᱡᱟᱦᱟᱸ ᱞᱮᱠᱟ ᱠᱚ ᱢᱮᱱ ᱠᱮᱜᱼᱟ, ᱱᱚᱣᱟ ᱳᱰᱤᱥᱟ ᱯᱚᱱᱚᱛ ᱨᱮ ᱟᱵᱚ ᱥᱮᱸᱜᱮᱞᱟᱜ ᱠᱟᱛᱷᱟ ᱫᱚ ᱯᱩᱨᱟᱹᱯᱩᱨᱤ ᱜᱮ ᱢᱟᱱᱮ ᱡᱩᱞᱩᱜ ᱠᱟᱱᱟ᱾ ᱟᱨ ᱥᱮᱸᱜᱮᱞ ᱫᱚ ᱡᱚᱛᱚ ᱠᱷᱚᱱ ᱪᱮᱛᱟᱱ ᱨᱮᱜᱮ ᱢᱮᱱᱟᱭᱟ ᱢᱮᱱᱛᱮ, ᱢᱟᱱᱮ ᱩᱱᱠᱩ ᱠᱚ ᱡᱮᱢᱮᱢ ᱫᱚᱠᱚ ᱴᱷᱤᱠᱟᱹ ᱟᱠᱟᱫᱼᱟ᱾ ᱟᱨ ᱚᱱᱟ ᱡᱟᱦᱟᱸ ᱚᱧᱡᱚᱱᱤ ᱥᱚᱨᱮᱱ ᱟᱡᱟᱜ ᱵᱷᱟᱥᱚᱱ ᱨᱮ ᱚᱱᱠᱟ ᱢᱟ ᱦᱚᱲ ᱠᱩᱥᱤ ᱨᱟᱹᱥᱠᱟᱹ ᱦᱚᱪᱚ ᱞᱮᱠᱟᱱᱟᱜ ᱠᱟᱛᱷᱟ ᱢᱟ ᱪᱮᱫ ᱦᱚᱸ ᱵᱟᱭ ᱢᱮᱱ ᱫᱟᱲᱮᱭᱟᱜ ᱜᱮᱭᱟ, ᱠᱤᱱᱛᱩ ᱚᱞᱪᱤᱠᱤ, ᱚᱞᱪᱤᱠᱤ ᱥᱟᱱᱟᱢ ᱜᱮ ᱥᱮ ᱤᱱᱟᱹ ᱚᱞᱪᱤᱠᱤ ᱨᱮᱜᱮ ᱠᱚ ᱴᱷᱟᱠᱮᱫᱚᱜ ᱠᱟᱱᱟ᱾ ᱟᱨ ᱚᱱᱟ ᱵᱷᱤᱛᱨᱤ ᱠᱷᱚᱱ ᱡᱟᱦᱟᱸ ᱞᱮᱠᱟ ᱢᱟᱱᱮ ᱟᱹᱫᱤᱵᱟᱹᱥᱤ ᱠᱚ ᱱᱤᱛᱚᱜ ᱠᱚ ᱦᱟᱹᱴᱤᱧᱮᱫ ᱵᱚᱱᱟ, ᱢᱟᱱᱮ ᱟᱥᱟ, ᱯᱮᱥᱟ, ᱢᱟᱥᱟ ᱮᱢᱟᱱ ᱛᱮᱢᱟᱱ ᱱᱚᱣᱟ ᱠᱟᱛᱷᱟ ᱠᱚ ᱢᱮᱱᱮᱫ ᱜᱮᱭᱟ᱾ ᱚᱱᱟ ᱵᱷᱤᱛᱨᱤ ᱠᱷᱚᱱ ᱟᱵᱚ ᱫᱚ ᱡᱚᱛᱚ ᱠᱷᱚᱱ ᱦᱟᱸᱜ ᱢᱟᱱᱮ ᱠᱚ ᱧᱮᱞ ᱩᱨᱩᱢ ᱟᱠᱟᱫ ᱵᱚᱱ ᱜᱮᱭᱟ᱾ ᱟᱨ ᱚᱱᱟ ᱵᱷᱤᱛᱨᱤ ᱠᱷᱚᱱ ᱡᱟᱦᱟᱸ ᱱᱟᱦᱟᱜ ᱟᱡ ᱚᱧᱡᱚᱱᱤ ᱥᱚᱨᱮᱱ ᱡᱟᱦᱟᱸ ᱱᱟᱦᱟᱜ ᱱᱚᱰᱮᱱᱤᱡ ᱞᱤᱰᱟᱨ ᱠᱟᱱᱟᱭ ᱡᱮᱢᱮᱢ ᱨᱤᱱᱤᱡ, ᱟᱫᱚ ᱩᱱᱤ ᱫᱚ ᱱᱟᱦᱟᱜ ᱚᱱᱠᱟ ᱫᱚ ᱱᱟᱦᱟᱜ ᱢᱟᱱᱮ ᱦᱚᱲᱟᱜ ᱪᱮᱛᱟᱱ ᱨᱮᱫᱚ ᱵᱤᱥᱣᱟᱥ ᱯᱟᱹᱛᱭᱟᱹᱣ ᱫᱚ ᱚᱱᱠᱟ ᱫᱚ ᱟᱡᱟᱜ ᱪᱮᱛᱟᱱ ᱨᱮᱫᱚ ᱵᱮᱥᱤ ᱫᱚ ᱚᱱᱠᱟ ᱫᱚ ᱵᱟᱹᱱᱩᱜ ᱜᱮᱭᱟ᱾ ᱪᱤᱠᱟᱹᱛᱮ ᱟᱡᱟᱜ ᱠᱟᱹᱢᱤ ᱦᱚᱨᱟ ᱪᱮ ᱚᱱᱠᱟᱱᱟᱜ ᱠᱟᱛᱷᱟ ᱪᱮᱫ ᱦᱚᱸ ᱵᱟᱹᱱᱩᱜᱼᱟ᱾ ᱟᱫᱚ ᱚᱱᱟ ᱠᱷᱟᱹᱛᱤᱨ 5 ᱛᱟᱹᱨᱤᱠᱷ ᱨᱮ ᱡᱟᱦᱟᱸ ᱟᱠᱚ ᱠᱚ ᱢᱤᱴᱤᱝ ᱞᱟᱜᱼᱟ, ᱜᱟᱞᱚᱪ ᱪᱮ ᱮᱢᱟᱱ ᱛᱮᱢᱟᱱ, ᱚᱸᱰᱮ ᱫᱚ ᱢᱮᱱ ᱦᱤᱥᱟᱹᱵ ᱫᱚ ᱢᱟᱱᱮ ᱡᱚᱛᱚ ᱠᱚ ᱢᱟᱹᱱ ᱦᱟᱹᱱᱤ ᱟᱠᱟᱱᱟ, ᱢᱟᱹᱱ ᱦᱟᱹᱱᱤ ᱞᱮᱠᱟ᱾ ᱟᱨ ᱚᱸᱰᱮ ᱫᱚ ᱱᱟᱦᱟᱜ ᱠᱚ ᱢᱟᱱᱮ ᱠᱚ ᱦᱟᱨᱟᱣ ᱟᱠᱟᱱ ᱞᱮᱠᱟ ᱦᱤᱥᱟᱹᱵ ᱜᱮ ᱱᱟᱦᱟᱜ 5 ᱛᱟᱹᱨᱤᱠᱷ ᱨᱮᱭᱟᱜ ᱠᱟᱛᱷᱟ ᱫᱚ ᱵᱟᱰᱟᱭᱚᱜ ᱠᱟᱱᱟ᱾ ᱟᱨ ᱡᱟᱦᱟᱸ ᱛᱤᱱᱟᱹᱜ ᱜᱮ ᱩᱱᱠᱩ ᱱᱟᱦᱟᱜ ᱴᱟᱠᱟ ᱯᱩᱭᱥᱟᱹ ᱮᱢ ᱠᱟᱛᱮᱫ ᱠᱚ ᱞᱟᱫᱮ ᱟᱹᱜᱩ ᱞᱮᱫ ᱠᱚᱣᱟ, ᱩᱱᱠᱩ ᱦᱚᱸ ᱱᱚᱣᱟ ᱨᱮᱭᱟᱜ ᱢᱟᱱᱮ ᱠᱚ ᱵᱟᱰᱟᱭ ᱠᱮᱜᱼᱟ ᱡᱮ ᱡᱟᱦᱟᱸ ᱞᱮᱠᱟ ᱱᱚᱰᱮ ᱱᱟᱦᱟᱜ ᱢᱟᱱᱮ ᱠᱚᱲᱟ ᱯᱚᱛᱠᱟ ᱦᱤᱥᱟᱹᱵ ᱛᱮ ᱵᱤᱨᱳᱫᱷ ᱦᱩᱭᱮᱱᱟ᱾ ᱟᱨ ᱡᱟᱦᱟᱸ ᱢᱟᱱᱮ ᱥᱮᱸᱜᱮᱞ ᱨᱮᱱᱟᱜ ᱠᱟᱛᱷᱟ, ᱱᱚᱣᱟ ᱫᱚᱠᱚ ᱵᱟᱰᱟᱭ ᱟᱠᱟᱫᱟ᱾ ᱟᱫᱚ ᱱᱚᱣᱟ ᱠᱚ, ᱱᱚᱣᱟ ᱨᱮᱭᱟᱜ 5 ᱛᱟᱹᱨᱤᱠᱷ ᱨᱮᱭᱟᱜ ᱠᱟᱛᱷᱟ ᱠᱚ ᱡᱩᱫᱤ ᱡᱟᱦᱟᱸᱭ ᱠᱚ ᱪᱟᱨᱪᱟᱭᱟ, ᱤᱱᱟᱹ ᱠᱷᱟᱱ ᱫᱚ ᱥᱮᱸᱜᱮᱞᱟᱜ ᱠᱟᱛᱷᱟ ᱧᱟᱢᱚᱜ ᱠᱟᱱ ᱜᱮᱭᱟ, ᱚᱰᱚᱠᱚᱜ ᱠᱟᱱ ᱜᱮᱭᱟ᱾ ᱟᱨ ᱱᱤᱛᱚᱜ ᱫᱚ ᱩᱱᱤ ᱞᱟᱜᱟ ᱴᱟᱨᱜᱮᱴ ᱨᱮᱭᱟᱜ ᱢᱤᱫᱴᱤᱡ ᱦᱚᱨ ᱵᱮᱱᱟᱣ ᱟᱠᱟᱱᱟ᱾ ᱡᱮᱢᱮᱢ ᱮᱠᱫᱚᱢ ᱡᱚᱛᱚ ᱠᱷᱚᱱ ᱢᱟᱨᱟᱝ ᱵᱟᱹᱲᱤᱡ ᱫᱩᱥᱤᱫᱟᱨ ᱠᱟᱱᱟᱭ, ᱟᱨ ᱩᱱᱤ ᱪᱮᱫ ᱞᱮᱠᱟᱨᱮ ᱞᱟᱜᱟ ᱨᱮᱭᱟᱜ ᱠᱟᱹᱭᱫᱟᱹ ᱠᱟᱹᱱᱩᱱ ᱫᱚ ᱥᱮᱸᱜᱮᱞᱟᱜ ᱠᱟᱹᱢᱤ ᱟᱹᱰᱤ ᱢᱟᱨᱟᱝ ᱠᱚᱞᱟ ᱯᱚᱛᱠᱟ ᱨᱮᱭᱟᱜ ᱱᱚᱣᱟ ᱠᱟᱹᱢᱤ ᱦᱚᱨᱟᱭ ᱮᱦᱚᱵ ᱟᱠᱟᱫᱼᱟ᱾ ᱟᱫᱚ ᱱᱚᱣᱟ ᱯᱩᱨᱟᱹᱯᱩᱨᱤ ᱜᱮ ᱪᱟᱨᱪᱟᱜ ᱠᱟᱱᱟ ᱱᱟᱦᱟᱜ᱾ ᱟᱨ ᱱᱤᱛᱚᱜ ᱫᱚ ᱦᱚᱲ ᱠᱚ ᱵᱟᱰᱟᱭ ᱵᱩᱡᱷᱟᱹᱣ ᱠᱮᱫ ᱜᱮᱭᱟ᱾ ᱤᱱᱟᱹᱠᱷᱟᱱ ᱥᱮᱸᱜᱮᱞᱟᱜ ᱠᱟᱛᱷᱟ ᱦᱚᱸ ᱱᱚᱛᱮ ᱯᱩᱨᱟᱹᱯᱩᱨᱤ ᱜᱮ ᱱᱟᱦᱟᱜ ᱱᱤᱛᱚᱜ ᱢᱟᱨᱟᱝ ᱢᱟᱨᱟᱝ ᱠᱟᱛᱷᱟ ᱠᱟᱹᱢᱤ ᱦᱚᱨᱟ ᱴᱟᱨᱜᱮᱴ ᱮ ᱠᱟᱹᱢᱤ ᱠᱟᱱᱟᱭ᱾ ᱟᱫᱚ ᱱᱚᱣᱟ ᱠᱚ ᱴᱷᱤᱠᱟᱹᱭᱮᱫ ᱜᱮᱭᱟ, ᱪᱟᱹᱞᱩᱜ ᱠᱟᱱᱟ᱾ ᱟᱫᱚ ᱚᱸᱰᱮ 5 ᱛᱟᱹᱨᱤᱠᱷ ᱨᱮᱭᱟᱜ ᱨᱤᱯᱳᱨᱴ ᱦᱤᱥᱟᱹᱵ ᱛᱮ ᱱᱤᱭᱟᱹ ᱜᱮ ᱱᱟᱦᱟᱜ᱾ ᱟᱨ ᱚᱱᱟ ᱥᱟᱶᱛᱮ ᱛᱮᱦᱮᱧ ᱡᱟᱢᱫᱟ ᱵᱞᱚᱠ ᱨᱮᱭᱟᱜ ᱱᱚᱣᱟ ᱢᱤᱫᱴᱤᱡ ᱟᱹᱛᱩ ᱦᱩᱭᱩᱜ ᱠᱟᱱᱟ ᱪᱤᱛᱨᱤ ᱰᱟᱝᱜᱚᱨ᱾ ᱟᱫᱚ ᱚᱸᱰᱮ ᱦᱚᱸ ᱢᱚᱬᱮ ᱜᱚᱴᱮᱡ ᱜᱟᱱ ᱠᱚᱲᱟ ᱤᱧ ᱧᱟᱢ ᱞᱮᱫ ᱠᱚᱣᱟ᱾ ᱢᱚᱬᱮ ᱜᱚᱴᱮᱡ ᱠᱚᱲᱟ ᱧᱟᱢ ᱥᱟᱶᱛᱮ ᱢᱤᱫᱴᱤᱡ, ᱩᱱᱤ ᱫᱚ ᱟᱹᱛᱩ ᱨᱤᱱᱤᱡ ᱢᱟᱹᱡᱷᱤ ᱠᱟᱱ ᱜᱮᱭᱟᱭ, ᱟᱨ ᱢᱟᱹᱞᱩ ᱢᱟᱨᱰᱤ, ᱩᱱᱤ ᱥᱮᱸᱜᱮᱞ ᱠᱚᱲᱟ ᱚᱸᱰᱮ ᱛᱟᱦᱮᱸ ᱠᱟᱱᱟ᱾ ᱩᱱᱤ ᱛᱩᱞᱩᱡ ᱛᱮ ᱢᱚᱬᱮ ᱦᱚᱲ ᱜᱟᱱ ᱟᱞᱮ ᱞᱮ ᱜᱟᱯᱟᱞ ᱢᱟᱨᱟᱣ ᱮᱱᱟ᱾ ᱟᱨ ᱢᱟᱹᱡᱷᱤ ᱮᱠᱫᱚᱢ ᱞᱮ ᱵᱩᱡᱷᱟᱹᱣ ᱠᱮᱫᱮᱭᱟ, ᱵᱩᱡᱷᱟᱹᱣ ᱠᱮᱫᱮᱭᱟᱞᱮ᱾ ᱵᱩᱡᱷᱟᱹᱣ ᱠᱟᱛᱮ ᱮ ᱢᱮᱱᱮᱫᱼᱟ, "ᱴᱷᱤᱠ ᱜᱮᱭᱟ, ᱱᱚᱣᱟ ᱠᱟᱹᱢᱤ ᱨᱮ ᱤᱧ ᱯᱩᱨᱟᱹᱧ ᱜᱚᱲᱚᱜᱼᱟ, ᱜᱚᱲᱚ ᱠᱟᱛᱮ ᱟᱹᱛᱩ ᱨᱮ ᱵᱚ ᱥᱮᱸᱜᱮᱞᱟ᱾" ᱟᱫᱚ ᱟᱨ ᱢᱤᱫ ᱫᱤᱱ ᱵᱚ ᱱᱮᱰᱟᱭᱟᱭ ᱢᱮᱱᱮᱫᱼᱟ, ᱟᱹᱛᱩ ᱨᱮ ᱠᱚᱲᱟ ᱠᱩᱲᱤ ᱥᱟᱱᱟᱢ ᱵᱚ ᱡᱟᱣᱨᱟᱜᱼᱟ, ᱡᱟᱣᱨᱟ ᱠᱟᱛᱮ ᱱᱚᱣᱟ ᱥᱟᱱᱟᱢ ᱠᱚ ᱵᱟᱰᱟᱭ ᱠᱮᱫ ᱠᱷᱟᱱ ᱤᱧ ᱜᱨᱚᱦᱚᱱ ᱠᱮᱜᱼᱟᱭ ᱢᱮᱱᱮᱫᱼᱟ, ᱟᱨ ᱱᱚᱣᱟ ᱨᱮᱭᱟᱜ ᱯᱩᱨᱟᱹᱯᱩᱨᱤ ᱤᱧ ᱪᱷᱩᱴᱟᱹᱣᱟ᱾ ᱟᱨ ᱱᱚᱣᱟ ᱨᱮᱭᱟᱜ ᱠᱟᱛᱷᱟ ᱦᱤᱥᱟᱹᱵ ᱠᱚᱛᱮ ᱡᱟᱦᱟᱸ ᱠᱳᱞᱠᱟᱛᱟ 30 ᱡᱩᱱ ᱨᱮᱭᱟᱜ ᱠᱟᱛᱷᱟ ᱦᱚᱸᱧ ᱞᱟᱹᱭᱟᱫ ᱠᱚᱣᱟ, ᱟᱨ ᱱᱤᱛᱚᱜ ᱠᱷᱚᱱ ᱵᱚ ᱥᱟᱯᱲᱟᱜᱼᱟ ᱢᱮᱱᱛᱮ ᱚᱱᱟ ᱡᱚᱠᱷᱚᱱ ᱞᱟᱹᱭᱟᱫ ᱠᱚᱣᱟᱧ, ᱟᱠᱚ ᱦᱚᱸ ᱚᱱᱟ ᱨᱮ ᱱᱟᱦᱟᱜ ᱠᱩᱥᱤ ᱨᱟᱹᱥᱠᱟᱹ ᱢᱮᱱᱟᱜ ᱠᱚᱣᱟ᱾ ᱟᱫᱚ ᱤᱧᱟᱹᱜ ᱨᱤᱯᱳᱨᱴ ᱦᱤᱥᱟᱹᱵ ᱛᱮᱫᱚ ᱱᱤᱝᱠᱟᱹ ᱜᱮ ᱱᱟᱦᱟᱜ᱾ ᱟᱨ ᱥᱟᱱᱟᱢ ᱠᱚᱜᱮ ᱡᱚᱦᱟᱨ᱾ ᱟᱪᱪᱷᱟ, ᱱᱟᱨᱟᱭᱚᱱ᱾ ᱦᱚᱸ, ᱢᱮᱰᱟᱢ᱾ ᱦᱮᱞᱳ᱾ ᱦᱚᱸ᱾ ᱟᱢ ᱦᱚᱞᱟ ᱢᱟᱦᱫᱮᱨ ᱠᱷᱚᱡ ᱟᱹᱰᱤ ᱵᱮᱥᱮᱢ ᱨᱤᱯᱳᱨᱴᱤᱝ ᱮᱜᱼᱟ ᱠᱤ ᱟᱹᱛᱩ ᱟᱹᱛᱩᱢ ᱫᱟᱬᱟᱱ ᱠᱟᱱᱟ, ᱟᱹᱛᱩ ᱟᱹᱛᱩ ᱨᱮ ᱦᱚᱲ ᱠᱚ ᱛᱷᱚᱲᱟᱢ ᱠᱚᱱᱵᱷᱤᱱᱥ ᱮᱫ ᱠᱚᱣᱟ᱾ ᱟᱫᱚ ᱠᱚᱱᱵᱷᱤᱱᱥ ᱠᱟᱛᱮ ᱢᱤᱫᱴᱤᱡ ᱡᱮᱢᱚᱱ ᱟᱹᱛᱩ ᱯᱤᱪᱷᱮ ᱟᱵᱚ ᱥᱮᱸᱜᱮᱞ ᱡᱟᱦᱟᱱᱟᱜ ᱛᱷᱚᱲᱟ ᱫᱟᱭᱤᱛᱛᱚ ᱠᱚᱫᱚᱢ ᱮᱢᱟ ᱠᱚ ᱠᱟᱱᱟ ᱪᱮ ᱵᱟᱝ ᱜᱮ? ᱫᱟᱭᱤᱛᱛᱚ ᱫᱚᱧ ᱮᱢᱟ ᱠᱚ ᱠᱟᱱ ᱜᱮᱭᱟ᱾ ᱱᱚᱜᱼᱚᱭ ᱱᱟᱦᱟᱜ ᱥᱮᱸᱜᱮᱞ ᱢᱟᱹᱡᱷᱤ ᱵᱟᱠᱷᱟᱱ ᱥᱚᱦᱤᱫ ᱥᱮᱸᱜᱮᱞ ᱠᱚᱨᱢᱤ ᱡᱚᱛᱚ ᱜᱮ ᱚᱱᱟ ᱫᱚ ᱱᱟᱦᱟᱜ ᱢᱳᱵᱟᱭᱤᱞ ᱛᱮᱧ ᱡᱩᱲᱟᱹᱭ ᱟᱠᱟᱫ ᱠᱚᱜᱮᱭᱟ᱾ ᱢᱳᱵᱟᱭᱤᱞ ᱛᱮ ᱡᱩᱲᱟᱹᱭ ᱠᱟᱛᱮ ᱨᱤᱯᱳᱨᱴᱤᱝ ᱮᱢ ᱮᱢ ᱞᱮᱠᱷᱟᱱ ᱫᱚ ᱟᱵᱚ ᱡᱟᱦᱟᱸ ᱞᱮᱠᱟ ᱢᱟᱞᱚ ᱢᱟᱨᱰᱤ ᱢᱮᱰᱟᱢ ᱦᱩᱭᱩᱜ, ᱪᱚᱱᱫᱚᱱ ᱦᱩᱭᱩᱜ, ᱤᱱᱟᱹᱠᱷᱟᱱ ᱟᱠᱚ ᱦᱚᱸᱠᱚ ᱵᱟᱰᱟᱭ ᱫᱟᱲᱮᱭᱟᱜᱼᱟ ᱠᱤ ᱱᱚᱣᱟ ᱱᱚᱣᱟ ᱟᱹᱛᱩ ᱨᱮ ᱟᱵᱚᱨᱮᱱ ᱥᱮᱸᱜᱮᱞ ᱠᱷᱩᱱᱴᱤ ᱠᱚ ᱛᱤᱸᱜᱩᱭᱮᱱᱟ᱾ ᱦᱚᱸ, ᱚᱱᱟ ᱫᱚ ᱱᱟᱦᱟᱜ, ᱚᱱᱟ ᱫᱚ ᱨᱤᱯᱳᱨᱴ ᱱᱟᱦᱟᱜ ᱤᱧ ᱵᱟᱹᱭ ᱵᱟᱹᱭ ᱛᱮ ᱩᱱᱤ ᱞᱤᱥᱴ ᱤᱧ ᱮᱢᱟ ᱠᱚ ᱠᱟᱱ ᱜᱮᱭᱟ, ᱮᱢᱟ ᱠᱚᱣᱟᱹᱧ ᱱᱟᱦᱟᱜ, ᱚᱱᱠᱟ ᱫᱚᱨᱠᱟᱨ ᱜᱮᱭᱟ᱾ ᱦᱳᱭ, ᱮᱢ ᱤᱫᱤᱭᱮ ᱠᱷᱟᱱ, ᱤᱱᱟᱹᱠᱷᱟᱱ ᱪᱮᱫ ᱪᱤᱠᱟᱹᱜᱼᱟ? ᱚᱱᱟ ᱟᱹᱛᱩ ᱠᱚ ᱵᱷᱤᱡᱤᱴ ᱟᱠᱚ ᱦᱚᱸ ᱦᱩᱭ ᱫᱟᱲᱮᱭᱟᱜ ᱠᱚ ᱵᱷᱤᱡᱤᱴ ᱟᱠᱟᱱᱟ, ᱞᱮᱠᱤᱱ ᱵᱟᱠᱚ ᱵᱟᱰᱟᱭ ᱞᱮᱠᱷᱟᱱ ᱫᱚ ᱚᱱᱟ ᱵᱟᱨ ᱫᱷᱟᱣ ᱠᱟᱹᱢᱤ ᱦᱩᱭᱩᱜ ᱠᱟᱱᱟ᱾ ᱟᱨ ᱵᱟᱰᱟᱭ ᱵᱟᱵᱟᱰᱟᱭ ᱞᱮᱱᱠᱷᱟᱱ ᱫᱚ ᱪᱮᱫ ᱪᱤᱠᱟᱹᱜᱼᱟ? ᱚᱱᱟ ᱠᱚᱫᱚ ᱴᱷᱤᱠ ᱮᱠᱫᱚᱢ ᱵᱚ ᱥᱮᱸᱜᱮᱞ ᱩᱛᱟᱹᱨ ᱠᱟᱜᱼᱟ᱾ ᱛᱚ ᱟᱢ ᱡᱮᱦᱮᱛᱩᱢ ᱵᱷᱤᱡᱤᱴ ᱟᱠᱟᱱᱟ, ᱚᱱᱟ ᱨᱤᱯᱳᱨᱴᱤᱝ ᱛᱷᱚᱲᱟᱢ ᱥᱮᱭᱟᱨ ᱮᱢᱟ ᱠᱚ ᱠᱷᱟᱱ ᱟᱨᱦᱚᱸ ᱯᱮ ᱠᱮᱴᱮᱡ ᱫᱟᱲᱮᱭᱟᱜᱼᱟ᱾ ᱚᱱᱟ ᱫᱚ ᱟᱢ ᱦᱚᱸᱢ ᱵᱩᱡᱮᱫ ᱜᱮᱭᱟ᱾ ᱤᱱᱟᱹᱠᱷᱟᱱ ᱚᱱᱟ ᱨᱤᱯᱳᱨᱴᱤᱝ ᱛᱷᱚᱲᱟ ᱯᱨᱚᱯᱟᱨ ᱵᱟᱭ ᱥᱮᱱᱚᱜ ᱠᱷᱟᱱ ᱛᱚ ᱵᱟᱝ ᱵᱟᱰᱟᱭ ᱫᱟᱲᱮᱭᱟᱜ ᱠᱟᱱᱟ ᱚᱠᱟ ᱚᱠᱟ ᱟᱹᱛᱩ ᱨᱮ ᱟᱵᱚ ᱥᱮᱸᱜᱮᱞ ᱠᱩᱴᱤ ᱛᱤᱸᱜᱩ ᱤᱫᱤᱭᱮᱫ ᱠᱚᱣᱟ ᱵᱚ, ᱴᱷᱤᱠ ᱜᱮᱭᱟ? ᱦᱚᱸ, ᱴᱷᱤᱠ ᱜᱮᱭᱟ ᱢᱮᱰᱟᱢ᱾ ᱦᱮᱸ᱾ ᱦᱳᱭ, ᱨᱤᱯᱳᱨᱴᱤᱝ ᱮᱫ ᱠᱚ᱾ ᱴᱷᱤᱠ, ᱦᱮᱸ᱾ ᱟᱹᱰᱤ ᱟᱹᱰᱤ ᱥᱟᱨᱦᱟᱣ ᱱᱟᱨᱟᱭᱚᱱ ᱜᱚᱢᱠᱮ᱾ ᱟᱫᱚ ᱟᱱᱚᱱᱫ ᱴᱩᱰᱩ, ᱟᱸᱡᱚᱢᱚᱜ ᱠᱟᱱᱟ? ᱟᱱᱚᱱᱫ ᱴᱩᱰᱩ, ᱵᱳᱠᱟᱨᱳ ᱡᱳᱱ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱱᱚᱰᱮ ᱰᱤᱡᱮ ᱥᱟᱰᱮ ᱠᱟᱱᱟ ᱜᱚᱢᱠᱮ, ᱟᱨ ᱱᱤᱛᱚᱜ ᱠᱚ ᱵᱚᱱᱫ ᱟᱠᱟᱫ ᱛᱮ ᱤᱭᱟᱹ ᱚᱱᱟᱛᱮ ᱵᱟᱹᱞᱤᱧ ᱨᱚᱲ ᱮᱫᱟ᱾ ᱟᱪᱪᱷᱟ, ᱛᱚ ᱱᱤᱛ ᱮᱢ ᱨᱚᱲ ᱫᱟᱲᱮᱭᱟᱜᱼᱟ ᱪᱮ ᱵᱟᱝ ᱜᱮ? ᱦᱮᱸ ᱜᱚᱢᱠᱮ, ᱨᱚᱲ ᱫᱟᱲᱮᱭᱟᱜ ᱜᱮᱭᱟᱞᱤᱧ ᱱᱤᱛᱚᱝ᱾ ᱟᱪᱪᱷᱟ, ᱴᱷᱤᱠ ᱜᱮᱭᱟ᱾ ᱟᱪᱪᱷᱟ, ᱟᱱᱚᱱᱫ, ᱟᱵᱚᱣᱟᱜ ᱯᱟᱨᱮᱥᱱᱟᱛᱷ ᱢᱟᱨᱟᱝ ᱵᱩᱨᱩ ᱨᱮ ᱚᱱᱟ ᱥᱮᱸᱫᱽᱨᱟ ᱨᱮᱭᱟᱜ ᱟᱭᱢᱟ ᱱᱤᱭᱩᱡᱽ ᱠᱚᱫᱚ ᱱᱤᱭᱩᱡᱽ ᱯᱮᱯᱟᱨ ᱨᱮ ᱦᱮᱡ ᱞᱮᱱᱟ, ᱠᱤᱱᱛᱩ ᱚᱞᱪᱤᱠᱤ ᱵᱤᱨᱳᱫᱷᱤ ᱤᱭᱟᱹ ᱠᱟᱛᱮ, ᱚᱞᱪᱤᱠᱤ ᱵᱤᱨᱳᱫᱷᱤ ᱣᱟᱞᱟ ᱱᱤᱭᱩᱡᱽ ᱪᱮᱛᱟᱱ ᱨᱮ ᱩᱱᱠᱩᱣᱟᱜ ᱡᱟᱦᱟᱱᱟᱜ ᱵᱤᱪᱟᱨ ᱠᱚ ᱵᱟᱭ ᱦᱮᱡ ᱞᱮᱱᱟ᱾ ᱟᱨ ᱫᱚᱥᱟᱨ, ᱟᱵᱚᱣᱟᱜ ᱢᱟᱨᱟᱝ ᱪᱮᱫ ᱠᱟᱹᱢᱤ ᱠᱚ ᱪᱟᱞᱟᱜ ᱠᱟᱱᱟ, ᱟᱨ ᱛᱮᱥᱟᱨ, ᱟᱯᱮ ᱵᱳᱠᱟᱨᱳ ᱡᱳᱱ ᱨᱮ ᱪᱮᱫ ᱠᱚ ᱦᱩᱭᱩᱜ ᱠᱟᱱᱟ, ᱚᱱᱟ ᱪᱮᱛᱟᱱ ᱨᱮ ᱟᱢ ᱨᱤᱯᱳᱨᱴ ᱮᱢ ᱞᱮᱱᱠᱷᱟᱱ ᱵᱮᱥᱚᱜᱼᱟ᱾ ᱜᱚᱢᱠᱮ, ᱟᱣᱟᱡᱽ ᱠᱟᱹᱴᱤᱡ ᱫᱟᱵᱟᱣ ᱧᱚᱜ ᱞᱮ ᱛᱟᱵᱮᱱᱟ᱾ ᱦᱮᱞᱳ᱾ ᱟᱸᱡᱚᱢᱮᱱᱟ, ᱟᱱᱚᱱᱫ? ᱠᱟᱴᱟᱣ ᱧᱚᱜ ᱞᱮᱱᱟ ᱜᱚᱢᱠᱮ ᱢᱤᱫ ᱠᱟᱹᱴᱤᱡ ᱵᱷᱤᱛᱨᱤ ᱨᱮ᱾ ᱜᱚᱢᱠᱮ, ᱠᱟᱴᱟᱣ ᱟᱸᱡᱚᱢᱚᱜ ᱠᱟᱱᱟ, ᱨᱚᱲ ᱤᱫᱤ ᱢᱮ᱾ ᱟᱱᱟᱱ ᱴᱩᱰᱩ, ᱵᱳᱠᱟᱨᱳ, ᱨᱚᱲ ᱟᱸᱡᱚᱢᱚᱜ ᱠᱟᱱ ᱛᱟᱦᱮᱱ ᱜᱮᱭᱟ, ᱟᱫᱚ ᱱᱤᱛᱚᱜ ᱟᱢᱟᱜ ᱱᱮᱴᱣᱟᱨᱠ ᱠᱚ ᱴᱷᱤᱠ ᱜᱮ ᱢᱮᱱᱟᱜ ᱠᱷᱟᱡ ᱟᱨ ᱚᱸᱰᱮ ᱡᱟᱭᱜᱟ ᱠᱚ ᱴᱷᱤᱠ ᱜᱮ ᱢᱮᱱᱟᱜ ᱠᱷᱟᱱ ᱨᱚᱲ ᱫᱟᱲᱮᱭᱟᱜ ᱟᱢ, ᱠᱟᱛᱷᱟ ᱠᱚᱢ ᱫᱚᱦᱚ ᱫᱟᱲᱮᱭᱟᱜᱼᱟ᱾ ᱱᱤᱛᱚᱜ ᱥᱚᱢᱚᱭ ᱫᱚ ᱱᱟᱦᱟᱜ ᱪᱟᱵᱟᱣ ᱠᱟᱫᱟ, ᱮᱱᱦᱚᱸ ᱟᱵᱚ 5 ᱢᱤᱱᱤᱴ ᱜᱟᱱ ᱫᱚ ᱱᱟᱦᱟᱜ ᱵᱚᱱ ᱨᱚᱲ ᱫᱟᱲᱮᱭᱟᱜ ᱜᱮᱭᱟ᱾ ᱟᱪᱪᱷᱟ, ᱴᱷᱤᱠ ᱜᱮᱭᱟ᱾ ᱫᱮᱵᱽᱱᱟᱨᱟᱭᱚᱱ ᱜᱚᱢᱠᱮ, ᱟᱸᱡᱚᱢᱚᱜ ᱠᱟᱱᱟ? ᱡᱷᱟᱲᱠᱷᱚᱸᱰ ᱯᱚᱱᱚᱛ ᱯᱨᱮᱥᱤᱰᱮᱱᱴ ᱫᱮᱵᱽᱱᱟᱨᱟᱭᱚᱱ ᱜᱚᱢᱠᱮ᱾ ᱦᱮᱸ, ᱛᱤᱞᱠᱟ ᱜᱚᱢᱠᱮ, ᱟᱸᱡᱚᱢᱚᱜ ᱠᱟᱱᱟ᱾ ᱟᱪᱪᱷᱟ ᱜᱚᱢᱠᱮ, 18 ᱛᱟᱹᱨᱤᱠᱷ ᱮᱠ ᱫᱤᱵᱚᱥᱤᱭᱚ ᱫᱷᱚᱨᱱᱟ ᱯᱨᱚᱫᱚᱨᱥᱚᱱ ᱨᱟᱸᱪᱤ ᱡᱷᱟᱲᱠᱷᱚᱸᱰ ᱨᱟᱡᱽᱵᱷᱚᱵᱚᱱ ᱥᱟᱢᱟᱝ ᱨᱮ ᱦᱩᱭᱩᱜ ᱠᱟᱱᱟ᱾ ᱟᱫᱚ ᱚᱱᱟ ᱪᱮᱛᱟᱱ ᱨᱮ ᱪᱮᱫ ᱞᱮᱠᱟ ᱥᱟᱯᱲᱟᱣ ᱠᱚ ᱟᱨ ᱵᱳᱠᱟᱨᱳ ᱡᱳᱱ ᱨᱮ ᱟᱨ ᱯᱟᱨᱮᱥᱱᱟᱛᱷ ᱢᱟᱨᱟᱝ ᱵᱩᱨᱩ ᱨᱮ ᱪᱮᱫ ᱠᱚᱪᱚ ᱦᱩᱭᱩᱜ ᱠᱟᱱᱟ ᱟᱨ ᱚᱱᱟ ᱥᱮᱸᱫᱽᱨᱟ ᱠᱚᱦᱚᱸ, ᱥᱮᱸᱫᱽᱨᱟ ᱨᱮᱭᱟᱜ ᱱᱤᱭᱩᱡᱽ ᱠᱚᱦᱚᱸ ᱟᱭᱢᱟ ᱦᱮᱡ ᱞᱮᱱᱟ ᱱᱤᱭᱩᱡᱽ ᱯᱮᱯᱟᱨ ᱨᱮ, ᱠᱤᱱᱛᱩ ᱢᱟᱨᱟᱝ ᱵᱩᱨᱩ ᱵᱟᱧᱪᱟᱣ ᱨᱮᱭᱟᱜ ᱡᱟᱦᱟᱱᱟᱜ ᱠᱟᱛᱷᱟ ᱵᱟᱭ ᱦᱮᱡ ᱞᱮᱱᱟ ᱱᱤᱭᱩᱡᱽ ᱯᱮᱯᱟᱨ ᱠᱚᱨᱮ᱾ ᱟᱫᱚ ᱚᱱᱟ ᱪᱮᱛᱟᱱ ᱨᱮ ᱞᱟᱹᱭ ᱢᱮ᱾ ᱦᱮᱸ ᱢᱟ, ᱛᱮᱦᱮᱧ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱫᱤᱥᱚᱢ ᱜᱚᱢᱠᱮ ᱟᱨ ᱢᱮᱰᱟᱢ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱵᱽᱱᱟᱨᱟᱭᱚᱱ ᱢᱩᱨᱢᱩ, ᱟᱥᱟ ᱯᱨᱮᱥᱤᱰᱮᱱᱴ ᱡᱷᱟᱲᱠᱷᱚᱸᱰ᱾ ᱡᱟᱦᱟᱸ 18 ᱛᱟᱹᱨᱤᱠᱷ ᱨᱮ ᱨᱟᱸᱪᱤ ᱨᱟᱡᱽ ᱵᱷᱚᱵᱚᱱ ᱥᱟᱢᱟᱠᱥ ᱨᱮ ᱫᱷᱟᱨᱱᱟ ᱯᱨᱚᱫᱚᱨᱥᱚᱱ ᱦᱩᱭᱩᱜ ᱞᱟᱹᱜᱤᱫᱼᱟ, ᱟᱫᱚ ᱱᱚᱣᱟ ᱨᱮᱭᱟᱜ ᱥᱟᱯᱲᱟᱣ ᱪᱟᱞᱟᱜ ᱠᱟᱱᱟ᱾ ᱟᱨ ᱛᱮᱦᱮᱧ ᱱᱚᱜᱼᱚᱭ ᱨᱟᱸᱪᱤᱧ ᱪᱟᱞᱟᱣ ᱞᱮᱱᱟᱹᱧ, ᱟᱨ ᱨᱟᱸᱪᱤ ᱪᱟᱞᱟᱣ ᱠᱟᱛᱮ ᱯᱟᱨᱢᱤᱥᱚᱱ ᱠᱚᱫᱚ ᱦᱩᱭᱮᱱᱟ, ᱟᱨ ᱯᱟᱨᱢᱤᱥᱚᱱ ᱥᱟᱞᱟᱜ ᱟᱨᱦᱚᱸ ᱚᱸᱰᱮ ᱱᱚᱣᱟ ᱥᱤᱛᱩᱝ ᱠᱟᱱᱟ, ᱚᱱᱟᱛᱮ ᱫᱟᱜ ᱠᱚᱨᱮᱱᱟᱜ ᱡᱚᱜᱟᱲ ᱟᱨ ᱱᱚᱣᱟ ᱥᱚᱪᱟᱞᱚᱭ ᱠᱚᱨᱮᱱᱟᱜ ᱡᱚᱜᱟᱲ, ᱚᱱᱟ ᱠᱚᱨᱮᱱᱟᱜ ᱦᱚᱸ ᱛᱮᱦᱮᱧᱤᱧ ᱠᱟᱹᱢᱤ ᱦᱚᱴᱚ ᱠᱟᱫᱟ᱾ ᱟᱨ ᱵᱟᱹᱠᱤ ᱱᱟᱦᱟᱜ ᱟᱨᱚ ᱡᱟᱦᱟᱱᱟᱜ ᱠᱚ ᱫᱚᱨᱠᱟᱨ ᱦᱩᱭᱩᱜᱚᱜᱼᱟ, ᱚᱱᱟ ᱟᱨ ᱢᱤᱫ ᱫᱤᱱ ᱦᱟᱸᱜ ᱤᱧ ᱪᱟᱞᱟᱜ ᱠᱟᱱᱟ᱾ ᱟᱫᱚ ᱛᱮᱦᱮᱧ ᱫᱚ ᱱᱤᱱᱟᱹᱜ ᱜᱤᱧ ᱠᱟᱹᱢᱤ ᱦᱚᱴᱚ ᱠᱟᱫᱟ ᱚᱱᱛᱮ᱾ ᱟᱨ ᱚᱱᱟ ᱡᱩᱢ ᱢᱤᱴᱤᱝ ᱦᱚᱸ ᱟᱹᱭᱩᱵ ᱞᱮ ᱪᱟᱞᱟᱣ ᱮᱫᱟ, 6 ᱵᱟᱡᱮ ᱠᱷᱚᱱ ᱥᱮ 7 ᱵᱟᱡᱮ᱾ ᱟᱫᱚ ᱱᱚᱣᱟ ᱨᱮ ᱱᱚᱛᱮ ᱵᱳᱠᱟᱨᱳ ᱡᱳᱱ, ᱥᱟᱱᱛᱟᱞ ᱯᱟᱨᱜᱟᱱᱟ ᱡᱳᱱ ᱥᱮᱫ ᱠᱷᱚᱱ ᱫᱚ ᱡᱩᱲᱟᱹᱜ ᱠᱟᱱᱟ ᱠᱚ, ᱟᱫᱚ ᱠᱚᱞᱦᱟᱱ ᱡᱳᱱ ᱥᱮᱱ ᱠᱷᱚᱱ ᱟᱹᱣᱨᱤ ᱠᱚ ᱡᱩᱲᱟᱹᱜᱼᱟ᱾ ᱟᱫᱚ ᱡᱩᱲᱟᱹᱜ ᱢᱟᱠᱚ ᱜᱟᱯᱟ ᱢᱮᱭᱟᱝ ᱫᱚ᱾ ᱟᱨ ᱢᱟᱨᱟᱝ ᱵᱩᱨᱩ ᱨᱮᱭᱟᱜ ᱡᱟᱦᱟᱸ ᱱᱚᱣᱟ ᱥᱮᱸᱫᱽᱨᱟ ᱨᱮᱭᱟᱜ ᱠᱟᱛᱷᱟ, ᱟᱫᱚ ᱚᱸᱰᱮ ᱫᱚ ᱱᱚᱜᱼᱚᱭ ᱞᱟᱦᱟ ᱠᱷᱚᱱ ᱥᱮᱸᱫᱽᱨᱟ ᱵᱟᱵᱚᱫ ᱛᱮ ᱫᱩᱲᱩᱵ ᱮᱱᱟ ᱠᱚ, ᱟᱨ ᱡᱮᱞᱮᱠᱟ ᱢᱤᱰᱤᱭᱟ ᱠᱚᱨᱮ ᱨᱤᱯᱳᱨᱴ ᱦᱮᱡ ᱮᱱᱟ ᱡᱮ ᱩᱱᱠᱩ ᱠᱚᱫᱚ ᱢᱟᱱᱮ ᱥᱮᱸᱫᱽᱨᱟᱭᱟᱠᱚ ᱯᱟᱨᱟᱢᱯᱟᱨᱟ ᱞᱮᱠᱟᱛᱮ, ᱥᱟᱶ ᱥᱟᱶᱛᱮ ᱡᱟᱝᱞᱤ ᱡᱟᱱᱣᱟᱨ ᱦᱚᱸᱠᱚ ᱜᱚᱡ ᱠᱚᱣᱟ, ᱚᱱᱠᱟ ᱱᱤᱭᱩᱡᱽ ᱯᱮᱯᱟᱨ ᱠᱚᱨᱮ ᱦᱮᱡ ᱞᱮᱱᱟ᱾ ᱟᱫᱚ ᱚᱱᱟᱛᱮ ᱩᱱᱠᱩ ᱢᱟᱨᱟᱝ ᱵᱩᱨᱩ ᱨᱮ ᱡᱟᱦᱟᱸ ᱥᱚᱢᱤᱛᱤ ᱪᱟᱞᱟᱜ ᱠᱟᱱᱟ, ᱟᱫᱚ ᱥᱤᱠᱟᱱᱫᱟᱨ ᱦᱮᱢᱵᱨᱚᱢ, ᱟᱨᱡᱩᱱ ᱦᱮᱢᱵᱨᱚᱢ, ᱟᱫᱚ ᱥᱤᱠᱟᱱᱫᱟᱨ ᱦᱮᱢᱵᱨᱚᱢ ᱯᱷᱳᱱ ᱵᱟᱭ ᱩᱴᱷᱟᱹᱣ ᱞᱮᱫᱟ, ᱟᱨᱡᱩᱱ ᱦᱮᱢᱵᱨᱚᱢ ᱛᱮᱞᱤᱧ ᱜᱟᱞᱢᱟᱨᱟᱣ ᱮᱱᱟ᱾ ᱟᱫᱚ ᱩᱱᱤ ᱞᱟᱹᱭ ᱠᱮᱫᱟᱭ ᱡᱮ ᱠᱤ ᱱᱩᱠᱩ ᱫᱚ ᱢᱟᱱᱮ ᱢᱟᱨᱟᱝ ᱵᱩᱨᱩ ᱥᱩᱥᱟᱹᱨ ᱵᱟᱹᱭᱥᱤ ᱠᱟᱱᱟ ᱠᱚ, ᱢᱟᱱᱮ ᱩᱱᱠᱩ ᱠᱷᱚᱡ ᱟᱞᱟᱜᱽ ᱢᱟᱱᱮ ᱥᱚᱢᱤᱛᱤ ᱠᱟᱱᱟ ᱠᱚ, ᱩᱱᱠᱩ ᱠᱚᱠᱚ ᱚᱨᱟᱣ ᱠᱟᱱᱟ, ᱡᱟᱦᱟᱸ ᱫᱚ ᱚᱱᱟ ᱨᱮᱱ ᱨᱟᱢᱞᱟᱞ ᱢᱩᱨᱢᱩᱣᱟᱜ ᱚᱫᱷᱭᱚᱠᱷᱛᱟ ᱛᱮ ᱚᱱᱟ ᱥᱚᱢᱤᱛᱤ ᱪᱟᱞᱟᱜ ᱠᱟᱱᱟ, ᱩᱱᱤᱭᱟᱜ ᱱᱮᱛᱨᱤᱛ ᱨᱮᱜᱮ ᱚᱱᱟ ᱠᱚ ᱵᱟᱹᱭᱴᱷᱟᱹᱠ ᱫᱚ ᱦᱩᱭ ᱞᱮᱱᱟ᱾ ᱟᱨ ᱚᱱᱟ ᱥᱚᱢᱤᱛᱤ ᱨᱮᱫᱚ ᱢᱟᱱᱮ ᱰᱷᱮᱨ ᱛᱮᱫ ᱫᱚ ᱤᱥᱟᱹᱭ ᱢᱮᱱᱟᱜ ᱠᱚᱣᱟ, ᱟᱨ ᱱᱩᱠᱩ ᱟᱵᱚ ᱥᱟᱨᱱᱟ ᱣᱟᱞᱟ ᱫᱚᱠᱚ ᱚᱱᱟ ᱥᱚᱢᱤᱛᱤ ᱨᱮᱫᱚ ᱠᱚ ᱠᱚᱢ ᱜᱮᱭᱟ᱾ ᱟᱨ ᱩᱱᱠᱩ ᱠᱚᱜᱮ ᱯᱩᱨᱟᱹ ᱨᱟᱡᱽᱱᱤᱛᱤ ᱚᱱᱟ ᱠᱚᱨᱮᱱᱟᱜ ᱫᱚᱠᱚ ᱵᱮᱱᱟᱣ ᱮᱫᱟ᱾ ᱟᱨ ᱚᱸᱰᱮ ᱥᱛᱷᱟᱱᱤᱭᱚ ᱵᱤᱫᱷᱟᱭᱚᱠ ᱠᱟᱱᱟᱭ ᱡᱟᱦᱟᱸᱭ ᱫᱚ ᱪᱤᱞᱤ, ᱥᱩᱫᱤᱯ ᱠᱩᱢᱟᱨ ᱥᱳᱱᱩ᱾ ᱟᱫᱚ ᱱᱩᱜᱼᱩ ᱱᱩᱭᱟᱜ ᱪᱷᱟᱛᱨᱚ ᱪᱷᱟᱭᱟ ᱨᱮ ᱩᱱᱠᱩ ᱫᱚᱠᱚ ᱠᱟᱹᱢᱤ ᱠᱟᱱᱟ ᱠᱚ ᱡᱚᱛᱚ ᱞᱮᱠᱟ᱾ ᱟᱨ ᱥᱮᱸᱫᱽᱨᱟ ᱠᱷᱚᱱ ᱟᱬᱜᱚ ᱠᱟᱛᱮ ᱩᱱᱠᱩ ᱫᱚ ᱢᱤᱫᱴᱮᱱ ᱫᱩᱲᱩᱵ ᱦᱚᱸᱠᱚ ᱫᱚᱦᱚ ᱠᱮᱫᱟ, ᱡᱟᱦᱟᱸ ᱫᱚ ᱞᱚ ᱵᱤᱨ ᱵᱟᱹᱭᱥᱤ ᱞᱮᱠᱟ᱾ ᱟᱫᱚ ᱚᱱᱟ ᱨᱮᱦᱚᱸ ᱢᱟᱱᱮ ᱚᱱᱠᱟ ᱯᱟᱨᱟᱢᱯᱟᱨᱟ ᱦᱤᱥᱟᱹᱵ ᱛᱮᱜᱮ ᱩᱱᱠᱩ ᱫᱚᱠᱚ ᱵᱟᱹᱭᱴᱷᱟᱹᱠ ᱵᱟᱲᱟ ᱠᱮᱫᱟ᱾ ᱟᱫᱚ ᱚᱱᱟ ᱞᱚ ᱵᱤᱨ ᱵᱟᱹᱭᱥᱤ ᱨᱮ ᱪᱮᱫ ᱪᱮᱫ ᱠᱚ ᱦᱩᱭᱮᱱᱟ, ᱚᱱᱟ ᱠᱚᱫᱚ ᱱᱟᱦᱟᱜ ᱯᱷᱳᱱ ᱛᱮ ᱵᱟᱹᱧ ᱠᱷᱚᱵᱚᱨᱤᱧ ᱦᱟᱛᱟᱣ ᱠᱟᱜᱼᱟ᱾ ᱞᱮᱠᱤᱱ ᱤᱱᱟᱹᱜ ᱦᱟᱹᱵᱤᱡ ᱠᱷᱚᱵᱚᱨᱤᱧ ᱦᱟᱛᱟᱣ ᱞᱮᱫᱟ ᱡᱮ ᱩᱱᱠᱩ ᱥᱮᱸᱫᱽᱨᱟ ᱠᱚ ᱨᱟᱠᱟᱵ ᱠᱟᱱᱟ, ᱟᱨ ᱚᱱᱮ ᱚᱱᱠᱟ ᱩᱱᱤ ᱨᱟᱢᱞᱟᱞ ᱢᱩᱨᱢᱩ ᱚᱫᱷᱭᱚᱠᱷᱛᱟ ᱨᱮᱜᱮ ᱚᱱᱟ ᱠᱚᱫᱚ ᱟᱪᱟᱨ ᱵᱤᱪᱟᱹᱨ ᱦᱩᱭ ᱞᱮᱱᱟ᱾ ᱟᱫᱚ ᱚᱱᱟ ᱦᱚᱸ ᱯᱷᱳᱱ ᱛᱮ ᱠᱩᱞᱤ ᱵᱟᱲᱟ ᱠᱮᱫᱮᱧ, ᱟᱫᱚᱧ ᱢᱮᱛᱟᱭ ᱠᱟᱱᱟ ᱡᱮ ᱥᱮᱸᱫᱽᱨᱟ ᱨᱮ ᱱᱚᱜᱼᱚᱭ ᱡᱮ ᱚᱞ ᱟᱠᱟᱱ ᱡᱮ ᱡᱟᱝᱞᱤ ᱡᱟᱱᱣᱟᱨ ᱠᱚᱦᱚᱸ ᱠᱚ ᱥᱤᱠᱟᱹᱨ ᱠᱚᱣᱟ ᱱᱟᱦᱟᱜ, ᱱᱚᱣᱟ ᱠᱚᱫᱚ ᱟᱫᱚ ᱪᱮᱫ ᱞᱮᱠᱟ ᱯᱨᱚᱥᱟᱥᱚᱱ ᱠᱚᱨᱮᱱᱟᱜ, ᱢᱟᱱᱮ ᱚᱸᱰᱮᱱᱟᱜ, ᱢᱟᱱᱮ ᱪᱮᱫ ᱞᱮᱠᱟ ᱨᱤᱭᱮᱠᱥᱚᱱ ᱠᱚ? ᱟᱫᱚᱧ ᱢᱮᱱᱫᱟ ᱯᱨᱚᱥᱟᱥᱚᱱ ᱥᱮᱫ ᱠᱷᱚᱱ ᱫᱚ ᱛᱮᱭᱟᱨᱤ ᱠᱚᱫᱚ ᱯᱩᱨᱟᱹ ᱢᱮᱱᱟᱜ ᱜᱮᱭᱟ ᱵᱷᱤᱛᱨᱤ ᱵᱷᱤᱛᱨᱤ, ᱞᱮᱠᱤᱱ ᱱᱚᱝᱠᱟ ᱢᱟᱱᱮ ᱠᱷᱚᱵᱚᱨ ᱠᱟᱜᱚᱡᱽ ᱠᱚᱨᱮ ᱫᱚ ᱚᱱᱠᱟ ᱵᱟᱝ ᱯᱨᱚᱥᱟᱥᱚᱱ ᱠᱚ ᱮᱢ ᱟᱠᱟᱫᱟ ᱡᱮ ᱢᱟᱱᱮ ᱥᱮᱸᱫᱽᱨᱟ ᱦᱚᱲ ᱵᱟᱝᱞᱮ ᱨᱟᱠᱟᱵ ᱦᱚᱪᱚ ᱟᱠᱚᱣᱟ ᱥᱮ ᱡᱟᱝᱞᱤ ᱡᱟᱱᱣᱟᱨ ᱵᱟᱞᱮ ᱜᱚᱡ ᱦᱚᱪᱚ ᱟᱠᱚᱣᱟ, ᱚᱱᱟ ᱠᱚ ᱯᱨᱚᱛᱤᱠᱨᱤᱭᱟ ᱫᱚ ᱵᱟᱝ ᱦᱮᱡ ᱟᱠᱟᱱᱟ᱾ ᱞᱮᱠᱤᱱ ᱵᱷᱤᱛᱨᱤ ᱵᱷᱤᱛᱨᱤ ᱛᱮᱭᱟᱨᱤ ᱫᱚ ᱯᱩᱨᱟᱹ ᱢᱮᱱᱟᱜ ᱜᱮᱭᱟ ᱯᱨᱚᱥᱟᱥᱚᱱ ᱠᱚᱣᱟᱜ ᱦᱚᱸ, ᱚᱱᱠᱟ ᱩᱱᱤ ᱫᱚᱭ ᱞᱟᱹᱭ ᱞᱮᱜᱼᱟ᱾ ᱟᱫᱚ ᱱᱚᱜᱼᱚᱭ ᱱᱚᱝᱠᱟ ᱱᱩᱠᱩ ᱫᱚ ᱯᱟᱨᱟᱢᱯᱟᱨᱟ ᱧᱩᱛᱩᱢ ᱛᱮ, ᱢᱟᱱᱮ ᱡᱟᱦᱟᱸ ᱱᱤᱛᱚᱜ ᱟᱵᱚᱣᱟᱜ ᱵᱷᱟᱨᱚᱛ ᱨᱮᱭᱟᱜ ᱥᱚᱝᱵᱤᱫᱷᱟᱱ ᱠᱟᱹᱱᱩᱱᱮ ᱢᱮᱢᱮᱱ ᱠᱟᱱᱟ, ᱚᱱᱟ ᱞᱮᱠᱟ ᱫᱚ ᱵᱟᱝ ᱠᱚ ᱛᱟᱲᱟᱢ ᱠᱟᱱᱟ᱾ ᱱᱩᱠᱩ ᱫᱚ ᱯᱟᱹᱦᱤᱞᱟᱜ ᱦᱤᱥᱟᱹᱵ ᱛᱮᱜᱮ ᱡᱟᱝᱞᱤ ᱡᱟᱱᱣᱟᱨ ᱞᱮ ᱜᱚᱡ ᱠᱚᱣᱟ, ᱞᱚ ᱵᱤᱨ ᱵᱟᱹᱭᱥᱤ ᱞᱮ ᱫᱚᱦᱚᱭᱟ᱾ ᱟᱫᱚ ᱢᱟᱱ ᱞᱤᱭᱟ ᱞᱚ ᱵᱤᱨ ᱵᱟᱹᱭᱥᱤ ᱨᱮ ᱡᱟᱦᱟᱱᱟᱜ ᱠᱚ ᱠᱟᱛᱷᱟ ᱠᱚ ᱜᱟᱞᱢᱟᱨᱟᱣᱟ, ᱯᱟᱨᱤᱛ ᱟᱠᱚ, ᱟᱫᱚ ᱚᱱᱟ ᱫᱚ ᱥᱚᱢᱟᱡᱽ ᱨᱮᱫᱚ ᱢᱟᱱᱮ ᱪᱮᱫ ᱞᱮᱠᱟᱛᱮ ᱤᱢᱯᱞᱤᱢᱮᱱᱴᱚᱜᱼᱟ ᱟᱨ ᱚᱠᱚᱭ ᱤᱢᱯᱞᱤᱢᱮᱱᱴ ᱟᱭ? ᱥᱚᱝᱵᱤᱫᱷᱟᱱ ᱠᱟᱹᱱᱩᱱ ᱦᱤᱥᱟᱹᱵ ᱛᱮ ᱦᱚᱸ ᱵᱟᱠᱚ ᱜᱟᱞᱢᱟᱨᱟᱣᱟ᱾ ᱟᱫᱚ ᱚᱱᱟᱜᱮ ᱮᱱ ᱦᱤᱞᱳᱜ ᱫᱚ ᱜᱟᱞᱢᱟᱨᱟᱣ ᱦᱩᱭ ᱠᱟᱱ ᱛᱟᱦᱮᱱᱟ ᱟᱨᱡᱩᱱ ᱦᱮᱢᱵᱨᱚᱢ ᱥᱟᱞᱟᱜ ᱫᱚ᱾ ᱤᱱᱟᱹ ᱛᱟᱭᱚᱢ ᱚᱱᱟ ᱵᱟᱭᱥᱤ ᱛᱟᱭᱚᱢ ᱫᱚ ᱮᱠᱪᱩᱭᱮᱞᱤ ᱜᱟᱞᱢᱟᱨᱟᱣ ᱚᱸᱰᱮᱱᱟᱜ ᱵᱟᱝ ᱦᱩᱭ ᱠᱟᱱᱟ᱾ ᱚᱱᱟᱛᱮ ᱚᱱᱛᱮᱱᱟᱜ ᱨᱤᱯᱳᱨᱴ ᱫᱚ ᱤᱱᱟᱹᱜ ᱦᱟᱹᱵᱤᱡ ᱜᱮᱭᱟ ᱜᱚᱢᱠᱮ᱾ ᱢᱟ ᱡᱚᱛᱚ ᱠᱚᱜᱮ ᱫᱚᱦᱲᱟ ᱛᱮ ᱡᱚᱦᱟᱨ᱾